ᱡᱚᱦᱟᱨ ᱜᱮ, ᱤᱧ ᱥᱭᱟᱢ ᱠᱤᱥᱳᱨ ᱦᱮᱢᱵᱨᱚᱢ᱾ ᱛᱮᱦᱮᱧ ᱟᱵᱚ ᱛᱟᱞᱟᱨᱮ ᱢᱤᱫᱴᱮᱱ ᱱᱚᱝᱠᱟᱱ ᱢᱟᱱᱚᱛ ᱯᱮᱲᱟᱧ ᱟᱹᱜᱩᱭᱮ ᱠᱟᱱᱟ᱾ ᱩᱱᱤ ᱫᱚ ᱢᱤᱫᱴᱮᱱ ᱪᱮᱫ ᱞᱮᱠᱟ ᱪᱮᱱᱮᱞ ᱧᱩᱛᱩᱢ ᱛᱟᱵᱚᱱ ᱤᱯᱤᱞ ᱤᱭᱩᱴᱤᱭᱩᱵᱽ ᱪᱮᱱᱮᱞ, ᱚᱱᱠᱟᱜᱮ ᱩᱱᱤ ᱢᱤᱫᱴᱮᱱ ᱡᱩᱞᱩᱜ ᱤᱯᱤᱞ ᱠᱟᱱᱟ᱾ ᱟᱨ ᱟᱹᱰᱤ ᱠᱤᱪᱷᱩ ᱥᱟᱶᱛᱟ ᱨᱮ ᱩᱱᱤᱭᱟᱜ ᱥᱮᱨᱮᱧ ᱢᱮᱱᱟᱜᱼᱟ, ᱮᱞᱵᱟᱢ ᱢᱮᱱᱟᱜᱼᱟ, ᱵᱷᱤᱰᱤᱭᱳ ᱢᱮᱱᱟᱜᱼᱟ, ᱯᱷᱤᱞᱢ ᱢᱮᱱᱟᱜᱼᱟ᱾ ᱢᱮᱱ ᱜᱟᱱᱚᱜᱼᱟ, ᱢᱟᱱᱮ ᱩᱱ ᱥᱚᱢᱚᱭ ᱨᱮ ᱡᱟᱦᱟᱸ ᱫᱩᱢᱠᱟᱹ ᱥᱮᱨᱮᱧ, ᱢᱟᱱᱮ ᱢᱤᱫ ᱞᱮᱠᱟᱛᱮ ᱴᱨᱮᱰᱤᱥᱚᱱᱟᱞ ᱫᱩᱢᱠᱟᱹ ᱥᱮᱨᱮᱧ ᱥᱟᱱᱛᱟᱞᱤ ᱛᱮ, ᱟᱫᱚ ᱟᱭᱢᱟ ᱩᱛᱟᱹᱨ ᱥᱮᱨᱮᱧ ᱮ ᱚᱞ ᱟᱠᱟᱫᱼᱟ, ᱥᱮᱨᱮᱧ ᱟᱠᱟᱫᱼᱟᱭ᱾ ᱟᱨ ᱥᱟᱶᱛᱟ ᱨᱮ ᱩᱱ ᱥᱚᱢᱚᱭ ᱟᱹᱰᱤ ᱩᱛᱟᱹᱨ ᱦᱚᱲ ᱠᱚ ᱟᱸᱡᱚᱢ ᱟᱠᱟᱫᱼᱟ, ᱱᱤᱛ ᱦᱚᱸ ᱚᱱᱟ ᱠᱚ ᱢᱟᱨᱮ ᱢᱟᱨᱮ ᱥᱮᱨᱮᱧ ᱩᱱᱠᱩ ᱠᱚ ᱟᱸᱡᱚᱢ ᱮᱫᱟ, ᱟᱨ ᱟᱠᱚ ᱥᱮᱨᱮᱧ ᱫᱟᱠᱚ ᱟᱨ ᱨᱟᱹᱥᱠᱟᱹᱜ ᱠᱟᱱᱟ ᱠᱚ᱾ ᱢᱟᱱᱮ ᱚᱱᱟ ᱠᱚ ᱥᱮᱨᱮᱧ ᱟᱸᱡᱚᱢ ᱥᱟᱶᱛᱮ ᱩᱱ ᱥᱚᱢᱚᱭ ᱡᱟᱦᱟᱸᱭ ᱜᱮ ᱡᱟᱦᱟᱱᱟᱜ ᱜᱚᱜᱚ ᱦᱚᱲ ᱠᱚ ᱠᱟᱹᱢᱤ ᱠᱟᱱ ᱛᱟᱦᱮᱱ ᱥᱮ ᱵᱟᱵᱟ ᱦᱚᱲ ᱠᱚ ᱠᱟᱹᱢᱤ ᱠᱟᱱ ᱛᱟᱦᱮᱱ, ᱢᱟᱱᱮ ᱛᱷᱤᱨ ᱠᱚᱜ ᱠᱟᱱᱟ ᱠᱚ᱾ ᱦᱚᱭᱛᱳ ᱡᱩᱫᱤ ᱫᱟᱠᱟ ᱡᱟᱦᱟᱸᱭ ᱜᱚᱜᱚ ᱦᱚᱲᱮ ᱤᱥᱤᱱ ᱮᱫᱟ, ᱩᱱᱤᱭᱟᱜ ᱫᱚ ᱫᱟᱠᱟ ᱨᱚᱝᱜᱚᱜ ᱠᱟᱱ ᱛᱟᱭᱟ, ᱡᱟᱦᱟᱸᱭ ᱥᱟᱥᱟᱝ ᱮ ᱨᱤᱫ ᱮᱫᱟ, ᱛᱚ ᱥᱟᱥᱟᱝ ᱮ ᱨᱤᱫ ᱛᱮᱜᱮ ᱢᱮᱱᱟᱭᱟ᱾ ᱟᱫᱚ ᱱᱚᱜᱼᱚ ᱱᱚᱝᱠᱟᱱ, ᱢᱟᱱᱮ ᱩᱱᱟᱹᱜ ᱜᱮ ᱢᱚᱱᱮᱨᱮ ᱵᱷᱤᱡᱟᱹᱜ ᱞᱮᱠᱟᱱ ᱥᱮᱨᱮᱧ, ᱡᱤᱣᱤ ᱨᱮ ᱨᱟᱹᱥᱠᱟᱹᱜ ᱞᱮᱠᱟᱱ ᱥᱮᱨᱮᱧ᱾ ᱟᱨ ᱚᱱᱟᱛᱮ ᱩᱱ ᱥᱚᱢᱚᱭ ᱡᱚᱛᱚ ᱦᱚᱲᱟᱜ ᱢᱚᱱᱮ ᱟᱹᱰᱤ ᱟᱸᱴᱮ ᱡᱤᱭᱟᱹᱲ ᱮᱫ ᱛᱟᱦᱮᱱᱟ᱾ ᱟᱫᱚ ᱚᱱᱠᱟᱱ ᱢᱤᱫᱴᱮᱱ ᱥᱮᱨᱮᱧ ᱥᱤᱸᱜᱟᱹᱲᱤᱭᱟᱹ, ᱢᱟᱹᱫᱟᱹᱲᱤᱭᱟᱹ ᱦᱚᱸ ᱢᱟᱹᱫᱟᱹᱲᱤᱭᱟᱹ, ᱩᱱᱤ ᱫᱚᱭ ᱦᱩᱭᱩᱜ ᱠᱟᱱ ᱛᱟᱵᱚᱱᱟ ᱢᱟᱱ ᱪᱟᱨᱞᱮᱥ ᱴᱩᱰᱩ᱾ ᱩᱱᱤ ᱫᱚ ᱟᱵᱚ ᱱᱚᱣᱟ ᱫᱩᱢᱠᱟᱹ ᱨᱮᱱᱟᱜ ᱠᱟᱲᱵᱤᱸᱫᱟᱹ ᱥᱮᱱ ᱫᱷᱟᱨᱮ ᱢᱤᱫᱴᱮᱱ ᱢᱟᱡᱷᱰᱤᱦᱟ ᱟᱹᱛᱩ ᱠᱟᱱᱟ, ᱚᱸᱰᱮᱱᱤᱡ ᱡᱚᱱᱚᱢ ᱫᱚ᱾ ᱟᱨ ᱱᱤᱛ ᱫᱚ ᱠᱟᱹᱢᱤ ᱞᱮᱠᱟ ᱛᱮᱫᱚ ᱜᱚᱵᱷᱚᱨᱱᱢᱮᱱᱴ ᱚᱯᱷ ᱤᱱᱰᱤᱭᱟ ᱨᱮᱞᱣᱮ ᱨᱮ ᱠᱟᱹᱢᱤᱭᱮᱫ ᱛᱟᱵᱚᱱᱟ ᱟᱨ RPF inspector ᱠᱟᱱᱟᱭ᱾ ᱟᱫᱚ ᱮᱱ ᱨᱮᱦᱚᱸ ᱟᱭᱟᱜ ᱫᱟᱭᱤᱛᱛᱚ ᱠᱟᱹᱢᱤ ᱥᱟᱶ ᱛᱮᱦᱚᱸ ᱟᱡ ᱱᱚᱣᱟ ᱟᱹᱰᱤ ᱨᱩᱥᱤᱠᱟ ᱠᱟᱹᱢᱤ ᱠᱚᱦᱚᱸ, ᱥᱟᱶᱛᱟ ᱨᱮᱱᱟᱜ ᱠᱟᱹᱢᱤ ᱠᱚᱦᱚᱸ ᱟᱹᱰᱤ ᱟᱸᱴᱮ ᱞᱟᱦᱟ ᱟᱹᱜᱩ ᱟᱠᱟᱫᱼᱟ᱾ ᱢᱟ ᱛᱚᱵᱮ ᱩᱱᱤ ᱴᱷᱮᱱ ᱢᱤᱫᱴᱮᱱ ᱵᱟᱨᱭᱟ ᱜᱟᱞᱢᱟᱨᱟᱣ ᱟᱨ ᱠᱟᱛᱷᱟ ᱩᱱᱤ ᱵᱚᱱ ᱠᱩᱞᱤᱭᱮᱭᱟ, ᱟᱢ ᱪᱤᱠᱟᱹᱛᱮ ᱟᱢᱟᱜ ᱡᱤᱵᱚᱱ ᱨᱮ ᱯᱟᱲᱦᱟᱣ ᱥᱮ ᱠᱟᱹᱢᱤ ᱥᱟᱶᱛᱮ ᱱᱚᱣᱟ ᱥᱟᱶᱛᱟ ᱨᱮᱱᱟᱜ ᱠᱟᱹᱢᱤ ᱠᱚ, ᱮᱱᱮᱡ ᱥᱮᱨᱮᱧ ᱠᱚ, ᱞᱟᱭᱼᱞᱟᱠᱪᱟᱨ ᱠᱚ ᱪᱤᱠᱟᱹᱛᱮᱢ ᱡᱚᱜᱟᱣᱮᱫ ᱛᱟᱦᱮᱱᱟ, ᱪᱤᱠᱟᱹᱛᱮᱢ ᱠᱟᱹᱢᱤᱭᱮᱫ ᱛᱟᱦᱮᱱᱟ? ᱟᱨ ᱚᱱᱟ ᱥᱚᱢᱚᱭ ᱨᱮ, ᱡᱟᱦᱟᱸ ᱥᱚᱢᱚᱭ ᱨᱮᱫᱚ ᱢᱮᱱ ᱜᱟᱱᱚᱜᱼᱟ ᱱᱩᱱᱟᱹᱜ ᱴᱮᱠᱱᱳᱞᱚᱡᱤ ᱵᱟᱝ ᱛᱟᱦᱮᱸ ᱞᱮᱱᱟ, ᱠᱮᱢᱨᱟ ᱠᱚ ᱵᱟᱝ ᱛᱟᱦᱮᱸ ᱞᱮᱱᱟ, ᱚᱱᱠᱟ ᱥᱮᱴᱟᱯ ᱥᱴᱩᱰᱤᱭᱳ ᱵᱟᱝ ᱛᱟᱦᱮᱸ ᱞᱮᱱᱟ, ᱚᱱᱠᱟ ᱨᱮᱠᱚᱨᱰᱤᱝ ᱞᱟᱹᱜᱤᱫ ᱥᱴᱩᱰᱤᱭᱳ ᱵᱟᱝ ᱛᱟᱦᱮᱸ ᱞᱮᱱᱟ, ᱟᱨ ᱩᱱ ᱥᱚᱢᱚᱭ ᱠᱚ ᱠᱟᱹᱢᱤ ᱟᱠᱟᱫᱼᱟ᱾ ᱟᱨ ᱚᱱᱟ ᱠᱟᱹᱢᱤᱛᱮ ᱩᱱᱠᱩ ᱡᱟ ᱢᱟᱱᱮ ᱥᱟᱶᱛᱟ ᱥᱚᱢᱟᱡᱽ ᱮ ᱡᱤᱭᱟᱹᱲ ᱞᱮᱫᱟ, ᱚᱱᱟ ᱨᱮᱱᱟᱜ ᱦᱚᱸ ᱢᱤᱫᱴᱮᱱ ᱵᱟᱨᱭᱟ ᱜᱟᱞᱢᱟᱨᱟᱣ᱾ ᱢᱟᱱᱚᱛᱟᱱ ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱟᱫᱚ ᱟᱵᱮᱱᱟᱜ ᱢᱚᱪᱟᱛᱮ ᱛᱷᱚᱲᱟ ᱟᱵᱮᱱᱟᱜ ᱠᱟᱹᱴᱤᱡ ᱛᱟᱨᱟᱝ ᱩᱯᱨᱩᱢ ᱵᱮᱱ ᱞᱟᱹᱭ ᱞᱮᱠᱷᱟᱱ ᱟᱹᱰᱤ ᱵᱮᱥ ᱦᱩᱭ ᱠᱚᱜᱼᱟ᱾ ᱟᱪᱪᱷᱟ, ᱴᱷᱤᱠ, ᱟᱹᱰᱤ ᱱᱟᱯᱟᱭ᱾ ᱛᱮᱦᱮᱧ ᱱᱚᱰᱮ ᱠᱤᱱ ᱥᱚᱦᱚᱨ ᱥᱮᱴᱮᱨ ᱟᱠᱟᱱ ᱢᱟᱱᱚᱛᱟᱱ ᱥᱭᱟᱢ ᱠᱤᱥᱳᱨ ᱦᱮᱢᱵᱨᱚᱢ ᱜᱚᱢᱠᱮ ᱟᱨ ᱥᱟᱶ ᱥᱟᱶᱛᱮ ᱟᱡ ᱨᱮᱱ ᱜᱟᱛᱮ ᱥᱚᱸᱜᱮ ᱛᱮ ᱠᱮᱢᱮᱨᱟᱢᱮᱱ, ᱢᱟ ᱤᱧ ᱥᱮᱫ ᱠᱷᱚᱱ ᱵᱟᱱᱟᱨ ᱞᱟᱦᱟᱨᱮ ᱡᱚᱦᱟᱨ᱾ ᱡᱚᱦᱟᱨ, ᱡᱚᱦᱟᱨ᱾ ᱟᱫᱚ ᱤᱧᱟᱹᱜ ᱩᱯᱨᱩᱢ ᱫᱚ ᱦᱩᱭᱩᱜ ᱠᱟᱱᱟ, ᱤᱧᱟᱹᱜ ᱧᱩᱛᱩᱢ ᱫᱚ ᱪᱟᱨᱞᱮᱥ ᱴᱩᱰᱩ, ᱟᱛᱳ ᱛᱟᱞᱮ ᱫᱚ ᱢᱤᱥᱚᱱ ᱢᱟᱡᱽᱰᱤᱦᱟ, ᱟᱨ ᱵᱟᱠᱷᱟᱡ ᱠᱚ ᱢᱮᱱᱟ ᱠᱟᱲᱵᱤᱸᱫᱟᱹ ᱢᱟᱡᱽᱰᱤᱦᱟ᱾ ᱟᱪᱪᱷᱟ᱾ ᱚᱸᱰᱮ ᱜᱮ ᱤᱧᱟᱹᱜ ᱡᱚᱱᱢ ᱥᱛᱷᱟᱱ ᱫᱚ ᱢᱟᱡᱽᱰᱤᱦᱟ ᱨᱮ᱾ ᱟᱨ ᱯᱩᱨᱟᱹ ᱮᱰᱨᱮᱥ ᱫᱚ ᱠᱟᱱᱟ, ᱟᱞᱮ ᱫᱚ ᱟᱛᱳ ᱫᱚ ᱢᱟᱡᱽᱰᱤᱦᱟ, ᱯᱳᱥᱴ ᱚᱯᱷᱤᱥ ᱫᱚ ᱠᱟᱲᱵᱤᱸᱫᱟᱹ ᱦᱩᱭᱩᱜ ᱠᱟᱱ ᱛᱟᱞᱮᱭᱟ, ᱟᱨ ᱛᱷᱟᱱᱟ ᱫᱚ ᱨᱟᱢᱜᱚᱲ, ᱰᱤᱥᱴᱨᱤᱠᱴ ᱫᱩᱢᱠᱟ᱾ ᱟᱫᱚ ᱚᱸᱰᱮ ᱜᱮ ᱤᱧᱟᱹᱜ ᱡᱚᱱᱚᱢ ᱫᱚ ᱦᱩᱭ ᱠᱟᱱᱟ᱾ ᱟᱨ ᱟᱹᱰᱤ ᱫᱤᱱ ᱤᱧ ᱫᱚ ᱠᱟᱹᱴᱤᱡ ᱠᱷᱚᱡ ᱜᱮ ᱱᱚᱣᱟ ᱥᱮᱨᱮᱧ ᱫᱩᱨᱟᱹᱝ ᱪᱮᱛᱟᱱ ᱨᱮ ᱟᱹᱰᱤ ᱨᱩᱥᱤᱠᱟ ᱦᱚᱲ, ᱟᱹᱰᱤ ᱜᱟᱱ ᱤᱧ ᱠᱩᱥᱤᱜ ᱠᱟᱱ ᱛᱟᱦᱮᱸᱫ᱾ ᱡᱚᱵ ᱤᱧᱟᱹᱜ ᱵᱚᱭᱮᱥ ᱛᱟᱦᱮᱸ ᱠᱟᱱ ᱛᱤᱧᱟᱹ, ᱢᱟᱱᱮ ᱟᱫᱷᱤ ᱥᱟᱫᱷᱤ 7 ᱵᱚᱪᱷᱚᱨ ᱵᱚᱭᱮᱥ, ᱟᱪᱪᱷᱟ᱾ ᱩᱱ ᱡᱚᱠᱷᱟᱡ ᱫᱚ ᱤᱧ ᱫᱚ ᱜᱟᱹᱭᱤᱧ ᱜᱩᱯᱤ ᱠᱟᱱ ᱛᱟᱦᱮᱸᱫ᱾ ᱦᱮᱸ, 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 ᱦᱮᱸ᱾ ᱨᱮᱸᱜᱮᱡ ᱜᱤᱫᱽᱨᱟᱹ ᱠᱟᱹᱱᱟᱹᱧ, ᱦᱮᱸ, ᱟᱛᱳ ᱨᱮᱜᱮᱧ ᱦᱟᱨᱟᱣ ᱠᱟᱱᱟ, ᱦᱮᱸ, ᱪᱟᱥᱵᱟᱥ ᱠᱟᱛᱮ ᱥᱤᱭᱳᱜ ᱦᱩᱭᱩᱜᱼᱟ, ᱡᱚᱛᱚᱣᱟᱜ ᱠᱟᱹᱢᱤ ᱦᱩᱭᱩᱜᱼᱟ, ᱤᱧ ᱫᱚ ᱜᱟᱹᱭ ᱜᱩᱯᱤ ᱠᱚ ᱠᱩᱞ ᱠᱟᱹᱧᱟᱹ᱾ ᱦᱮᱸ, ᱦᱮᱸ, ᱦᱮᱸ᱾ ᱟᱨ ᱜᱚᱜᱚ ᱵᱟᱵᱟ ᱛᱟᱹᱠᱤᱱ ᱫᱚ ᱪᱟᱥᱟ ᱠᱟᱹᱢᱤ᱾ ᱪᱟᱥᱟ ᱠᱟᱹᱢᱤ᱾ ᱥᱟᱶ ᱥᱟᱶᱛᱮ ᱩᱱ ᱡᱚᱠᱷᱟᱡ ᱜᱮ ᱟᱞᱮ ᱟᱭᱢᱟ ᱜᱤᱫᱽᱨᱟᱹ ᱞᱮ ᱛᱟᱦᱮᱱᱟ᱾ ᱟᱨ ᱟᱹᱰᱤ ᱠᱤᱪᱷᱩ ᱩᱱ ᱡᱚᱠᱷᱟᱡ ᱥᱮᱨᱮᱧ ᱫᱩᱨᱟᱹᱝ ᱟᱞᱮ ᱥᱟᱶ ᱥᱟᱶᱛᱮ ᱢᱤᱫᱴᱮᱡ ᱯᱟᱣᱞᱩᱥ ᱴᱩᱰᱩᱭ ᱛᱟᱦᱮᱸ ᱠᱟᱱᱟ, ᱵᱚᱭᱦᱟᱭ ᱛᱟᱦᱮᱸ ᱠᱟᱱ ᱛᱤᱧᱟᱹ, ᱦᱮᱱᱟᱭᱟ ᱱᱤᱛ ᱦᱚᱸ᱾ ᱟᱨ ᱟᱞᱮ ᱟᱭᱢᱟ ᱠᱤᱪᱷᱩ ᱠᱩᱨᱩᱢᱩᱴᱩ ᱛᱟᱦᱮᱸ ᱠᱟᱱᱟ ᱡᱮ ᱪᱤᱠᱟᱹᱛᱮ ᱢᱤᱫ ᱵᱟᱨ ᱵᱚᱞᱮ ᱡᱟᱦᱟᱱᱟᱜ ᱜᱮ ᱵᱚᱞᱮ ᱢᱟᱱᱮ ᱢᱤᱫ ᱢᱟᱱᱮ ᱴᱩᱰᱩ ᱦᱚᱲ ᱠᱟᱱ, ᱨᱩᱥᱤᱠᱟ ᱦᱚᱲ ᱠᱟᱱᱟᱞᱮ᱾ ᱨᱩᱥᱤᱠᱟ ᱦᱚᱲ᱾ ᱦᱮᱸ, ᱟᱫᱚ ᱡᱟᱦᱟᱱᱟᱜ ᱜᱮ ᱪᱮᱦᱮᱞ ᱪᱮᱯᱮᱞ ᱡᱟᱦᱟᱸ ᱨᱮᱜᱮ ᱢᱤᱫᱴᱮᱡ ᱥᱮᱨᱮᱧ ᱞᱮ ᱟᱸᱡᱚᱢᱟ, ᱳᱦ, ᱟᱹᱰᱤ ᱢᱚᱡᱽ ᱠᱚ ᱥᱮᱨᱮᱧ ᱮᱫᱟ, ᱛᱚ ᱫᱮ ᱟᱵᱚ ᱵᱚᱱ ᱥᱮᱨᱮᱧᱟ᱾ ᱟᱫᱚ ᱡᱟᱦᱟᱱᱟᱜ ᱜᱮᱞᱮ ᱵᱟᱰᱟᱭ, ᱡᱟᱞᱮ ᱟᱸᱡᱚᱢ ᱠᱟᱜ, ᱤᱱᱟᱹ ᱠᱚᱞᱮ ᱥᱮᱨᱮᱧ ᱵᱟᱲᱟᱭᱟ᱾ ᱟᱫᱚ ᱠᱚᱨᱛᱮ ᱠᱚᱨᱛᱮ ᱤᱱᱠᱟ ᱛᱮᱜᱮ ᱥᱠᱩᱞ ᱦᱚᱸ ᱪᱟᱞᱟᱜ ᱦᱩᱭᱩᱜ ᱛᱤᱧᱟᱹ᱾ ᱟᱪᱪᱷᱟ᱾ ᱠᱚᱨᱛᱮ ᱠᱚᱨᱛᱮ ᱤᱧ ᱦᱟᱨᱟ ᱵᱩᱨᱩᱭᱮᱱᱟ, ᱡᱟᱦᱟᱸ ᱞᱮᱠᱟ ᱠᱚᱥᱴᱚ ᱢᱚᱥᱴᱚ ᱠᱟᱛᱮ ᱜᱚ ᱵᱟᱵᱟ ᱠᱚ ᱯᱟᱲᱦᱟᱣ ᱦᱚᱪᱚ ᱠᱤᱫᱤᱧᱟ᱾ ᱤᱱᱟᱹ ᱠᱟᱛᱮ ᱡᱟᱭᱦᱳᱠ ᱚᱱᱠᱟ ᱯᱟᱲᱦᱟᱣ ᱛᱩᱞᱩᱡ ᱜᱮ ᱤᱧᱟᱹᱜ ᱵᱚᱦᱚᱜ ᱨᱮᱫᱚ ᱢᱤᱫᱴᱮᱡ ᱦᱤᱡᱩᱜ ᱠᱟᱱᱟ, ᱵᱟᱝ, ᱤᱧ ᱫᱚ ᱢᱤᱫᱴᱮᱡ ᱡᱟᱦᱟᱱᱟᱜ ᱥᱮᱨᱮᱧ ᱥᱮ ᱢᱤᱫᱴᱮᱡ ᱨᱩᱥᱤᱠᱟ ᱪᱮᱛᱟᱱ ᱨᱮ ᱢᱤᱫᱴᱮᱡ ᱡᱟᱦᱟᱱᱟᱜ ᱤᱧ ᱚᱞᱟ᱾ ᱟᱪᱪᱷᱟ᱾ ᱟᱨ ᱟᱹᱰᱤ ᱜᱮ ᱤᱪᱪᱷᱟ ᱛᱟᱦᱮᱸ ᱠᱟᱱ ᱛᱤᱧᱟᱹ ᱡᱮ ᱠᱤ ᱤᱧ ᱥᱮᱨᱮᱧ ᱵᱮᱱᱟᱣ ᱠᱟᱛᱮ ᱢᱤᱫᱴᱮᱡ ᱠᱮᱥᱮᱴ ᱤᱧ ᱵᱮᱱᱟᱣ᱾ ᱢᱮᱱᱠᱷᱟᱱ ᱚᱱᱟ ᱡᱩᱜᱽ ᱨᱮ ᱚᱱᱠᱟᱱ ᱡᱟᱦᱟᱱ ᱥᱳᱨᱥ ᱜᱮ ᱵᱟᱝ ᱛᱟᱦᱮᱸ ᱠᱟᱱᱟ, ᱡᱮ ᱡᱟᱦᱟᱸ ᱨᱮ ᱱᱚᱣᱟ ᱠᱚᱨᱮ ᱨᱮᱠᱚᱨᱰᱤᱝ ᱦᱚᱸ ᱵᱟᱝ ᱛᱟᱦᱮᱱᱟ, ᱫᱩᱢᱠᱟ ᱨᱮ ᱪᱮᱫ ᱦᱚᱸ ᱵᱟᱝ ᱛᱟᱦᱮᱸ ᱠᱟᱱᱟ᱾ ᱟᱫᱚ ᱡᱟ ᱠᱤᱪᱷᱩ ᱤᱧᱟᱹᱜ ᱰᱟᱭᱨᱤ ᱞᱮᱠᱟ ᱢᱤᱫᱴᱮᱡ ᱠᱷᱟᱛᱟ ᱛᱟᱦᱮᱸ ᱠᱟᱱᱟ, ᱚᱱᱟ ᱨᱮᱜᱮᱧ ᱚᱞᱮᱫ ᱛᱟᱦᱮᱸᱫ᱾ ᱟᱪᱪᱷᱟ᱾ ᱚᱞ ᱚᱞ ᱛᱮ ᱟᱭᱢᱟ ᱠᱤᱪᱷᱩ ᱚᱱᱠᱟ ᱥᱮᱨᱮᱧ ᱤᱧ ᱠᱟᱞᱮᱠᱥᱚᱱ ᱠᱮᱫᱟ᱾ ᱠᱷᱟᱡ ᱜᱮ ᱯᱟᱲᱦᱟᱣ ᱯᱟᱲᱦᱟᱣ ᱛᱮ ᱵᱟᱠᱚ ᱢᱮᱱᱟ ᱪᱟᱸᱫᱚ ᱵᱟᱵᱟ ᱟᱹᱰᱤ ᱜᱟᱱ ᱥᱟᱛ ᱮ ᱮᱢᱟᱫᱤᱧᱟ, ᱟᱪᱪᱷᱟ᱾ ᱜᱚᱜᱚ ᱵᱟᱵᱟ ᱢᱟ ᱥᱟᱛ ᱦᱚᱸ᱾ ᱦᱮᱸ, ᱦᱮᱸ, ᱦᱮᱸ᱾ ᱟᱨ ᱤᱱᱠᱟ ᱛᱮᱜᱮᱧ ᱪᱟᱞᱟᱣ ᱪᱟᱞᱟᱣ ᱛᱮ ᱵᱚᱞᱮ ᱱᱚᱝᱠᱟ ᱦᱩᱭᱱᱟ, ᱟᱹᱰᱤ ᱩᱥᱟᱹᱨᱟ ᱜᱮ ᱤᱧ ᱦᱚᱸ ᱢᱚᱴᱟᱢᱩᱴᱤ ᱢᱮᱴᱨᱤᱠ ᱤᱧ ᱯᱟᱥ ᱠᱮᱫᱟ᱾ ᱟᱪᱪᱷᱟ᱾ ᱤᱱᱟᱹ ᱠᱟᱛᱮ ᱜᱮ ᱱᱚᱠᱨᱤ ᱠᱚ ᱫᱮᱞᱟ ᱟᱹᱫᱤᱧᱟ᱾ ᱥᱟᱶ ᱥᱟᱶᱛᱮ ᱮᱸᱰᱮ ᱯᱟᱲᱦᱟᱣ ᱠᱟᱛᱮ ᱜᱮ ᱪᱟᱹᱠᱨᱤᱧ ᱧᱟᱢ ᱠᱮᱫ ᱨᱮᱞᱣᱮ ᱨᱮ᱾ ᱟᱹᱰᱤ ᱢᱚᱡᱽ ᱤᱧᱟᱹᱜ ᱠᱳᱞᱠᱟᱛᱟ ᱯᱳᱥᱴᱤᱝ ᱦᱩᱭᱮᱱ ᱛᱤᱧᱟᱹ᱾ ᱤᱱᱟᱹ ᱠᱟᱛᱮ ᱜᱮ ᱛᱟᱭᱚᱢ ᱛᱮ ᱚᱱᱛᱮ ᱨᱮ ᱤᱧ ᱦᱚᱸ ᱤᱱᱴᱟᱨ ᱠᱤᱫᱟᱹᱧ᱾ ᱤᱱᱟᱹ ᱠᱟᱛᱮ ᱜᱮ ᱱᱤᱛᱚᱜ ᱱᱤᱭᱟᱹ ᱞᱮᱵᱮᱞ ᱨᱮᱧ ᱛᱟᱦᱮᱸᱭᱮᱱᱟ᱾ ᱟᱪᱪᱷᱟ᱾ ᱟᱫᱚ ᱤᱱᱟᱹ ᱠᱟᱛᱮ ᱤᱧ ᱫᱚ ᱩᱱᱨᱮ ᱫᱤᱥᱟᱹ ᱦᱮᱡ ᱟᱹᱫᱤᱧᱟ ᱡᱮ ᱠᱮ ᱩᱱ ᱡᱚᱠᱷᱟᱡ ᱢᱟ ᱪᱮᱫ ᱦᱚᱸ ᱵᱟᱹᱧ ᱪᱤᱠᱟᱹ ᱫᱟᱲᱮᱭᱟᱜ᱾ ᱢᱟᱱᱮ ᱮᱠᱮᱱ ᱢᱚᱱᱮ ᱨᱮᱭᱟᱜ ᱠᱟᱛᱷᱟ ᱢᱚᱱᱮ ᱨᱮᱜᱮ ᱛᱟᱦᱮᱸᱭᱮᱱᱟ᱾ ᱡᱟᱧ ᱚᱞ ᱞᱮᱫᱟ ᱠᱷᱟᱛᱟ ᱨᱮᱜᱮ ᱛᱟᱦᱮᱸᱭᱮᱱᱟ᱾ ᱱᱤᱛᱚᱜ ᱫᱚ ᱟᱹᱰᱤ ᱢᱟᱨᱟᱝ ᱥᱩᱡᱳᱜᱽ ᱤᱧ ᱧᱟᱢ ᱠᱟᱫᱟ᱾ ᱟᱪᱪᱷᱟ᱾ ᱡᱮ ᱠᱤ ᱤᱧᱟᱹᱜ ᱡᱟ ᱥᱮᱨᱮᱧ ᱦᱮᱱᱟᱜ ᱛᱤᱧ, ᱦᱮᱸ, ᱦᱮᱸ, ᱡᱟ ᱠᱤᱪᱷᱩ ᱵᱷᱤᱛᱨᱤ ᱨᱮᱭᱟᱜ ᱦᱮᱱᱟᱜ ᱛᱤᱧ, ᱠᱮᱥᱮᱴ ᱦᱚᱛᱮ ᱛᱮ ᱱᱚᱣᱟᱧ ᱯᱟᱥᱱᱟᱣᱟ᱾ ᱡᱮᱢᱚᱱ ᱢᱤᱢᱤᱫ ᱦᱚᱲ ᱴᱷᱮᱱ ᱥᱮᱴᱮᱨᱚᱜ᱾ ᱚᱱᱟ ᱡᱩᱜᱽ ᱨᱮᱫᱚ ᱪᱮᱫ ᱦᱚᱸ ᱵᱟᱝ ᱛᱟᱦᱮᱸ ᱠᱟᱱᱟ, ᱵᱟᱝ ᱫᱚ ᱤᱭᱩᱴᱤᱭᱩᱵᱽ ᱛᱟᱦᱮᱸ ᱠᱟᱱᱟ, ᱵᱟᱝ ᱫᱚ ᱯᱷᱳᱱ ᱜᱮ ᱛᱟᱦᱮᱸ ᱠᱟᱱᱟ, ᱵᱟᱝ ᱫᱚ ᱵᱷᱟᱜᱮ ᱠᱮᱢᱮᱨᱟ ᱜᱮ ᱛᱟᱦᱮᱸ ᱠᱟᱱᱟ᱾ ᱥᱮ ᱯᱳᱥᱴᱤᱝ ᱱᱟᱹᱧ ᱠᱳᱞᱠᱟᱛᱟ, ᱪᱟᱞᱟᱣ ᱱᱟᱹᱧ, ᱚᱸᱰᱮ ᱜᱮ ᱢᱤᱫᱴᱮᱱ ᱠᱳᱢᱯᱟᱱᱤ ᱥᱚᱸᱜᱮ ᱤᱧ ᱡᱳᱜᱟᱡᱳᱜᱽ ᱠᱮᱫᱟ, ᱟᱪᱪᱷᱟ᱾ ᱜᱳᱞᱰᱤᱥ᱾ ᱚ, ᱟᱪᱪᱷᱟ, ᱟᱪᱪᱷᱟ, ᱟᱪᱪᱷᱟ᱾ ᱚᱱᱟ ᱜᱳᱞᱰᱤᱥ ᱠᱳᱢᱯᱟᱱᱤ ᱥᱟᱶ ᱤᱧ ᱜᱟᱞᱢᱟᱨᱟᱣ ᱠᱮᱫᱟ, ᱤᱧ ᱱᱚᱝᱠᱟ ᱤᱪᱪᱷᱟ ᱦᱮᱱᱟᱜ ᱛᱤᱧᱟᱹ ᱦᱚᱲ ᱛᱮᱭᱟᱜ, ᱢᱮᱱᱠᱷᱟᱱ ᱩᱱᱠᱩ ᱫᱚ ᱵᱟᱠᱚ ᱵᱟᱲᱟᱭ ᱠᱟᱱᱟ ᱡᱮ ᱦᱚᱲ ᱛᱮᱭᱟᱜ ᱪᱮᱫ ᱠᱟᱱᱟ ᱥᱮ ᱪᱟᱞᱟᱜ ᱥᱮ ᱵᱟᱝ ᱪᱟᱞᱟᱜᱼᱟ᱾ ᱚ ᱦᱚ, ᱟᱪᱪᱷᱟ᱾ ᱞᱟᱦᱟ ᱨᱮᱫᱚ ᱩᱱᱟᱹᱜ ᱵᱟᱠᱚ ᱦᱮᱸ ᱟᱹᱫᱤᱧᱟ, ᱢᱮᱱᱠᱷᱟᱱ ᱛᱟᱭᱚᱢ ᱛᱮ ᱟᱨ ᱠᱚ ᱢᱮᱱ ᱠᱮᱫᱟ, "ᱴᱷᱤᱠ ᱜᱮᱭᱟ, ᱢᱤᱫ ᱫᱚᱢ ᱞᱮ ᱧᱮᱞ ᱛᱟᱢᱟ, ᱪᱟᱞᱟᱜᱼᱟ ᱥᱮ ᱵᱟᱝ ᱪᱟᱞᱟᱜᱼᱟ᱾" ᱟᱫᱚ ᱤᱱᱟᱹ ᱠᱟᱛᱮ ᱜᱮ ᱩᱱᱠᱩ ᱥᱚᱸᱜᱮ ᱧᱟᱯᱟᱢ ᱠᱟᱛᱮ ᱜᱮ ᱩᱱᱠᱩ ᱢᱮᱱᱫᱟ, "ᱴᱷᱤᱠ ᱜᱮᱭᱟ", ᱮᱠᱥᱮᱯᱴ ᱠᱮᱫ ᱛᱤᱧᱟᱹ ᱠᱚ᱾ ᱟᱨ ᱯᱨᱚᱛᱷᱚᱢ ᱠᱮᱥᱮᱴ ᱜᱮ ᱥᱤᱵᱤᱞ ᱡᱚᱡᱚᱧ ᱵᱮᱱᱟᱣ ᱠᱮᱫᱟ᱾ ᱟᱪᱪᱷᱟ᱾ ᱦᱮᱸ, ᱥᱤᱵᱤᱞ ᱡᱚᱡᱚ, ᱚᱱᱟ ᱥᱟᱶᱛᱮ ᱟᱨ ᱢᱤᱫᱴᱮᱱ ᱛᱟᱦᱮᱸ ᱠᱟᱱᱟ᱾ ᱟᱪᱪᱷᱟ᱾ ᱟᱫᱚ ᱚᱱᱟ ᱡᱚᱵ ᱠᱚ ᱟᱲᱟᱜ ᱠᱮᱫᱟ, ᱢᱮᱱᱠᱷᱟᱱ ᱚᱱᱟ ᱫᱩᱢᱠᱟᱹ ᱦᱮᱡ ᱮᱱᱟ, ᱡᱟᱦᱟᱸ ᱡᱟᱦᱟᱸ ᱥᱟᱱᱛᱟᱲ ᱯᱟᱨᱜᱟᱱᱟ ᱯᱞᱟᱥ ᱟᱭᱢᱟ ᱢᱟᱞᱫᱟ ᱴᱚᱴᱷᱟ ᱨᱮ, ᱟᱭᱢᱟ ᱡᱟᱭᱜᱟ ᱨᱮ, ᱟᱥᱟᱢ ᱥᱮᱫ, ᱜᱚᱴᱟ ᱥᱮᱫ ᱟᱹᱰᱤ ᱯᱟᱥᱱᱟᱣ ᱮᱱᱟ, ᱟᱹᱰᱤ ᱢᱚᱡᱽ ᱚᱱᱟ ᱨᱮᱥᱯᱚᱱᱥ ᱧᱟᱢ ᱮᱱᱟ, ᱵᱚᱞᱮ ᱟᱹᱰᱤ ᱢᱚᱡᱽ᱾ ᱠᱳᱢᱯᱟᱱᱤ ᱤᱧ thanks ᱠᱚ ᱮᱢᱟᱫᱤᱧᱟ᱾ ᱟᱨ ᱠᱚ ᱢᱮᱱᱫᱟ, "ᱵᱟᱝ ᱵᱚᱞᱮ, ᱟᱨᱦᱚᱸ ᱱᱮᱠᱥᱴ ᱟᱜ ᱵᱮᱱᱟᱣ ᱠᱟᱛᱮ ᱮᱢᱟᱞᱮᱢ᱾" ᱚᱱᱠᱟ ᱠᱚᱨᱛᱮ ᱠᱚᱨᱛᱮ ᱜᱮ ᱛᱟᱭᱚᱢ ᱛᱮ ᱱᱚᱝᱠᱟᱱ ᱪᱟᱞᱟᱣᱮᱱ ᱛᱤᱧ ᱠᱷᱟᱡ, ᱟᱨ ᱛᱟᱭᱚᱢ ᱛᱮ ᱩᱱ ᱡᱚᱠᱷᱟᱱ ᱱᱚᱣᱟ ᱠᱚᱨᱮ ᱠᱮᱥᱮᱴ ᱦᱚᱸ ᱵᱟᱝ ᱛᱟᱦᱮᱸ ᱠᱟᱱᱟ, ᱵᱚᱞᱮ ᱟᱹᱰᱤ ᱟᱭᱢᱟ thanks ᱤᱧ ᱧᱟᱢ ᱠᱮᱫᱟ, ᱟᱭᱢᱟ ᱩᱛᱟᱹᱨ᱾ ᱟᱫᱚ ᱢᱤᱫᱴᱮᱡ ᱤᱧᱟᱹᱜ ᱦᱚᱸ ᱤᱪᱪᱷᱟ ᱛᱟᱦᱮᱸ ᱠᱟᱱ ᱛᱤᱧᱟᱹ ᱡᱮ ᱠᱮ ᱤᱧ ᱱᱚᱣᱟ ᱥᱟᱱᱛᱟᱲ ᱯᱟᱨᱜᱟᱱᱟ ᱥᱮ ᱟᱵᱚ ᱦᱚᱲ ᱛᱟᱞᱟᱨᱮ ᱢᱤᱫᱴᱮᱱ ᱱᱚᱝᱠᱟᱱ ᱡᱤᱱᱤᱥᱤᱧ ᱨᱚᱦᱚᱭᱟ, ᱡᱮᱢᱚᱱ ᱟᱭᱢᱟ ᱦᱚᱲ ᱠᱚ ᱵᱩᱡᱷᱟᱹᱣ ᱫᱟᱲᱮᱭᱟᱜ, ᱩᱱᱠᱩ ᱠᱚ ᱪᱮᱫ ᱤᱫᱤᱭᱟ, ᱟᱨ ᱢᱤᱫ ᱫᱤᱱ ᱡᱮᱢᱚᱱ ᱟᱭᱢᱟ ᱨᱮ ᱰᱷᱮᱨᱚᱜ ᱛᱮ ᱟᱞᱮᱭᱟᱜ ᱥᱚᱢᱟᱡᱽ ᱨᱮᱭᱟᱜ, ᱟᱞᱮᱭᱟᱜ ᱥᱚᱢᱟᱡᱽ ᱨᱮᱭᱟᱜ ᱟᱞᱮ ᱴᱨᱮᱰᱤᱥᱚᱱᱟᱞ ᱞᱮ ᱫᱚᱦᱚ ᱤᱫᱤ᱾ ᱫᱚᱦᱚ ᱤᱫᱤ᱾ ᱦᱮᱸ, ᱟᱨ ᱚᱱᱟ ᱫᱚ ᱟᱹᱰᱤ ᱟᱭᱢᱟ ᱫᱤᱱ ᱠᱷᱚᱱ ᱠᱚᱭᱚᱜ ᱤᱧ ᱛᱟᱦᱮᱸ ᱠᱟᱱᱟ᱾ ᱢᱮᱱᱠᱷᱟᱱ ᱠᱚᱨᱛᱮ ᱢᱚᱨᱛᱮ ᱟᱭᱢᱟ ᱫᱤᱱ ᱜᱮ ᱱᱚᱣᱟ ᱨᱮᱭᱟᱜ ᱥᱟᱯᱷᱚᱞᱛᱟ ᱵᱟᱹᱧ ᱧᱟᱢᱮᱫ ᱛᱟᱦᱮᱸᱫ᱾ ᱢᱮᱱᱠᱷᱟᱱ ᱠᱤᱪᱷᱩ ᱵᱚᱪᱷᱚᱨ ᱛᱟᱭᱚᱢ ᱜᱮ, ᱢᱟᱱᱮ ᱛᱟᱭᱚᱢ ᱟᱠᱟᱱ ᱱᱤᱛᱚᱜ ᱜᱤᱫᱽᱨᱟᱹ ᱠᱚ ᱦᱮᱱᱟᱜ ᱠᱚ, ᱠᱟᱹᱴᱤᱡ ᱜᱤᱫᱽᱨᱟᱹ ᱠᱚ, ᱱᱩᱠᱩ ᱦᱚᱸ ᱱᱚᱣᱟ ᱠᱚ ᱥᱮᱨᱮᱧ ᱦᱚᱛᱮ ᱛᱮ ᱟᱭᱢᱟ ᱞᱮᱠᱟᱛᱮ ᱟᱹᱰᱤ ᱩᱛᱟᱹᱨ ᱠᱚ ᱪᱮᱫ ᱠᱮᱫ ᱛᱮ, ᱱᱚᱣᱟ ᱫᱩᱢᱠᱟᱹ ᱫᱤᱥᱚᱢ ᱨᱮᱦᱚᱸ ᱱᱚᱣᱟ ᱠᱚ ᱱᱚᱝᱠᱟ ᱠᱚ ᱥᱛᱷᱟᱯᱤᱛ ᱠᱮᱫᱟ, ᱱᱩᱱᱟᱹᱜ ᱢᱚᱡᱽ ᱠᱚ ᱦᱩᱭ ᱦᱚᱪᱚᱭᱮᱫᱟ ᱱᱤᱛᱚᱜ, ᱡᱮ ᱠᱮ ᱤᱧ ᱦᱚᱸ ᱟᱹᱰᱤ ᱠᱟᱡᱟᱠ ᱤᱧ ᱠᱩᱥᱤᱭᱮᱱᱟ᱾ ᱵᱚᱞᱮ ᱚᱠᱟᱧ ᱨᱚᱦᱚᱭ ᱞᱮᱫ ᱱᱤᱛᱚᱜ ᱨᱟᱹᱥᱠᱟᱹᱧ ᱟᱹᱭᱠᱟᱹᱣ ᱮᱫᱟ ᱡᱮ ᱠᱮ ᱚᱱᱟ ᱱᱤᱛᱚᱜ ᱡᱚ ᱵᱟᱦᱟᱜ ᱠᱟᱱᱟ ᱢᱮᱱᱛᱮ᱾ ᱟᱨ ᱱᱤᱛᱚᱜ ᱵᱚᱱ ᱧᱮᱞᱮᱫ ᱠᱚᱣᱟ ᱟᱞᱮ ᱫᱩᱢᱠᱟ ᱫᱤᱥᱚᱢ ᱠᱷᱚᱡ, ᱦᱮᱸ, ᱦᱮᱸ, ᱦᱮᱸ᱾ ᱫᱩᱢᱠᱟ ᱫᱤᱥᱚᱢ ᱠᱷᱚᱡ ᱤᱭᱩᱴᱤᱭᱩᱵᱽ ᱨᱮ ᱵᱚᱞᱮ ᱟᱹᱰᱤ ᱡᱟᱹᱥᱛᱤ ᱞᱮ ᱦᱩᱭ ᱠᱟᱱᱟ ᱱᱤᱛᱚᱜ᱾ ᱦᱮᱸ᱾ ᱦᱮᱸ, ᱚᱱᱟᱨᱮ ᱟᱞᱮ ᱠᱚ ᱱᱤᱛᱚᱜ ᱵᱚᱭᱦᱟ ᱠᱚ ᱛᱤᱧ, ᱟᱨᱦᱚᱸ ᱤᱱᱟᱹ ᱠᱚ ᱟᱨᱦᱚᱸ ᱵᱷᱟᱭᱯᱳ ᱠᱚ ᱛᱤᱧ, ᱟᱭᱢᱟ ᱱᱤᱛᱚᱜ ᱠᱚ ᱦᱮᱡ ᱮᱱᱟ ᱱᱚᱣᱟ ᱨᱮ᱾ ᱟᱨ ᱠᱚᱨᱛᱮ ᱠᱚᱨᱛᱮ ᱛᱮ ᱱᱚᱜᱼᱚᱭ ᱱᱤᱛᱚᱜ ᱵᱚᱞᱮ ᱟᱹᱰᱤ ᱢᱚᱡᱽ ᱡᱟᱭᱜᱟ ᱨᱮ ᱱᱤᱛᱚᱜ ᱦᱮᱱᱟᱜ ᱞᱮᱭᱟ᱾ ᱟᱫᱚ ᱟᱥᱟ ᱠᱚᱨᱟ ᱡᱟᱭ ᱱᱟ ᱡᱮ ᱚᱠᱟ ᱤᱧᱟᱹᱜ ᱢᱮᱦᱱᱚᱛ ᱛᱟᱦᱮᱸ ᱠᱟᱱᱟ, ᱱᱤᱛᱚᱜ ᱯᱷᱚᱞ ᱤᱧ ᱧᱮᱞᱮᱫ ᱛᱮ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱪᱪᱷᱟ, ᱟᱪᱪᱷᱟ᱾ ᱟᱨ ᱱᱤᱛ ᱦᱚᱸ ᱵᱚᱞᱮ ᱦᱮᱱᱟᱜ ᱛᱤᱧᱟᱹ ᱢᱚᱱᱮ ᱨᱮ, ᱡᱮᱢᱚᱱ ᱟᱨᱦᱚᱸ ᱱᱩᱠᱩ ᱠᱚᱧ ᱜᱚᱲᱚ ᱟᱠᱚ᱾ ᱟᱫᱚ ᱚᱱᱮ ᱡᱮ ᱩᱱ ᱥᱚᱢᱚᱭ ᱢᱟᱱᱮ ᱱᱚᱣᱟ ᱥᱟᱶᱛᱟ ᱨᱮᱱᱟᱜ ᱥᱮᱨᱮᱧ, ᱟᱫᱚ ᱱᱚᱣᱟ ᱫᱚ ᱥᱟᱶᱛᱟ ᱨᱮᱱᱟᱜ ᱥᱮᱨᱮᱧ ᱠᱷᱚᱡ ᱮᱢ ᱠᱟᱞᱮᱠᱥᱚᱱ ᱞᱮᱫᱟ ᱥᱮ ᱟᱢ ᱱᱤᱡᱮ ᱛᱮᱱᱟᱜ ᱜᱮ ᱢᱟᱱᱮ ᱚᱞ ᱛᱚᱞ ᱛᱮᱜᱮᱢ ᱟᱹᱜᱩ ᱥᱚᱫᱚᱨ ᱞᱮᱫ ᱛᱟᱵᱚᱱᱟ? ᱱᱚᱣᱟ ᱫᱚ ᱤᱧᱟᱹᱜ ᱱᱤᱡᱮ ᱚᱞ ᱛᱚᱞ ᱛᱮᱜᱮ᱾ ᱟᱪᱪᱷᱟ᱾ ᱤᱧᱟᱹᱜ ᱮᱠᱥᱯᱤᱨᱤᱭᱮᱱᱥ ᱠᱟ ᱠᱟᱹᱴᱤᱡ ᱠᱷᱚᱡ ᱛᱟᱦᱮᱸ ᱠᱟᱱᱟ, ᱡᱟᱧ ᱧᱮᱞᱮᱫ ᱛᱟᱦᱮᱸᱫ ᱫᱟᱨᱮ ᱱᱟᱹᱲᱤ, ᱥᱚᱨᱦᱟᱭ ᱮᱱᱮᱡ ᱤᱧ ᱧᱮᱞ ᱠᱚᱣᱟ, ᱫᱚᱝ ᱮᱱᱮᱡ ᱤᱧ ᱧᱮᱞ ᱠᱚᱣᱟ᱾ ᱟᱫᱚ ᱟᱭᱢᱟ ᱡᱟᱭᱜᱟ ᱱᱚᱝᱠᱟᱧ ᱧᱮᱞ ᱠᱚᱛᱮ ᱟᱭᱢᱟ ᱡᱤᱱᱤᱥ ᱚᱱᱟ ᱠᱷᱚᱱ ᱠᱟᱞᱮᱠᱥᱚᱱ ᱮᱫ ᱛᱟᱦᱮᱸᱫ, ᱡᱮ ᱠᱮ ᱚᱠᱟ ᱫᱚᱠᱚ ᱥᱮᱨᱮᱧ ᱠᱮᱫᱟ ᱥᱚᱨᱦᱟᱭ ᱨᱮ, ᱴᱷᱤᱠ ᱜᱮᱭᱟ, ᱱᱚᱣᱟ ᱞᱮᱠᱟ ᱠᱚ ᱥᱮᱨᱮᱧ, ᱱᱚᱣᱟ ᱫᱚ ᱥᱚᱨᱦᱟᱭ ᱨᱟᱹᱲ ᱠᱟᱱᱟ᱾ ᱱᱚᱣᱟ ᱪᱮᱛᱟᱱ ᱨᱮ ᱱᱚᱜᱼᱚ ᱱᱚᱝᱠᱟ ᱚᱱᱚᱬᱦᱮ ᱦᱮᱱᱟᱜᱼᱟ, ᱱᱟᱪᱚᱱᱤᱭᱟᱹ ᱢᱟᱹᱫᱟᱹᱲᱤᱭᱟᱹ ᱱᱚᱝᱠᱟ᱾ ᱦᱮᱸ, ᱟᱨ ᱚᱱᱠᱟ ᱜᱮ ᱵᱟᱯᱞᱟ ᱨᱮᱦᱚᱸ, ᱥᱮ ᱟᱞᱮ ᱦᱚᱸ ᱥᱚᱜᱚᱭ ᱞᱮ ᱫᱟᱬᱟᱱ ᱠᱟᱱ ᱛᱟᱦᱮᱸᱫ, ᱢᱤᱫ ᱵᱟᱨ ᱚᱱᱛᱮ ᱠᱷᱚᱱ ᱠᱟᱞᱮᱠᱥᱚᱱ ᱦᱩᱭ ᱠᱟᱱᱟ᱾ ᱟᱪᱪᱷᱟ, ᱟᱪᱪᱷᱟ᱾ ᱟᱫᱚ ᱧᱮᱞ ᱧᱮᱞ ᱛᱮᱜᱮ ᱵᱟᱠᱚ ᱢᱮᱱᱟ, ᱚᱱᱟ ᱯᱨᱮᱠᱴᱤᱠᱟᱞ ᱢᱤᱫᱴᱮᱱ ᱧᱮᱞ ᱠᱮᱫᱟ ᱡᱚᱛᱚ ᱡᱤᱱᱤᱥ ᱜᱮ᱾ ᱟᱨ ᱪᱮᱫᱟᱜ ᱮᱱᱛᱮ ᱩᱱ ᱡᱚᱠᱷᱚᱱ ᱫᱚ ᱠᱤᱛᱟᱹᱵ ᱠᱚ ᱱᱚᱣᱟ ᱠᱚᱦᱚᱸ ᱵᱟᱹᱧ ᱵᱩᱡᱷᱟᱹᱣᱮᱫ ᱛᱟᱦᱮᱸ, ᱦᱚᱲ ᱪᱮᱛᱟᱱ ᱨᱮ ᱪᱮᱫ ᱚᱞ ᱦᱮᱱᱟᱜ ᱥᱮ ᱵᱟᱹᱱᱩᱜᱼᱟ, ᱚᱱᱠᱟᱱ ᱦᱚᱸ ᱵᱟᱹᱧ ᱧᱮᱞ ᱠᱟᱫ ᱛᱟᱦᱮᱸᱫ᱾ ᱦᱮᱸ, ᱟᱫᱚ ᱚᱱᱮ ᱚᱱᱠᱟ ᱛᱮᱜᱮ ᱦᱟᱱᱛᱮ ᱱᱟᱛᱮ ᱠᱟᱞᱮᱠᱥᱚᱱ ᱠᱟᱛᱮ, ᱵᱤᱨ ᱵᱩᱨᱩ ᱧᱮᱞ ᱠᱟᱛᱮ, ᱮᱱᱮᱡ ᱥᱮᱨᱮᱧ ᱧᱮᱞ ᱠᱟᱛᱮ, ᱚᱱᱚᱬᱦᱮ ᱥᱮ ᱟᱭᱢᱟ ᱞᱮᱠᱟᱱ ᱥᱮᱨᱮᱧ ᱵᱮᱱᱟᱣ ᱨᱮᱭᱟᱜ ᱟᱹᱰᱤ ᱢᱚᱡᱽ ᱥᱩᱡᱳᱜᱽ ᱤᱧ ᱧᱟᱢ ᱠᱮᱫᱟ ᱟᱨ ᱡᱚᱛᱚ ᱜᱮ ᱟᱹᱰᱤ ᱥᱟᱯᱷᱚᱞ ᱨᱮ ᱦᱩᱭ ᱠᱟᱱᱟ ᱵᱚᱞᱮ᱾ ᱟᱫᱚ ᱟᱢ ᱵᱩᱡᱷᱟᱹᱣ ᱫᱟᱲᱮᱭᱟᱜ ᱠᱟᱱ ᱛᱟᱦᱮᱱᱟᱢ ᱱᱚᱣᱟ ᱥᱮᱨᱮᱧ ᱦᱚᱸ ᱢᱤᱫ ᱫᱤᱱ ᱥᱟᱶᱛᱟ ᱨᱮᱱᱟᱜ ᱥᱮᱨᱮᱧ ᱦᱩᱭᱩᱜᱼᱟ ᱢᱮᱱᱛᱮ, ᱢᱟᱱᱮ ᱡᱮ ᱯᱩᱨᱟᱹ ᱥᱚᱢᱟᱡᱽ ᱫᱤᱱ ᱦᱟᱸᱜ ᱱᱚᱣᱟ ᱠᱚ ᱥᱮᱨᱮᱧᱟ ᱢᱮᱱᱛᱮ ᱟᱨ ᱩᱱᱟᱹᱜ ᱠᱚ ᱨᱟᱹᱥᱠᱟᱹᱜᱼᱟ ᱢᱮᱱᱛᱮ, ᱚᱱᱠᱟ ᱛᱷᱚᱲᱟ ᱜᱟᱱ ᱦᱚᱸ ᱵᱚᱞᱮ ᱟᱢᱮᱢ, ᱢᱟᱱᱮ ᱪᱮᱫ ᱞᱮᱠᱟᱢ ᱟᱹᱭᱠᱟᱹᱣᱟ ᱱᱤᱛᱚᱜ ᱚᱱᱟ ᱠᱚ ᱟᱸᱡᱚᱢ ᱠᱟᱛᱮ ᱟᱨ ᱚᱱᱟ ᱠᱚ ᱧᱮᱞ ᱠᱟᱛᱮ, ᱱᱤᱛᱚᱜ ᱡᱟᱦᱟᱸ ᱥᱮᱨᱮᱧ ᱟᱢᱟᱜ ᱚᱞ ᱛᱚᱞ ᱥᱮᱨᱮᱧ ᱱᱤᱛᱚᱜ ᱡᱚᱠᱷᱚᱱᱮᱢ ᱟᱸᱡᱚᱢᱟ? ᱩᱱ ᱡᱚᱠᱷᱟᱡ ᱫᱚ ᱟᱹᱰᱤ ᱟᱸᱥ ᱫᱚ ᱵᱟᱹᱧ ᱵᱩᱡᱷᱟᱹᱣᱮᱫ ᱛᱟᱦᱮᱸᱜᱼᱟ᱾ ᱩᱱ ᱡᱚᱠᱷᱟᱡ ᱫᱚᱧ ᱢᱮᱱᱮᱫ ᱛᱟᱦᱮᱸᱜᱼᱟ ᱵᱚᱞᱮ ᱪᱮᱫ ᱠᱟᱱᱟ, ᱤᱧᱟᱹᱜ ᱵᱷᱤᱛᱨᱤ ᱨᱮᱭᱟᱜ ᱡᱤᱱᱤᱥᱤᱧ ᱥᱚᱫᱚᱨ ᱠᱟᱜᱼᱟ᱾ ᱦᱮᱸ, ᱟᱹᱰᱤ ᱡᱟᱹᱥᱛᱤ ᱢᱮᱱᱟ ᱯᱟᱥᱮᱡ ᱤᱧᱟᱹᱜ ᱤᱭᱟᱹᱛᱮ ᱛᱤᱱᱟᱹᱜ ᱤᱧ ᱠᱩᱥᱤ ᱦᱚᱪᱚ ᱠᱚᱣᱟ, ᱵᱟᱹᱧ ᱠᱩᱥᱤ ᱦᱚᱪᱚ ᱫᱟᱲᱮ ᱠᱚᱣᱟ, ᱚᱱᱟ ᱠᱚᱫᱚ ᱵᱚᱞᱮ ᱩᱱᱟᱹᱜ ᱦᱟᱹᱵᱤᱡ ᱫᱚ ᱵᱟᱹᱧ ᱤᱭᱟᱹ ᱫᱟᱲᱮᱭᱟᱜ ᱠᱟᱱ ᱛᱟᱦᱮᱸᱜᱼᱟ᱾ ᱢᱮᱱᱠᱷᱟᱱ ᱤᱧ ᱫᱚᱧ ᱢᱮᱱᱮᱫ ᱛᱟᱦᱮᱸᱫ, ᱴᱷᱤᱠ ᱜᱮᱭᱟ, ᱯᱟᱞᱮ ᱤᱧᱟᱹᱜ ᱤᱭᱟᱹ ᱠᱷᱚᱱᱤᱧ ᱩᱰᱩᱠ ᱞᱮᱜᱮ᱾ ᱤᱱᱟᱹ ᱠᱟᱛᱮᱧ ᱩᱰᱩᱠᱟ, ᱡᱚᱵᱟᱵ ᱫᱚ ᱩᱱᱠᱩ ᱴᱷᱮᱡ ᱠᱷᱚᱱ ᱜᱮ ᱧᱟᱢᱚᱜᱼᱟ᱾ ᱦᱮᱸ, ᱤᱧ ᱫᱚ ᱡᱚᱵᱟᱵ ᱫᱚ ᱵᱟᱹᱧ ᱞᱟᱹᱭ ᱫᱟᱲᱮᱭᱟᱜᱼᱟ᱾ ᱥᱮ ᱛᱤᱨᱮᱠᱚ ᱪᱮᱫ ᱞᱮᱠᱟ ᱠᱮᱥᱮᱴ ᱪᱟᱞᱟᱜ ᱛᱤᱧᱟᱹ, ᱪᱮᱫ ᱞᱮᱠᱟ ᱤᱭᱟᱹ ᱠᱳᱢᱯᱟᱱᱤ ᱠᱷᱚᱱ ᱥᱮᱞᱚᱜᱼᱟ, ᱛᱤᱱᱟᱹᱜ ᱪᱟᱞᱟᱜᱼᱟ ᱦᱟᱱᱛᱮ ᱱᱟᱛᱮ, ᱛᱚ ᱤᱱᱟᱹ ᱨᱮᱜᱮᱧ ᱵᱩᱡᱷᱟᱹᱣᱟ ᱤᱧᱟᱹᱜ ᱛᱤᱱᱟᱹᱜ ᱠᱚ ᱠᱩᱥᱤᱭᱟᱜ ᱠᱟᱱᱟ ᱢᱮᱱᱛᱮ᱾ ᱨᱮᱠᱚᱨᱰᱤᱝ ᱚᱠᱟ ᱨᱮᱯᱮ ᱨᱮᱠᱚᱨᱰᱤᱝ ᱮᱫ ᱛᱟᱦᱮᱱᱟ? ᱟᱞᱮ ᱫᱚ ᱨᱮᱠᱚᱨᱰᱤᱝ ᱫᱚ ᱩᱱ ᱡᱚᱠᱷᱟᱡ ᱫᱚ ᱵᱟᱝ ᱛᱟᱦᱮᱸ ᱠᱟᱱᱟ ᱫᱩᱢᱠᱟ ᱠᱚᱨᱮ ᱫᱚ᱾ ᱟᱪᱪᱷᱟ᱾ ᱟᱞᱮ ᱫᱚ ᱩᱱ ᱡᱚᱠᱷᱟᱡ ᱫᱚ ᱥᱮ ᱠᱳᱞᱠᱟᱛᱟ ᱨᱮᱜᱮ᱾ ᱠᱳᱞᱠᱟᱛᱟ ᱨᱮᱜᱮ, ᱟᱪᱪᱷᱟ᱾ ᱦᱮᱸ, ᱟᱫᱚ ᱚᱸᱰᱮ ᱥᱴᱩᱰᱤᱭᱳ ᱛᱟᱦᱮᱸ ᱠᱟᱱᱟ, ᱟᱪᱪᱷᱟ, ᱟᱞᱮ ᱥᱟᱣᱩᱱᱰ ᱣᱤᱝ ᱥᱴᱩᱰᱤᱭᱳ᱾ ᱦᱮᱸ, ᱦᱮᱸ, ᱦᱮᱸ᱾ ᱟᱨ ᱚᱸᱰᱮᱞᱮ ᱨᱮᱠᱚᱨᱰᱤᱝ ᱮᱫ ᱛᱟᱦᱮᱸᱜᱼᱟ᱾ ᱟᱪᱪᱷᱟ᱾ ᱟᱫᱚ ᱱᱚᱛᱮ ᱠᱷᱚᱡ ᱪᱮᱫ ᱠᱚ ᱢᱮᱱᱟ, ᱱᱟᱪᱚᱱᱤᱭᱟᱹ ᱢᱟᱹᱫᱟᱹᱲᱤᱭᱟᱹ ᱟᱹᱰᱤ ᱫᱤᱱ ᱫᱚ ᱚᱠᱟᱨᱮᱢ ᱧᱟᱢᱮᱭᱟ? ᱦᱮᱸ, ᱦᱮᱸ᱾ ᱟᱹᱰᱤ ᱫᱤᱱ ᱫᱚ ᱚᱭᱥᱮ ᱛᱮᱜᱮ ᱥᱮᱸᱫᱽᱨᱟ ᱧᱟᱢᱮ ᱢᱮ, ᱚᱠᱚᱭ ᱵᱟᱲᱟᱭ ᱠᱟᱱᱟ ᱢᱚᱡᱮ ᱥᱮᱨᱮᱧ ᱮᱫᱟ ᱚᱠᱟ ᱠᱚᱨᱮ, ᱩᱱ ᱡᱚᱠᱷᱟᱡ ᱩᱱᱠᱩ ᱜᱮ ᱤᱫᱤᱭᱮᱢ᱾ ᱤᱫᱤᱭᱮᱢ, ᱦᱮᱸ᱾ ᱟᱫᱚ ᱩᱱᱠᱩ ᱤᱫᱤ ᱠᱟᱛᱮ ᱜᱮ ᱥᱮ ᱠᱳᱞᱠᱟᱛᱟ ᱞᱮ ᱟᱞᱮ ᱰᱮᱨᱟ ᱠᱟᱛᱮ ᱢᱤᱫ ᱫᱤᱱ ᱵᱟᱨ ᱫᱤᱱ ᱟᱞᱮ ᱨᱮᱠᱚᱨᱰᱤᱝ ᱞᱟᱹᱜᱤᱫ ᱞᱮ ᱛᱟᱦᱮᱱ ᱠᱟᱱ ᱛᱟᱦᱮᱸᱜᱼᱟ᱾ ᱛᱟᱦᱮᱱ ᱠᱟᱱ ᱛᱟᱦᱮᱱᱟ, ᱦᱮᱸ᱾ ᱟᱫᱚ ᱩᱱ ᱥᱚᱢᱚᱭ ᱢᱟ ᱠᱮᱥᱮᱴ ᱡᱩᱜᱽ ᱛᱟᱦᱮᱸ ᱞᱮᱱ᱾ ᱟᱫᱚ ᱢᱟᱱᱮ ᱚᱱᱟ ᱠᱮᱥᱮᱴ ᱡᱩᱜᱽ ᱨᱮ ᱢᱟᱱᱮ ᱢᱤᱫᱴᱮᱱ ᱱᱩᱱᱟᱹᱜ ᱡᱟᱦᱟᱸ ᱥᱮᱨᱮᱧ ᱫᱩᱞᱟᱹᱲ, ᱢᱟᱱᱮ ᱥᱮᱨᱮᱧ ᱡᱮ ᱟᱲᱟᱝ, ᱦᱮᱸ, ᱢᱟᱱᱮ ᱮᱱ ᱨᱮᱦᱚᱸ ᱥᱟᱶᱛᱟ ᱥᱚᱢᱟᱡᱽ ᱨᱮ ᱯᱟᱥᱱᱟᱣ ᱮᱱᱟ, ᱢᱟᱱᱮ ᱟᱹᱰᱤ ᱦᱟᱦᱟᱲᱟ ᱠᱟᱛᱷᱟ ᱛᱚ᱾ ᱦᱮᱸ, ᱟᱹᱰᱤ ᱦᱟᱦᱟᱲᱟ ᱜᱮ᱾ ᱵᱚᱞᱮ ᱤᱧ ᱦᱚᱸ ᱩᱱ ᱡᱚᱠᱷᱟᱡ, ᱡᱮᱭᱥᱮ ᱩᱱ ᱡᱚᱠᱷᱟᱡ ᱫᱚ ᱠᱟᱹᱴᱤᱡ ᱛᱟᱦᱮᱸ ᱠᱟᱱᱟ ᱠᱮᱥᱮᱴ, ᱦᱮᱸ, ᱦᱮᱸ᱾ ᱠᱟᱹᱴᱤᱡ ᱠᱟᱹᱴᱤᱡ ᱡᱚᱛᱚ ᱵᱚᱱ ᱧᱮᱞ ᱛᱤᱭᱳᱜ ᱞᱮᱫᱟ ᱯᱟᱥᱮᱡ ᱚᱱᱟ ᱫᱚ᱾ ᱟᱫᱚ ᱱᱤᱛᱚᱜ ᱫᱚ ᱵᱟᱹᱱᱩᱜᱼᱟ ᱚᱱᱟ ᱠᱚᱫᱚ, ᱱᱟᱦᱟᱜ ᱜᱤᱫᱽᱨᱟᱹ ᱫᱚ ᱵᱟᱠᱚ ᱧᱮᱞ ᱛᱤᱭᱳᱜᱟ ᱚᱱᱟ ᱫᱚ᱾ ᱟᱫᱚ ᱩᱱ ᱡᱚᱠᱷᱟᱡ ᱫᱚ ᱡᱟᱭᱦᱳᱠ, ᱩᱱ ᱡᱚᱠᱷᱟᱡ ᱫᱚ ᱚᱱᱟ ᱪᱮᱛᱟᱱ ᱦᱚᱸ, ᱚᱱᱟ ᱯᱷᱤᱛᱟᱹ ᱪᱮᱛᱟᱱ ᱨᱮᱜᱮ ᱨᱮᱠᱚᱨᱰᱤᱝ ᱦᱩᱭᱩᱜ ᱠᱟᱱ ᱛᱟᱦᱮᱸᱫ ᱩᱱ ᱡᱚᱠᱷᱟᱡ ᱫᱚ᱾ ᱦᱮᱸ, ᱟᱹᱪᱩᱨᱚᱜᱼᱟ ᱚᱱᱟ ᱦᱚᱸ, ᱚᱱᱟ ᱨᱮᱜᱮ ᱨᱮᱠᱚᱨᱰᱤᱝ ᱪᱟᱞᱟᱜ ᱠᱟᱱᱟ᱾ ᱦᱮᱸ, ᱱᱤᱛᱚᱜ ᱚᱱᱟ ᱡᱩᱜᱽ ᱫᱚ ᱵᱟᱹᱱᱩᱜᱼᱟ᱾ ᱟᱫᱚ ᱚᱱᱟ ᱞᱮᱠᱟ ᱨᱮᱜᱮ, ᱚᱱᱟ ᱨᱮᱜᱮ ᱡᱟᱭᱦᱳᱠ, ᱩᱱ ᱡᱚᱠᱷᱟᱡ ᱨᱮᱭᱟᱜ ᱛᱟᱦᱮᱸ ᱠᱟᱱᱟ ᱚᱠᱟ ᱢᱮᱥᱤᱱ ᱠᱚ ᱪᱮᱫ ᱞᱮᱠᱟ ᱠᱚ ᱠᱟᱹᱢᱤ ᱠᱟᱛᱮ ᱢᱚᱡᱽ ᱜᱮ ᱟᱣᱟᱡᱽ ᱠᱚ ᱢᱚᱡᱽ ᱜᱮ ᱦᱤᱡᱩᱜ ᱠᱟᱱ ᱛᱟᱦᱮᱸᱫ᱾ ᱵᱚᱞᱮ ᱱᱮᱛᱟᱨ ᱞᱮᱠᱟ ᱩᱱᱟᱹᱜ ᱤᱭᱟᱹ ᱫᱚ ᱵᱟᱝ ᱛᱟᱦᱮᱸ ᱠᱟᱱᱟ, ᱵᱚᱞᱮ ᱡᱟᱦᱟᱸ ᱞᱮᱠᱟ ᱯᱩᱨᱟᱱᱟ ᱡᱩᱜᱽ ᱞᱮᱠᱟ ᱨᱮ ᱮᱱᱨᱮᱦᱚᱸ ᱢᱚᱴᱟᱢᱩᱴᱤ ᱦᱤᱡᱩᱜ ᱠᱟᱱ ᱛᱟᱦᱮᱸᱫ᱾ ᱟᱪᱪᱷᱟ, ᱴᱮᱠᱱᱤᱠᱮᱞ ᱯᱨᱚᱵᱞᱮᱢ ᱪᱮᱫ ᱠᱚ ᱦᱩᱭᱩᱜ ᱠᱟᱱ ᱛᱟᱦᱮᱱᱟ ᱱᱟᱦᱟᱜ ᱡᱩᱜᱽ ᱞᱮᱠᱟᱛᱮ, ᱩᱱ ᱥᱚᱢᱚᱭ ᱨᱮᱱᱟᱜ ᱡᱩᱜᱽ ᱨᱮ ᱴᱮᱠᱱᱤᱠᱮᱞ ᱯᱨᱚᱵᱞᱮᱢ ᱪᱮᱫ ᱠᱚᱯᱮ ᱯᱷᱮᱥᱮᱫ ᱛᱟᱦᱮᱱᱟ? ᱴᱮᱠᱱᱤᱠᱮᱞ ᱯᱨᱚᱵᱞᱮᱢ ᱫᱚ ᱟᱹᱰᱤ ᱩᱛᱟᱹᱨ ᱯᱷᱮᱥ ᱦᱩᱭᱩᱜ ᱠᱟᱱ ᱛᱟᱦᱮᱸᱜᱼᱟ᱾ ᱡᱮᱭᱥᱮ ᱩᱱ ᱡᱚᱠᱷᱟᱡ ᱫᱚ ᱟᱢ ᱚᱠᱟᱢ ᱥᱮᱨᱮᱧᱟ, ᱦᱮᱸ, ᱚᱱᱟ ᱟᱢᱟᱜ ᱚᱨᱤᱡᱤᱱᱟᱞ ᱜᱮ ᱛᱟᱦᱮᱸᱭᱮᱱᱟ᱾ ᱚᱱᱟ ᱫᱚ ᱟᱨᱦᱚᱸ ᱵᱟᱢ ᱡᱩᱫᱟᱹ ᱛᱮ ᱵᱟᱢ ᱵᱮᱱᱟᱣ ᱫᱟᱲᱮᱭᱟᱜᱼᱟ ᱥᱮ ᱵᱟᱢ ᱠᱞᱤᱭᱟᱨ ᱫᱟᱲᱮᱭᱟᱜᱼᱟ ᱵᱚᱞᱮ, ᱦᱮᱸ, ᱵᱟᱢ ᱠᱞᱤᱭᱟᱨ ᱫᱟᱲᱮᱭᱟᱜᱼᱟ ᱚᱱᱟ ᱠᱚ᱾ ᱟᱨ ᱱᱟᱦᱟᱜ ᱡᱩᱜᱽ ᱨᱮᱫᱚ ᱵᱚᱞᱮ ᱡᱟᱦᱟᱸ ᱞᱮᱠᱟ ᱜᱮᱢ ᱥᱮᱨᱮᱧ, ᱟᱹᱰᱤ ᱥᱟᱯᱷᱟ ᱟᱨᱦᱚᱸ ᱚᱱᱟ ᱠᱷᱚᱡ ᱥᱚᱨᱚᱥᱚᱜ ᱛᱟᱢᱟ᱾ ᱟᱨ ᱩᱱ ᱡᱚᱠᱷᱟᱡ ᱫᱚ ᱰᱟᱭᱨᱮᱠᱴ ᱪᱮᱫ ᱞᱮᱠᱟ ᱦᱩᱭᱮᱱ ᱛᱟᱢᱟ, ᱤᱱᱟᱹ ᱪᱮᱛᱟᱱ ᱨᱮᱜᱮ ᱥᱟᱯᱷᱟ ᱵᱟᱲᱟ ᱠᱟᱜ ᱛᱟᱢᱟ, ᱤᱱᱟᱹᱜ ᱜᱮ᱾ ᱤᱱᱟᱹᱜ ᱜᱮ ᱦᱩᱭᱱᱟ, ᱦᱮᱸ᱾ ᱵᱟᱵᱟ, ᱚᱱᱟ ᱫᱚ ᱦᱮᱸ ᱜᱮ᱾ ᱟᱫᱚ ᱟᱢᱟᱜ ᱥᱮᱨᱮᱧ ᱞᱟᱜᱽᱵᱷᱟᱜᱽ ᱱᱚᱣᱟ ᱚᱠᱟ ᱵᱚᱪᱷᱚᱨ ᱥᱚᱢᱚᱭ, ᱢᱟᱱᱮ, ᱱᱚᱣᱟ ᱠᱚᱢ ᱯᱟᱵᱽᱞᱤᱥ ᱞᱮᱫ ᱛᱟᱵᱚᱱᱟ? ᱱᱚᱣᱟ ᱫᱚ ᱞᱟᱜᱽᱵᱷᱟᱜᱽ 2004 ᱠᱷᱚᱡ, 2004, 2003-4 ᱠᱷᱚᱡ ᱤᱧ ᱮᱦᱚᱵ ᱠᱟᱫᱟ᱾ ᱟᱪᱪᱷᱟ, ᱟᱪᱪᱷᱟ᱾ ᱦᱮᱸ, 2003-4 ᱠᱷᱚᱡ ᱤᱧ ᱮᱦᱚᱵ ᱠᱟᱫᱟ᱾ ᱦᱮᱸ, ᱟᱨ ᱤᱱᱠᱟ ᱤᱱᱠᱟ ᱛᱮᱜᱮ ᱱᱚᱜᱼᱚᱭ ᱱᱤᱛ ᱦᱟᱹᱵᱤᱡ ᱟᱭᱢᱟ ᱞᱟᱜᱟᱛᱟᱨ ᱜᱮ ᱟᱭᱢᱟ ᱵᱚᱪᱷᱚᱨᱤᱧ ᱠᱟᱹᱢᱤ ᱠᱮᱫᱟ᱾ ᱦᱮᱸ, ᱟᱫᱚ ᱤᱱᱟᱹ ᱞᱮᱠᱟᱨᱮ ᱟᱭᱢᱟ ᱠᱮᱥᱮᱴ ᱠᱚ ᱵᱮᱱᱟᱣ ᱵᱟᱲᱟᱭᱮᱱᱟ ᱵᱚᱞᱮ᱾ ᱟᱪᱪᱷᱟ, ᱟᱪᱪᱷᱟ, ᱦᱮᱸ, ᱦᱮᱸ, ᱦᱮᱸ᱾ ᱟᱫᱚ, ᱦᱮᱸ, ᱟᱫᱚ ᱡᱟᱭᱦᱳᱠ᱾ ᱟᱫᱚ ᱚᱱᱟ ᱥᱚᱢᱚᱭ ᱨᱮᱱᱟᱜ, ᱢᱟᱱᱮ, ᱡᱮᱥᱮ ᱢᱤᱫᱴᱮᱱ ᱟᱹᱰᱤ, ᱡᱟᱦᱟᱸ ᱛᱤᱱᱟᱹᱜ ᱱᱤᱛᱚᱜ ᱤᱭᱩᱴᱤᱭᱩᱵᱽ ᱠᱚᱨᱮ ᱧᱮᱞ ᱮᱫᱟ, ᱟᱢᱟᱜ ᱠᱚ ᱥᱮᱨᱮᱧ ᱢᱮᱱᱟᱜᱼᱟ, ᱢᱤᱫᱴᱮᱱ ᱥᱟᱱᱛᱟᱞᱤ ᱦᱤᱴᱥ ᱨᱮ ᱠᱚ ᱮᱢ ᱟᱠᱟᱫᱼᱟ᱾ ᱟᱫᱚ ᱠᱚᱢ ᱥᱮ ᱠᱚᱢ ᱚᱠᱟ ᱚᱠᱟ ᱥᱮᱨᱮᱧ ᱢᱟ 7 ᱞᱟᱠᱷ, 8 ᱞᱟᱠᱷ ᱵᱷᱤᱭᱩ ᱢᱟᱱᱮ ᱠᱚ ᱧᱮᱞ ᱠᱟᱜᱼᱟ᱾ ᱦᱮᱸ, ᱟᱫᱚ ᱢᱟᱱᱮ ᱨᱟᱹᱥᱠᱟᱹ ᱵᱩᱡᱷᱟᱹᱜᱼᱟ ᱚᱱᱟ ᱧᱮᱞ ᱛᱮ᱾ ᱟᱫᱚ ᱚᱱᱟ ᱠᱚᱨᱮ ᱡᱮᱥᱮ ᱢᱤᱫ ᱵᱟᱨ ᱥᱮᱨᱮᱧ, ᱠᱚᱸᱜ ᱴᱩᱴᱤ ᱴᱩᱴᱤ ᱛᱮ, ᱦᱟᱹᱠᱩ ᱪᱟᱯᱚ ᱪᱟᱯᱚ ᱛᱮ, ᱠᱟᱭᱨᱟ ᱱᱟᱞᱟ ᱞᱟᱝ ᱧᱟᱯᱟᱢ ᱞᱮᱱᱟ᱾ ᱟᱫᱚ ᱱᱤᱭᱟᱹ ᱢᱟᱱᱮ ᱪᱮᱫ ᱞᱮᱠᱟ, ᱪᱤᱠᱟᱹᱛᱮ ᱦᱩᱫᱤᱥ, ᱢᱟᱱᱮ ᱨᱤᱭᱮᱞ ᱨᱮᱱᱟᱜ ᱠᱟᱹᱦᱱᱤ ᱥᱮ ᱥᱟᱹᱨᱤᱜᱮ ᱠᱚᱸᱜ ᱴᱩᱴᱤ ᱴᱩᱴᱤ ᱛᱮ, ᱦᱟᱹᱠᱩ ᱪᱟᱯᱚ ᱪᱟᱯᱚ ᱛᱮ ᱧᱟᱯᱟᱢ ᱞᱮᱱᱟ ᱵᱮᱱ ᱥᱮ ᱪᱮᱫ ᱞᱮᱠᱟ, ᱢᱟᱱᱮ ᱪᱮᱫ ᱦᱩᱫᱤᱥ ᱛᱟᱦᱮᱸ ᱞᱮᱱᱟ ᱚᱞ ᱨᱮᱱᱟᱜ? ᱚ, ᱟᱫᱚ ᱧᱟᱯᱟᱢ ᱫᱚ ᱵᱟᱹᱞᱤᱧ ᱧᱟᱯᱟᱢ ᱠᱟᱱᱟ ᱵᱚᱞᱮ᱾ ᱠᱟᱛᱷᱟ ᱫᱚ ᱦᱩᱭᱩᱜ ᱠᱟᱱᱟ, ᱚᱱᱟ ᱥᱮᱨᱮᱧ ᱡᱮᱭᱥᱮ ᱠᱚᱸᱜ ᱴᱩᱴᱤ, ᱠᱟᱹᱴᱤᱡ ᱞᱮ ᱛᱟᱦᱮᱸ ᱠᱟᱱᱟ, 6-7 ᱵᱚᱪᱷᱚᱨ᱾ ᱟᱪᱪᱷᱟ᱾ ᱟᱫᱚ ᱚᱱᱮ ᱚᱱᱠᱟ ᱜᱮ ᱢᱤᱫᱴᱮᱡ ᱥᱮᱨᱮᱧ ᱛᱟᱦᱮᱸ ᱠᱟᱱᱟ, ᱠᱷᱟᱹᱞᱤ ᱠᱚᱸᱜ ᱴᱩᱴᱤ ᱴᱩᱴᱤ, ᱠᱚᱸᱜ ᱴᱩᱴᱤ ᱴᱩᱴᱤ ᱛᱮ᱾ ᱦᱮᱸ, ᱦᱮᱸ, ᱦᱮᱸ᱾ ᱟᱨ ᱦᱟᱹᱠᱩ ᱪᱟᱯᱚ ᱪᱟᱯᱚ ᱛᱮ᱾ ᱦᱮᱸ, ᱦᱮᱸ, ᱦᱮᱸ᱾ ᱟᱫᱚ ᱩᱱᱠᱩ ᱫᱚ ᱵᱟᱹᱭᱦᱟᱹᱲ ᱱᱟᱞᱟ ᱠᱚ ᱢᱮᱱᱮᱫ ᱛᱟᱦᱮᱸᱜᱼᱟ᱾ ᱟᱪᱪᱷᱟ, ᱟᱪᱪᱷᱟ᱾ ᱦᱮᱸ, ᱟᱫᱚ ᱠᱟᱹᱴᱤᱡ ᱤᱧ ᱛᱟᱦᱮᱸ ᱠᱟᱱᱟ, ᱟᱫᱚ ᱚᱱᱟ ᱵᱚᱦᱚᱜ ᱨᱮᱫᱚ ᱛᱟᱦᱮᱸᱭᱮᱱᱟ, ᱤᱱᱟᱹ ᱠᱟᱹᱴᱤᱡ ᱠᱷᱚᱡ ᱚᱱᱟ ᱦᱩᱫᱤᱥ ᱜᱮ ᱛᱟᱦᱮᱸᱭᱮᱱᱟ᱾ ᱥᱮ ᱠᱮ ᱟᱨᱤᱧ ᱞᱟᱹᱴᱩᱭᱮᱱᱟ, ᱛᱚᱵᱮ ᱟᱹᱱᱤᱡ ᱤᱧ ᱢᱮᱱᱫᱟ, ᱛᱚᱵᱮ ᱛᱤᱨᱤᱧ ᱠᱚᱲᱟᱭᱮᱱ ᱠᱷᱟᱡ ᱤᱧ ᱵᱩᱡᱷᱟᱹᱣ ᱧᱟᱢ ᱠᱮᱫᱟ ᱫᱩᱞᱟᱹᱲ ᱨᱮᱭᱟᱜ ᱡᱤᱱᱤᱥ ᱵᱚᱞᱮ, ᱡᱮ ᱱᱚᱝᱠᱟ ᱫᱩᱞᱟᱹᱲ ᱥᱮᱨᱮᱧ ᱵᱮᱱᱟᱣ ᱞᱮᱠᱷᱟᱡ ᱫᱚ ᱟᱹᱰᱤ ᱜᱮ ᱵᱷᱟᱜᱮᱜᱼᱟ ᱱᱤᱡ᱾ ᱟᱪᱪᱷᱟ, ᱟᱪᱪᱷᱟ, ᱟᱪᱪᱷᱟ᱾ ᱡᱮᱢᱚᱱ ᱱᱚᱣᱟᱛᱮ ᱟᱨᱦᱚᱸ ᱮᱴᱟᱜ ᱨᱟᱹᱥᱠᱟᱹ ᱠᱚ ᱟᱴᱠᱟᱨ ᱫᱟᱲᱮᱭᱟᱜ ᱟᱨ ᱠᱚ ᱵᱩᱡᱷᱟᱹᱣ ᱫᱟᱲᱮᱭᱟᱜ᱾ ᱵᱩᱡᱷᱟᱹᱣ ᱫᱟᱲᱮᱭᱟᱜ᱾ ᱦᱮᱸ, ᱟᱫᱚ ᱤᱱᱟᱹ ᱠᱟᱛᱮ ᱜᱮ ᱚᱱᱟ ᱥᱮᱨᱮᱧ ᱤᱧ ᱢᱮᱱᱫᱟ, ᱠᱚᱸᱜ ᱴᱩᱴᱤ ᱴᱩᱴᱤ ᱛᱮ, ᱦᱟᱹᱠᱩ ᱪᱟᱯᱚ ᱪᱟᱯᱚ ᱛᱮ, ᱠᱟᱭᱨᱟ ᱱᱟᱞᱟ ᱨᱮᱞᱟᱝ ᱧᱟᱯᱟᱢ ᱞᱮᱱᱟ᱾ ᱢᱚᱛᱞᱚᱵ, ᱱᱚᱣᱟ ᱫᱚ ᱟᱹᱰᱤ ᱦᱩᱫᱤᱥ ᱨᱮᱭᱟᱜ ᱠᱟᱛᱷᱟ, ᱫᱩᱞᱟᱹᱲ ᱠᱟᱛᱷᱟ᱾ ᱦᱳᱭ, ᱦᱳᱭ, ᱦᱳᱭ᱾ ᱦᱮᱸ, ᱱᱚᱣᱟ ᱫᱚ ᱟᱹᱰᱤ ᱢᱟᱨᱟᱝ ᱫᱩᱞᱟᱹᱲ ᱠᱟᱛᱷᱟ ᱠᱟᱱᱟ᱾ ᱡᱮᱭᱥᱮ, ᱩᱱᱤ ᱦᱚᱸ ᱠᱚᱸᱜ ᱴᱩᱴᱤ ᱴᱩᱴᱤ ᱛᱮ, ᱦᱳᱭ, ᱦᱳᱭ, ᱢᱤᱫᱴᱮᱱ ᱵᱟᱦᱟᱱᱟ᱾ ᱵᱟᱦᱟᱱᱟ, ᱦᱮᱸ, ᱦᱮᱸ᱾ ᱟᱨ ᱦᱟᱹᱠᱩ ᱦᱚᱸ ᱦᱟᱹᱠᱩ ᱪᱟᱯᱚ ᱪᱟᱯᱚ ᱛᱮ᱾ ᱟᱹᱰᱤ ᱫᱤᱱ ᱫᱚ ᱵᱟᱠᱚ ᱢᱮᱱᱟ, ᱟᱹᱰᱤ ᱫᱤᱱ ᱫᱚ ᱪᱮᱫ ᱦᱚᱸ ᱵᱟᱝ ᱛᱟᱦᱮᱸ ᱠᱟᱱᱟ᱾ ᱦᱮᱸ, ᱦᱮᱸ, ᱦᱮᱸ᱾ ᱧᱟᱯᱟᱢᱚᱜ, ᱡᱟᱦᱟᱱᱟᱜ ᱫᱩᱞᱟᱹᱲ ᱧᱟᱯᱟᱢ ᱞᱟᱹᱜᱤᱫ ᱦᱚᱸ ᱰᱟᱭᱨᱮᱠᱴ ᱧᱟᱯᱟᱢᱚᱜ᱾ ᱦᱮᱸ, ᱦᱮᱸ, ᱦᱮᱸ᱾ ᱱᱚᱝᱠᱟ ᱫᱚ ᱵᱟᱝ ᱠᱟᱱᱟ ᱡᱮ ᱠᱮ ᱡᱩᱫᱟᱹ ᱛᱮᱢ ᱧᱟᱯᱟᱢᱚᱜᱼᱟ, ᱚᱱᱠᱟ ᱫᱚ ᱵᱟᱝ᱾ ᱩᱱ ᱡᱚᱠᱷᱟᱡ ᱫᱚ ᱰᱟᱭᱨᱮᱠᱴ ᱧᱟᱯᱟᱢ, ᱡᱟᱦᱟᱸ ᱨᱮᱜᱮᱢ ᱜᱚᱴᱟᱣ ᱟᱠᱟᱱ ᱚᱸᱰᱮ ᱜᱮ ᱧᱟᱯᱟᱢᱚᱜ᱾ ᱟᱪᱪᱷᱟ, ᱟᱪᱪᱷᱟ᱾ ᱟᱨ ᱚᱱᱟ ᱞᱮᱠᱟᱛᱮ ᱢᱤᱫᱴᱮᱱ ᱱᱚᱣᱟ ᱫᱩᱞᱟᱹᱲ ᱪᱮᱛᱟᱱ ᱨᱮ ᱢᱤᱫᱴᱮᱱ ᱥᱮᱨᱮᱧ ᱤᱧ ᱵᱮᱱᱟᱣ ᱠᱮᱫᱟ᱾ ᱩᱱ ᱥᱚᱢᱚᱭ ᱨᱮᱱᱟᱜ ᱟᱨᱚ ᱟᱹᱰᱤ ᱦᱤᱴ ᱥᱮᱨᱮᱧ ᱠᱚᱞᱮᱡᱽ ᱠᱚ ᱠᱩᱲᱤ ᱠᱚᱲᱟ ᱞᱟᱹᱜᱤᱫ, ᱡᱟᱦᱟᱸ ᱫᱚ ᱥᱠᱩᱞ ᱞᱟᱭᱤᱯᱷ ᱨᱮᱞᱟᱝ ᱫᱩᱞᱟᱹᱲ ᱞᱮᱱᱟ, ᱱᱚᱜᱼᱚ ᱱᱚᱝᱠᱟ ᱠᱟᱛᱮ ᱢᱤᱫᱴᱮᱱ ᱥᱮᱨᱮᱧ ᱛᱟᱦᱮᱸ ᱞᱮᱱᱟ᱾ ᱟᱫᱚ ᱱᱤᱭᱟᱹ ᱫᱚ ᱪᱮᱫ ᱞᱮᱠᱟ ᱦᱩᱫᱤᱥ ᱵᱷᱟᱵᱽᱱᱟ? ᱟᱨ ᱱᱚᱣᱟ ᱦᱚᱸ ᱥᱮᱨᱮᱧ ᱧᱮᱞ ᱮᱫᱟ ᱵᱚᱞᱮ ᱟᱹᱰᱤ ᱟᱸᱴ ᱜᱮ ᱦᱤᱴ, ᱥᱟᱶᱛᱟ ᱥᱚᱢᱟᱡᱽ ᱨᱮ ᱱᱤᱛᱚᱜ ᱦᱤᱴ ᱢᱮᱱᱟᱜᱼᱟ ᱱᱤᱛ ᱦᱚᱸ, ᱢᱟᱱᱮ ᱳᱞᱰ is gold ᱡᱟᱦᱟᱸ ᱠᱚ ᱢᱮᱛᱟᱜᱼᱟ ᱵᱚᱞᱮ, ᱚᱱᱠᱟ ᱞᱮᱠᱟᱛᱮ᱾ ᱦᱮᱸ᱾ ᱟᱫᱚ ᱚᱱᱟ ᱫᱚ ᱱᱚᱝᱠᱟ ᱠᱟᱱᱟ, ᱟᱭᱢᱟ ᱩᱛᱟᱹᱨ ᱥᱮᱨᱮᱧ ᱜᱮ ᱢᱮᱱᱟᱜ ᱛᱤᱧᱟᱹ, ᱟᱹᱰᱤ ᱤᱭᱟᱹ ᱜᱮ᱾ ᱟᱫᱚ ᱠᱮᱱ ᱤᱧ ᱛᱮᱜᱮᱧ ᱵᱮᱱᱟᱣ ᱠᱟᱱᱟ, ᱤᱧᱟᱹᱜ ᱦᱩᱫᱤᱥ ᱛᱮᱜᱮ, ᱤᱧᱟᱹᱜ ᱤᱭᱟᱹ ᱛᱮᱜᱮᱧ ᱢᱮᱱᱟ, ᱚᱠᱟ ᱞᱮᱠᱟᱧ ᱵᱮᱱᱟᱣ ᱞᱮᱠᱷᱟᱱ ᱚᱠᱟᱴᱟᱜ ᱵᱷᱟᱜᱮᱜᱼᱟ᱾ ᱵᱷᱟᱜᱮᱜᱼᱟ, ᱦᱮᱸ᱾ ᱦᱮᱸ, ᱡᱮ ᱠᱮ ᱱᱟᱦᱟᱜ ᱡᱩᱜᱽ ᱨᱮ ᱚᱱᱟ ᱠᱩᱲᱤ ᱠᱚᱲᱟ ᱠᱚ ᱚᱱᱩᱵᱷᱚᱵ ᱫᱟᱲᱮᱭᱟᱜᱼᱟ ᱚᱱᱟᱨᱮ᱾ ᱟᱪᱪᱷᱟ, ᱟᱪᱪᱷᱟ᱾ ᱦᱮᱸ, ᱡᱮᱭᱥᱮ ᱢᱤᱫᱴᱮᱱ ᱥᱮᱨᱮᱧ ᱛᱟᱦᱮᱸ ᱠᱟᱱᱟ, ᱞᱟᱹᱭ ᱠᱮᱫ ᱞᱮᱠᱟ, ᱥᱠᱩᱞ ᱞᱟᱭᱤᱯᱷ ᱨᱮᱞᱟᱝ, ᱥᱠᱩᱞ ᱞᱟᱭᱤᱯᱷ ᱠᱷᱚᱱ ᱞᱟᱝ ᱫᱩᱞᱟᱹᱲᱚᱜ ᱠᱟᱱ, ᱠᱚᱞᱮᱡᱽ ᱞᱟᱭᱤᱯᱷ ᱨᱮᱞᱟᱝ ᱵᱟᱯᱟᱜᱚᱜ ᱠᱟᱱ᱾ ᱦᱳᱭ, ᱦᱳᱭ, ᱦᱳᱭ᱾ ᱟᱫᱚ ᱱᱚᱜᱼᱚ ᱱᱚᱣᱟ ᱢᱤᱫᱴᱮᱡ ᱤᱭᱟᱹᱜ ᱠᱟᱱᱟ, ᱱᱚᱣᱟ ᱥᱮᱨᱮᱧ, ᱱᱚᱣᱟ ᱦᱚᱸ ᱢᱤᱫᱴᱮᱡ ᱟᱹᱰᱤ ᱠᱟᱡᱟᱠ ᱪᱟᱞᱟᱣᱱᱟ, ᱠᱟᱡᱟᱠ ᱦᱤᱴ ᱟᱠᱟᱱᱟ, ᱦᱮᱸ᱾ ᱟᱪᱪᱷᱟ, ᱥᱚᱱᱮᱨᱚ ᱨᱩᱯ ᱛᱟᱢ ᱞᱮᱜᱮᱡᱚᱜ ᱦᱚᱲᱢᱚ, ᱪᱟᱵᱟᱢ ᱫᱩᱞᱟᱹᱲᱤᱭᱟᱢ ᱵᱟᱹᱜᱤᱭᱟᱹᱫᱤᱧ᱾ ᱦᱮᱸ, ᱟᱫᱚ ᱱᱚᱣᱟ ᱠᱚᱫᱚ ᱪᱮᱫ ᱠᱟᱱᱟ? ᱮᱠᱮ ᱱᱚᱣᱟ ᱠᱚᱫᱚ ᱢᱤᱫᱴᱮᱡ ᱫᱩᱞᱟᱹᱲ ᱨᱮᱭᱟᱜ ᱵᱚᱞᱮ, ᱡᱮᱢᱚᱱ ᱡᱟᱦᱟᱸᱭ ᱠᱚ ᱚᱱᱩᱵᱷᱚᱵ ᱫᱟᱲᱮᱭᱟᱜ, ᱱᱤᱭᱟᱹ ᱞᱟᱜᱟᱭ ᱛᱮᱜᱮ ᱱᱚᱣᱟ ᱠᱚᱫᱚ ᱞᱤᱧ ᱥᱮᱨᱮᱧ ᱞᱮᱫᱟ᱾ ᱦᱮᱸ, ᱡᱮᱢᱚᱱ ᱠᱚ ᱤᱱᱡᱚᱭ ᱫᱟᱲᱮᱭᱟᱜ, ᱨᱟᱹᱥᱠᱟᱹ ᱫᱟᱲᱮᱭᱟᱜ, ᱟᱨ ᱢᱤᱫ ᱵᱟᱨ ᱠᱚ ᱱᱚᱣᱟ ᱨᱮᱠᱚ ᱵᱩᱡᱷᱟᱹᱣ ᱫᱟᱲᱮᱭᱟᱜ ᱵᱚᱞᱮ᱾ ᱟᱫᱚ ᱡᱟᱭᱦᱳᱠ, ᱢᱟᱱᱮ ᱚᱱᱟ ᱪᱟᱸᱫᱳ ᱵᱚᱸᱜᱟ ᱟᱢᱟᱜ ᱛᱤ ᱨᱮ ᱥᱮ ᱚᱱᱟ ᱫᱟᱲᱮᱭ ᱮᱢ ᱠᱟᱜ ᱢᱮᱭᱟ ᱥᱮ ᱚᱞ ᱛᱚᱞ ᱨᱮ, ᱦᱮᱸ, ᱢᱟᱱᱮ ᱡᱮ ᱵᱚᱞᱮ ᱡᱟᱦᱟᱸ ᱜᱮᱢ ᱚᱞ ᱞᱮ, ᱡᱟᱦᱟᱸ ᱜᱮᱢ ᱤᱭᱟᱹ ᱞᱮ, ᱡᱚᱛᱚ ᱦᱚᱲᱟᱜ ᱢᱚᱱᱮ ᱨᱮ ᱜᱟᱹᱰᱭᱟᱹᱣ ᱞᱮᱱᱟ ᱱᱚᱣᱟ ᱠᱚ ᱡᱤᱱᱤᱥ᱾ ᱦᱮᱸ, ᱟᱨ ᱚᱱᱠᱟ ᱞᱮᱠᱟ ᱛᱮᱜᱮ ᱱᱤᱛ ᱦᱚᱸ ᱵᱚᱞᱮ ᱥᱟᱶᱛᱟ ᱨᱮ ᱡᱤᱣᱮᱫ ᱢᱮᱱᱟᱜᱼᱟ᱾ ᱟᱪᱪᱷᱟ, ᱱᱚᱝᱠᱟ ᱦᱚᱸ ᱤᱧ ᱟᱸᱡᱚᱢ ᱟᱠᱟᱫᱼᱟ ᱥᱮ ᱧᱮᱞ ᱟᱠᱟᱫ ᱢᱮᱭᱟ, ᱵᱚᱞᱮ ᱢᱟᱱᱚᱛ ᱯᱮᱲᱟ ᱞᱮᱠᱟ ᱛᱮᱠᱚ ᱦᱚᱦᱚ ᱟᱠᱟᱫ ᱢᱮᱭᱟ, ᱟᱨ ᱟᱢᱟᱜ ᱜᱮᱠᱚ ᱥᱮᱨᱮᱧ ᱫᱟ, ᱟᱨ ᱥᱮᱨᱮᱧ ᱠᱟᱛᱮ ᱩᱱᱠᱩ ᱦᱚᱸ ᱵᱟᱠᱚ ᱵᱟᱲᱟᱭᱮᱫᱟ ᱵᱚᱞᱮ ᱟᱢᱟᱜ ᱥᱮᱨᱮᱧ ᱛᱮᱜᱮ ᱩᱱᱠᱩ ᱠᱚ ᱥᱣᱟᱜᱚᱛᱮᱫ ᱢᱮᱭᱟ, ᱣᱮᱞᱠᱟᱢᱮᱫ ᱢᱮᱭᱟ᱾ ᱚᱠᱟ ᱞᱮᱠᱟᱢ ᱟᱹᱭᱠᱟᱹᱣᱟ ᱡᱮ ᱛᱟᱭᱚᱢ ᱛᱮᱢ ᱞᱟᱹᱭ ᱠᱚ ᱱᱚᱣᱟ ᱢᱟ ᱤᱧᱟᱹᱜ ᱚᱞ ᱥᱮᱨᱮᱧ ᱠᱟᱱ? ᱵᱚᱞᱮ ᱱᱚᱣᱟ ᱫᱚ ᱱᱚᱝᱠᱟ ᱠᱟᱱᱟ ᱡᱮ ᱠᱤ ᱚᱠᱚᱭ ᱠᱚ ᱣᱮᱞᱠᱟᱢ ᱠᱟᱫᱤᱧᱟ ᱟᱨ ᱤᱧᱟᱹᱜ ᱥᱮᱨᱮᱧ ᱦᱚᱛᱮ ᱛᱮᱠᱚ ᱣᱮᱞᱠᱟᱢ ᱠᱟᱫᱤᱧᱟ, ᱟᱨ ᱩᱱᱠᱩ ᱫᱚ ᱵᱟᱠᱚ ᱵᱟᱰᱟᱭᱟ ᱡᱮ ᱠᱤ ᱱᱩᱭ ᱦᱚᱲ ᱠᱟᱱᱟᱭ ᱢᱮᱱᱛᱮ ᱫᱚ᱾ ᱦᱳᱭ, ᱦᱳᱭ, ᱦᱳᱭ᱾ ᱦᱮᱸ, ᱵᱟᱰᱟᱭ ᱠᱚ ᱡᱮ ᱠᱤ ᱱᱚᱣᱟ ᱫᱚ ᱯᱟᱥᱮᱡ ᱚᱠᱚᱭᱟᱜ ᱥᱮᱨᱮᱧ ᱠᱟᱱᱟ ᱢᱮᱱᱛᱮ, ᱚᱠᱚᱭᱟᱜ ᱥᱮᱨᱮᱧ ᱠᱟᱱᱟ, ᱢᱮᱱᱠᱷᱟᱱ ᱤᱧ ᱫᱚ ᱤᱧᱟᱹᱜ ᱯᱚᱨᱤᱪᱚᱭ ᱫᱚ ᱵᱟᱹᱧ ᱮᱢᱮᱫ ᱛᱟᱦᱮᱸᱜᱼᱟ᱾ ᱟᱨᱤᱧ ᱚᱞᱮᱫ ᱠᱷᱟᱱ ᱫᱚ ᱪᱟᱨᱞᱤᱥ ᱴᱩᱰᱩ᱾ ᱚᱠᱚᱭ ᱠᱟᱱᱟᱭ ᱪᱟᱨᱞᱤᱥ ᱴᱩᱰᱩ? ᱫᱩᱱᱤᱭᱟᱹ ᱨᱮ ᱟᱹᱰᱤ ᱩᱛᱟᱹᱨ ᱦᱮᱱᱟᱜ ᱠᱚᱣᱟ᱾ ᱦᱮᱸ, ᱦᱮᱸ, ᱦᱮᱸ᱾ ᱦᱮᱸ, ᱢᱤᱫᱴᱮᱡ ᱟᱛᱳ ᱦᱚᱸ ᱵᱟᱹᱧ ᱮᱢᱮᱫ ᱛᱟᱦᱮᱸᱜᱼᱟ, ᱪᱮᱫ ᱦᱚᱸ ᱵᱟᱹᱧ ᱮᱢᱮᱫ ᱛᱟᱦᱮᱸᱜᱼᱟ᱾ ᱦᱳᱭ, ᱦᱳᱭ᱾ ᱠᱷᱟᱹᱞᱤ ᱪᱟᱨᱞᱤᱥ ᱴᱩᱰᱩ ᱢᱮᱱ ᱠᱟᱛᱮ ᱜᱮ᱾ ᱟᱪᱪᱷᱟ, ᱟᱪᱪᱷᱟ᱾ ᱟᱫᱚ ᱤᱱᱟᱹ ᱛᱟᱭᱚᱢ ᱫᱚ ᱟᱫᱚ ᱡᱟᱦᱟᱸᱭ ᱜᱮᱠᱚ ᱦᱩᱫᱤᱥᱟ, ᱚᱠᱟᱨᱮᱱ ᱪᱟᱨᱞᱤᱥ ᱴᱩᱰᱩ ᱚᱠᱚᱭ ᱠᱟᱱᱟ ᱵᱟᱝ ᱠᱟᱱᱟ, ᱤᱧᱟᱹᱜ ᱴᱷᱤᱠᱟᱱᱟ ᱧᱟᱢ ᱞᱟᱹᱜᱤᱫ ᱛᱮ ᱟᱹᱰᱤ ᱢᱩᱥᱠᱤᱞ᱾ ᱦᱮᱸ, ᱟᱫᱚ ᱚᱱᱟ ᱤᱭᱟᱹᱛᱮ ᱡᱟᱦᱟᱸᱭ ᱜᱮ ᱤᱧᱟᱹᱜ ᱥᱮᱨᱮᱧ ᱪᱮᱛᱟᱱ ᱨᱮ ᱢᱟᱱᱮ ᱡᱟᱦᱟᱸᱭ ᱠᱚ ᱣᱮᱞᱠᱟᱢ ᱠᱚᱨᱮ ᱵᱟᱠᱚ ᱵᱩᱡᱷᱟᱹᱣ ᱫᱟ ᱢᱮᱱᱛᱮ ᱱᱩᱭᱟᱜ ᱥᱮᱨᱮᱧ ᱠᱟᱱᱟ ᱢᱮᱱᱛᱮ ᱫᱚ, ᱤᱧ ᱫᱚ ᱩᱠᱩ ᱜᱤᱧ ᱛᱟᱦᱮᱸ ᱠᱟᱱᱟ ᱱᱤᱛ ᱦᱟᱹᱵᱤᱡ ᱵᱚᱞᱮ᱾ ᱟᱪᱪᱷᱟ, ᱟᱪᱪᱷᱟ᱾ ᱟᱫᱚ ᱱᱚᱝᱠᱟ ᱫᱚ ᱪᱮᱫᱟᱜ? ᱩᱱᱟᱹᱜ ᱦᱤᱴ ᱦᱚᱲ ᱠᱟᱱ ᱛᱟᱵᱚᱱᱟ, ᱩᱱᱟᱹᱜ ᱯᱚᱯᱩᱞᱟᱨ ᱦᱚᱲ ᱠᱟᱱ ᱛᱟᱵᱚᱱᱟ, ᱟᱭᱢᱟ ᱞᱮ ᱯᱟᱥᱮᱡ ᱢᱮᱱ ᱡᱟᱦᱟᱸᱭ ᱠᱚᱠᱚ ᱧᱮᱞ ᱢᱮᱭᱟ ᱱᱤᱛᱚᱜ, ᱯᱟᱥᱮᱡ ᱩᱱᱠᱩ ᱠᱚ ᱢᱮᱱᱟ ᱪᱟᱨᱞᱮᱥ ᱡᱩᱫᱤ ᱧᱩᱛᱩᱢ ᱦᱚᱸᱠᱚ ᱟᱸᱡᱚᱢ ᱠᱟᱜ ᱛᱟᱢᱟ, ᱢᱮᱱ ᱠᱚ ᱛᱟᱦᱚᱞᱮ ᱛᱤᱱᱟᱹᱜ ᱦᱟᱲᱟᱢ ᱦᱚᱲ ᱠᱟᱱ ᱪᱚᱭ᱾ ᱦᱮᱸ, ᱟᱫᱚ ᱱᱤᱛᱚᱜ ᱠᱚ ᱧᱮᱞ ᱥᱚᱫᱚᱨ ᱢᱮᱭᱟ ᱡᱟᱦᱟᱸᱭ ᱜᱮ ᱵᱚᱞᱮ ᱱᱚᱜᱼᱚ ᱱᱩᱱᱟᱹᱜ ᱯᱷᱤᱴ ᱟᱨ ᱱᱩᱱᱟᱹᱜ ᱢᱚᱡᱽ ᱢᱮᱱᱟᱢ ᱛᱟᱵᱚᱱᱟ᱾ ᱦᱮᱸ, ᱟᱫᱚ ᱨᱟᱹᱥᱠᱟᱹ ᱠᱚ ᱵᱩᱡᱷᱟᱹᱣᱟ ᱟᱢ ᱧᱮᱞ ᱛᱮᱦᱚᱸ᱾ ᱤᱧ ᱫᱚ ᱵᱚᱞᱮ ᱟᱹᱰᱤ ᱫᱤᱱ ᱠᱷᱚᱡ ᱜᱤᱧ ᱢᱮᱱᱮᱫ ᱛᱟᱦᱮᱸᱫ, ᱪᱮᱫᱟᱜ ᱪᱚ ᱵᱚᱞᱮ ᱤᱧ ᱫᱚ ᱵᱚᱞᱮ ᱩᱫᱩᱜᱚᱜ ᱫᱚ ᱵᱟᱝ ᱥᱟᱱᱟᱭᱮᱫᱤᱧ ᱠᱟᱱ ᱛᱟᱦᱮᱸᱫ ᱟᱹᱰᱤ ᱫᱤᱱ ᱠᱷᱚᱡ ᱜᱮ᱾ ᱵᱚᱞᱮ ᱩᱫᱩᱜᱚᱜ ᱫᱚ ᱵᱟᱝ ᱥᱟᱱᱟᱧᱟ, ᱤᱧ ᱛᱮ ᱞᱟᱹᱴᱩᱜ ᱫᱚ ᱵᱟᱝ ᱥᱟᱱᱟᱧᱟ, ᱟᱪᱪᱷᱟ, ᱟᱪᱪᱷᱟ᱾ ᱤᱧ ᱛᱮ ᱩᱯᱨᱩᱢᱚᱜ ᱫᱚ ᱵᱟᱝ ᱥᱟᱱᱟᱧᱟ᱾ ᱦᱮᱸ, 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 ᱩᱠᱩ ᱟᱠᱟᱱ ᱦᱚᱲ ᱱᱤᱛᱚᱜ ᱯᱮ ᱧᱟᱢ ᱩᱰᱩᱠ ᱫᱤᱧ ᱠᱟᱱᱟ, ᱱᱚᱣᱟ ᱜᱮ ᱤᱧ ᱫᱚ ᱨᱟᱹᱥᱠᱟᱹᱧ ᱟᱹᱭᱠᱟᱹᱣ ᱮᱫᱟ᱾ ᱤᱱᱟᱹ ᱨᱮᱜᱮ ᱱᱤᱛᱚᱜ ᱤᱧ ᱵᱩᱡᱷᱟᱹᱣ ᱮᱫᱟ ᱡᱮ ᱠᱮ ᱦᱮᱸ, ᱢᱤᱫᱴᱮᱡ ᱥᱟᱹᱨᱤ ᱢᱤᱫᱴᱮᱡ ᱤᱧ ᱠᱟᱹᱢᱤ ᱞᱮᱫ ᱛᱮ ᱱᱚᱜᱼᱚᱭ ᱛᱮᱦᱮᱧ ᱦᱚᱲ ᱠᱚ ᱥᱮᱸᱫᱽᱨᱟᱧ ᱧᱟᱢ ᱠᱟᱫᱤᱧᱟ᱾ ᱦᱮᱸ, ᱦᱮᱸ, ᱟᱨ ᱩᱱᱟᱹᱜ ᱥᱟᱺᱜᱤᱧ ᱫᱤᱥᱚᱢ ᱠᱷᱚᱱ ᱟᱵᱮᱱ ᱵᱮᱱ ᱦᱮᱡ ᱠᱟᱱᱟ ᱱᱚᱜᱼᱚᱭ ᱤᱧ ᱥᱮᱸᱫᱽᱨᱟᱧ ᱞᱟᱹᱜᱤᱫ᱾ ᱦᱳᱭ, ᱦᱳᱭ᱾ ᱟᱫᱚ ᱚᱱᱟᱛᱮ ᱤᱧ ᱟᱹᱰᱤ ᱨᱟᱹᱥᱠᱟᱹᱧ ᱵᱩᱡᱷᱟᱹᱣᱮᱫ ᱠᱟᱱᱟ ᱛᱮᱦᱮᱧ᱾ ᱦᱮᱸ᱾ ᱱᱚᱜᱼᱚ ᱱᱚᱝᱠᱟ ᱜᱮ ᱥᱮᱸᱫᱽᱨᱟ ᱧᱟᱢᱤᱧ ᱠᱟᱱᱟ ᱯᱮ, ᱡᱟᱹᱨᱩᱲ ᱡᱟᱦᱟᱱᱟᱜ ᱢᱚᱡᱽ ᱤᱧ ᱠᱟᱹᱢᱤ ᱟᱠᱟᱫ ᱛᱮ᱾ ᱦᱮᱸ, ᱦᱮᱸ, ᱢᱮᱱᱠᱷᱟᱱ ᱤᱧ ᱛᱮᱫᱚ ᱵᱟᱹᱧ ᱥᱚᱫᱚᱨᱚᱜᱼᱟ᱾ ᱦᱮᱸ, ᱟᱯᱮ ᱜᱮᱯᱮ ᱥᱚᱫᱚᱨᱤᱧ ᱠᱷᱟᱡ ᱫᱚᱧ ᱥᱚᱫᱚᱨᱟ, ᱟᱨ ᱵᱟᱠᱷᱟᱡ ᱫᱚ ᱩᱠᱩ ᱜᱤᱧ ᱛᱟᱦᱮᱱ ᱛᱟᱵᱚᱱᱟ ᱚᱱᱠᱟ ᱜᱮ᱾ ᱩᱱ ᱥᱚᱢᱚᱭ ᱢᱤᱫᱴᱮᱡ ᱯᱷᱤᱞᱢ, ᱢᱤᱫᱴᱮᱡ ᱵᱟᱨᱭᱟ ᱯᱷᱤᱞᱢ ᱮᱢ ᱵᱮᱱᱟᱣ ᱞᱮᱫ ᱛᱟᱵᱚᱱᱟ, ᱚᱱᱟ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱚ, ᱯᱷᱤᱞᱢ ᱵᱮᱱᱟᱣ ᱜᱮ ᱵᱚᱞᱮ, ᱡᱚᱵ ᱠᱮᱥᱮᱴ ᱠᱚᱧ ᱵᱮᱱᱟᱣ ᱵᱟᱲᱟ ᱠᱮᱫ ᱠᱷᱟᱡ, ᱟᱫᱚ ᱩᱱ ᱡᱚᱠᱷᱚᱱ ᱟᱵᱚ ᱦᱚᱲᱟᱜ ᱢᱟ ᱵᱟᱹᱱᱩᱜᱼᱟ᱾ ᱟᱫᱚ ᱵᱟᱝᱜᱟᱞ ᱨᱮᱭᱟᱜ ᱛᱟᱦᱮᱸ ᱠᱟᱱᱟ ᱢᱤᱫᱴᱮᱡ ᱵᱟᱨ ᱯᱷᱤᱞᱢ ᱚᱱᱠᱟᱧ ᱧᱮᱞ ᱞᱮᱫᱟ᱾ ᱟᱪᱪᱷᱟ᱾ ᱛᱟᱦᱮᱸ ᱠᱟᱱᱟ ᱚᱱᱠᱟ ᱠᱚ ᱵᱷᱤᱰᱤᱭᱳ ᱯᱷᱤᱞᱢ ᱠᱚ᱾ ᱟᱨ ᱤᱱᱟᱹ ᱠᱟᱛᱮ ᱚᱰᱤᱭᱳ ᱠᱚᱦᱚᱸ, ᱵᱷᱤᱰᱤᱭᱳ ᱠᱚ ᱡᱚᱛᱚ ᱞᱮᱠᱟᱱᱟᱜ ᱜᱮ ᱛᱟᱦᱮᱸ ᱠᱟᱱᱟ ᱵᱚᱞᱮ, ᱢᱤᱫ ᱵᱟᱨ ᱚᱱᱟ ᱩᱱ ᱡᱚᱠᱷᱚᱡ ᱫᱚ᱾ ᱟᱫᱚ ᱵᱷᱤᱰᱤᱭᱳ ᱢᱤᱫᱴᱮᱡ ᱮᱞᱵᱟᱢ᱾ ᱟᱪᱪᱷᱟ᱾ ᱟᱫᱚ ᱤᱧ ᱢᱮᱱᱫᱟ, ᱵᱟᱝ ᱛᱚᱵᱮ ᱡᱚᱵᱤᱧ ᱱᱤᱛᱚᱜ ᱠᱮᱥᱮᱴ ᱤᱧ ᱵᱮᱱᱟᱣ ᱠᱮᱫ ᱠᱷᱟᱡ, MP3 ᱱᱤᱛᱚᱜ ᱤᱧ ᱵᱮᱱᱟᱣ ᱠᱮᱫ ᱠᱷᱟᱡ ᱱᱚᱣᱟ ᱠᱚ, ᱛᱚ ᱱᱚᱣᱟ ᱪᱮᱛᱟᱱ ᱨᱮ ᱢᱤᱫᱴᱮᱡ ᱤᱧ ᱵᱷᱤᱰᱤᱭᱳ ᱞᱮᱠᱷᱟᱡ ᱫᱚ ᱟᱹᱰᱤ ᱵᱷᱟᱜᱮᱜᱼᱟ ᱛᱚ᱾ ᱡᱮ ᱟᱞᱮ ᱱᱤᱛᱚᱜ ᱫᱩᱢᱠᱟ ᱴᱚᱴᱷᱟ ᱨᱮ ᱵᱟᱝ ᱧᱮᱞᱚᱜᱚᱜ ᱠᱟᱱᱟ ᱠᱚ ᱱᱚᱣᱟ ᱡᱤᱱᱤᱥ ᱦᱚᱸ᱾ ᱦᱳᱭ, ᱦᱳᱭ᱾ ᱦᱮᱸ, ᱱᱚᱣᱟ ᱫᱩᱢᱠᱟ ᱴᱚᱴᱷᱟ ᱥᱟᱱᱛᱟᱲ ᱯᱟᱨᱜᱟᱱᱟ ᱵᱟᱝ ᱧᱮᱞᱚᱜᱚᱜ ᱠᱟᱱᱟ ᱱᱚᱣᱟ ᱠᱚ᱾ ᱛᱚ ᱱᱚᱣᱟ ᱛᱮᱢᱟᱧ ᱨᱟᱹᱥᱠᱟᱹ ᱦᱚᱪᱚ ᱠᱮᱫ ᱠᱚᱣᱟᱧ ᱦᱚᱲ, ᱛᱤᱱᱟᱹᱜ ᱠᱚ ᱨᱟᱹᱥᱠᱟᱹᱭᱮᱱᱟ ᱵᱟᱹᱧ ᱵᱟᱰᱟᱭᱟ᱾ ᱢᱮᱱᱠᱷᱟᱡ ᱛᱚᱵᱮ ᱫᱚ ᱱᱤᱛᱚᱜ ᱫᱚ ᱱᱚᱣᱟᱴᱟᱜ ᱛᱤᱧ ᱨᱟᱹᱥᱠᱟᱹ ᱦᱚᱪᱚ ᱠᱚᱣᱟ᱾ ᱟᱫᱚ ᱚᱱᱟ ᱞᱮᱠᱟᱛᱮ ᱤᱧ ᱠᱳᱞᱠᱟᱛᱟ ᱨᱮ ᱚᱸᱰᱮ ᱠᱷᱚᱡ ᱜᱮ ᱤᱧᱟᱹᱜ ᱠᱳᱢᱯᱟᱱᱤ ᱠᱷᱚᱡ, ᱚᱸᱰᱮ ᱜᱳᱞᱰᱤᱥ ᱠᱷᱚᱡ ᱜᱤᱧ ᱢᱮᱛᱟᱜ ᱠᱚᱣᱟ, ᱤᱧ ᱫᱚ ᱮᱞᱵᱟᱢ ᱤᱧ ᱵᱮᱱᱟᱣᱟ᱾ ᱟᱪᱪᱷᱟ᱾ ᱮᱞᱵᱟᱢ ᱛᱷᱚᱲᱟ ᱜᱚᱲᱚᱣᱟᱹᱧ ᱯᱮ, ᱪᱮᱫᱟᱜ ᱟᱞᱮ ᱥᱮᱫ ᱫᱚ ᱵᱟᱹᱱᱩᱜᱼᱟ ᱟᱞᱮᱭᱟᱜ ᱡᱟᱦᱟᱱ ᱠᱮᱢᱮᱨᱟ ᱦᱚᱸ᱾ ᱱᱚᱸᱰᱮ ᱠᱷᱚᱡ ᱠᱮᱢᱮᱨᱟᱢᱮᱱ ᱧᱟᱢᱟᱹᱧ ᱯᱮ, ᱜᱟᱞᱢᱟᱨᱟᱣ ᱦᱚᱪᱚᱭᱤᱧ ᱯᱮ, ᱤᱧ ᱜᱟᱞᱢᱟᱨᱟᱣ ᱠᱟᱛᱮ ᱫᱤᱥᱚᱢᱤᱧ ᱤᱫᱤᱭᱮᱭᱟ᱾ ᱟᱫᱚ ᱤᱱᱟᱹ ᱠᱟᱛᱮ ᱠᱚ ᱦᱮᱸ ᱠᱮᱫᱟ, ᱴᱷᱤᱠ ᱜᱮᱭᱟ ᱛᱚᱵᱮ ᱧᱟᱢᱟᱢ ᱠᱟᱱᱟᱞᱮ᱾ ᱟᱫᱚ ᱤᱱᱟᱹ ᱠᱟᱛᱮ ᱚᱸᱰᱮ ᱠᱷᱚᱡ ᱜᱤᱧ ᱟᱹᱜᱩ ᱠᱮᱫᱮᱭᱟ ᱱᱚᱣᱟ ᱫᱤᱥᱚᱢ ᱜᱮ, ᱟᱵᱚ ᱥᱟᱱᱛᱟᱲ ᱯᱟᱨᱜᱟᱱᱟ ᱜᱮ᱾ ᱟᱪᱪᱷᱟ᱾ ᱟᱫᱚ ᱚᱸᱰᱮ ᱠᱷᱚᱡ ᱜᱮ ᱟᱞᱮ ᱱᱚᱸᱰᱮ ᱞᱮ ᱮᱦᱚᱵ ᱠᱮᱫᱟ᱾ ᱵᱟᱦᱟ ᱥᱮᱫᱟᱭ ᱜᱮᱛᱮ ᱢᱤᱫᱴᱮᱡ ᱤᱧ ᱵᱮᱱᱟᱣ ᱠᱮᱫᱟ ᱮᱞᱵᱟᱢ᱾ ᱚᱱᱟᱨᱮ ᱟᱴᱴᱤ ᱥᱮᱨᱮᱧ ᱢᱮᱱᱟᱜᱼᱟ, ᱢᱟᱱᱮ ᱢᱤᱫᱴᱮᱡ ᱮᱞᱵᱟᱢ ᱨᱮ ᱟᱴᱴᱤ ᱥᱮᱨᱮᱧ, ᱟᱹᱰᱤ ᱫᱚ ᱚᱱᱠᱟ ᱛᱟᱦᱮᱸ ᱠᱟᱱᱟ᱾ ᱱᱩᱱ ᱢᱟᱨᱟᱝ ᱛᱟᱦᱮᱸ ᱠᱟᱱᱟ ᱚᱱᱟ ᱤᱭᱟᱹ᱾ ᱟᱪᱪᱷᱟ᱾ ᱦᱮᱸ, ᱟᱫᱚ ᱩᱱ ᱡᱚᱠᱷᱚᱱ ᱚᱱᱟ ᱪᱮᱛᱟᱱ ᱨᱮᱜᱮ ᱵᱷᱚᱨᱟᱣ᱾ ᱵᱷᱚᱨᱟᱣ, ᱦᱮᱸ, ᱦᱮᱸ᱾ ᱟᱫᱚ ᱱᱤᱛᱚᱜ ᱫᱚ ᱚᱱᱟ ᱰᱤᱥᱠ ᱤᱭᱟᱹ ᱠᱚᱫᱚ ᱥᱤᱥᱴᱮᱢ ᱪᱟᱵᱟᱭᱮᱱᱟ ᱚᱱᱟ ᱠᱚᱫᱚ᱾ ᱟᱫᱚ ᱚᱱᱮ ᱚᱱᱠᱟ ᱚᱱᱟᱨᱮ, ᱤᱱᱟᱹ ᱛᱟᱭᱚᱢ ᱟᱨᱦᱚᱸ, ᱤᱱᱟᱹ ᱛᱟᱭᱚᱢ ᱨᱮ ᱟᱨᱦᱚᱸᱧ ᱩᱰᱩᱠ ᱠᱮᱫᱟ ᱟᱨ ᱢᱤᱫᱴᱮᱡ, ᱦᱟᱦᱟᱲᱟ ᱜᱮ ᱥᱤᱨᱡᱚᱱ᱾ ᱟᱪᱪᱷᱟ᱾ ᱦᱟᱦᱟᱲᱟ ᱜᱮ ᱥᱤᱨᱡᱚᱱ ᱟᱨ ᱢᱤᱫᱴᱮᱡ MP3, ᱤᱭᱟᱹ, ᱚᱰᱤᱭᱳᱧ ᱵᱮᱱᱟᱣ ᱠᱮᱫᱟ ᱚᱱᱟ ᱦᱚᱸ᱾ ᱟᱪᱪᱷᱟ, ᱟᱪᱪᱷᱟ᱾ ᱦᱮᱸ, ᱵᱷᱤᱰᱤᱭᱳᱧ ᱵᱮᱱᱟᱣ ᱠᱮᱫᱟ᱾ ᱚᱱᱟ ᱨᱮᱦᱚᱸ ᱚᱱᱠᱟ ᱥᱟᱛ ᱟᱴᱴᱤ ᱥᱮᱨᱮᱧ ᱛᱟᱦᱮᱸ ᱠᱟᱱᱟ᱾ ᱟᱪᱪᱷᱟ, ᱟᱪᱪᱷᱟ᱾ ᱦᱮᱸ, ᱚᱱᱠᱟ ᱚᱱᱠᱟᱛᱮ ᱯᱮᱭᱟ ᱮᱞᱵᱟᱢᱤᱧ ᱵᱮᱱᱟᱣ ᱠᱟᱫᱟ᱾ ᱟᱨ ᱢᱤᱫᱴᱮᱱ ᱨᱮ ᱟᱴᱴᱤ ᱠᱟᱛᱮ ᱥᱮᱨᱮᱧ ᱦᱮᱱᱟᱜᱼᱟ, ᱥᱟᱛ ᱟᱴᱴᱤ ᱠᱟᱛᱮ ᱢᱮᱱᱟᱜᱼᱟ᱾ ᱟᱫᱚ ᱩᱱ ᱥᱚᱢᱚᱭ ᱨᱮᱱᱟᱜ ᱠᱟᱛᱷᱟᱧ ᱢᱮᱱᱟ ᱡᱮ ᱮᱡ ᱮ ᱵᱤᱡᱽᱱᱮᱥ, ᱩᱱ ᱥᱚᱢᱚᱭ ᱡᱟᱦᱟᱸ ᱜᱮᱯᱮ ᱮᱱᱛᱮᱫ ᱚᱰᱤᱭᱳᱢ ᱵᱮᱱᱟᱣ ᱞᱮᱫ ᱛᱟᱵᱚᱱ ᱥᱮ ᱵᱷᱤᱰᱤᱭᱳᱢ ᱵᱮᱱᱟᱣ ᱞᱮᱫ, ᱮᱞᱵᱟᱢ ᱵᱮᱱᱟᱣ ᱞᱮᱫ, ᱯᱷᱤᱞᱢ ᱵᱮᱱᱟᱣ ᱞᱮᱫ, ᱩᱱ ᱥᱚᱢᱚᱭ ᱨᱮᱱᱟᱜ ᱢᱟᱨᱠᱮᱴᱤᱝ ᱟᱨ ᱱᱤᱛᱚᱜ ᱢᱟᱨᱠᱮᱴᱤᱝ, ᱩᱱ ᱥᱚᱢᱚᱭ ᱪᱮᱫ ᱚᱱᱠᱟ ᱯᱚᱭᱥᱟ ᱥᱚᱢᱟᱡᱽ ᱠᱷᱚᱱ ᱥᱮ ᱦᱩᱭᱩᱜ ᱠᱟᱱ ᱛᱟᱦᱮᱱᱟ, ᱨᱟᱠᱟᱵᱚᱜ ᱠᱟᱱ ᱛᱟᱦᱮᱱᱟ, ᱮᱡ ᱮ ᱞᱟᱭᱤᱯᱷ, ᱢᱟᱱᱮ ᱱᱚᱣᱟ ᱠᱚᱨᱮ ᱡᱤᱵᱚᱱ ᱛᱟᱦᱮᱸ ᱞᱮᱱᱟ? ᱱᱚᱣᱟ ᱫᱚ ᱚᱱᱠᱟ ᱨᱮᱥᱯᱚᱱᱥ ᱤᱭᱟᱹ ᱫᱚ ᱵᱟᱝ ᱛᱟᱦᱮᱸ ᱠᱟᱱᱟ᱾ ᱩᱱ ᱡᱚᱠᱷᱟᱡ ᱡᱮᱭᱥᱮ ᱤᱧ ᱵᱷᱤᱰᱤᱭᱳ ᱯᱷᱤᱞᱢ ᱤᱧ ᱵᱮᱱᱟᱣ ᱞᱮᱫᱟ, ᱚᱠᱚᱭ ᱦᱤᱨᱞᱟᱹ ᱥᱮ ᱵᱟᱦᱟ ᱥᱮᱫᱟᱭ ᱜᱟᱛᱮ ᱠᱚ, ᱱᱚᱣᱟ ᱠᱚ ᱮᱞᱵᱟᱢ ᱤᱧ ᱵᱮᱱᱟᱣ ᱞᱮᱫᱟ᱾ ᱦᱮᱸ, ᱦᱮᱸ᱾ ᱢᱮᱱᱠᱷᱟᱡ ᱱᱟᱦᱟᱜ ᱫᱚ ᱱᱚᱣᱟ ᱫᱚ ᱟᱹᱰᱤ ᱢᱟᱨᱟᱝ ᱵᱤᱡᱽᱱᱮᱥ ᱨᱮ ᱯᱷᱮᱰ ᱮᱱᱟ᱾ ᱦᱮᱸ᱾ ᱩᱱ ᱡᱚᱠᱷᱟᱡ ᱫᱚ ᱚᱱᱟ ᱫᱚ ᱢᱤᱫᱴᱮᱡ ᱟᱹᱰᱤ ᱢᱟᱢᱩᱞᱤ ᱞᱮᱠᱟᱛᱮ, ᱢᱟᱱᱮ ᱢᱤᱫᱴᱮᱡ ᱫᱚ ᱢᱤᱫᱴᱮᱡ ᱥᱚᱢᱟᱡᱽ ᱞᱟᱹᱜᱤᱫ ᱫᱟᱱᱚᱜ, ᱦᱮᱸ, ᱥᱚᱢᱟᱡᱽ ᱞᱟᱹᱜᱤᱫ ᱠᱤᱪᱷᱩᱧ ᱠᱟᱹᱢᱤᱭᱟ, ᱚᱱᱮ ᱚᱱᱠᱟ, ᱵᱚᱞᱮ ᱤᱧᱟᱹᱜ ᱯᱚᱠᱮᱴ ᱠᱷᱚᱱ ᱦᱚᱸ ᱪᱟᱞᱟᱣ ᱟᱠᱟᱱ ᱛᱤᱧᱟᱹ ᱟᱭᱢᱟ ᱯᱚᱭᱥᱟ᱾ ᱦᱮᱸ, ᱦᱮᱸ, ᱦᱮᱸ᱾ ᱟᱨᱤᱧ ᱠᱟᱹᱢᱤ ᱠᱟᱫᱟ᱾ ᱠᱟᱹᱢᱤ ᱠᱟᱫᱟ᱾ ᱚᱱᱟᱨᱮ ᱟᱭᱢᱟ ᱠᱚ ᱢᱤᱛᱟᱹᱧ ᱠᱟᱱᱟ, "ᱪᱮᱫ ᱮᱢ ᱠᱷᱚᱨᱪᱟ ᱜᱤᱰᱤ ᱠᱟᱜ ᱠᱟᱱᱟ? ᱱᱚᱝᱠᱟ ᱱᱚᱝᱠᱟ ᱩᱱᱟᱹᱜ ᱯᱚᱭᱥᱟ ᱪᱟᱞᱟᱜ ᱠᱟᱱ ᱛᱟᱢᱟ, ᱠᱷᱚᱨᱪᱟ ᱜᱤᱰᱤ ᱠᱟᱜ ᱠᱟᱱᱟᱢ᱾" ᱟᱫᱚ ᱤᱧᱟᱹᱜ ᱢᱚᱱᱮ ᱨᱮ ᱛᱟᱦᱮᱸ ᱠᱟᱱᱟ ᱥᱚᱢᱟᱡᱽ ᱞᱟᱹᱜᱤᱫ ᱛᱮ ᱠᱤᱪᱷᱩ ᱪᱟᱞᱟᱜ ᱛᱤ ᱨᱮ ᱡᱟᱦᱟᱸ ᱚᱥᱩᱵᱤᱫᱷᱟ ᱵᱟᱝ᱾ ᱦᱳᱭ, ᱦᱳᱭ, ᱯᱟᱥᱮᱡ ᱡᱟᱦᱟᱸ ᱛᱤᱥ ᱱᱚᱣᱟ ᱨᱮᱭᱟᱜ ᱯᱷᱚᱞᱤᱧ ᱧᱟᱢ, ᱦᱮᱸ, ᱥᱮ ᱱᱚᱣᱟ ᱡᱚ ᱵᱟᱦᱟ, ᱦᱮᱸ, ᱡᱟᱦᱟᱸᱴᱟᱜ ᱜᱮ᱾ ᱟᱨ ᱱᱚᱜᱼᱚᱭ ᱡᱮᱭᱥᱮ ᱱᱤᱛᱚᱜ ᱯᱷᱚᱞᱤᱧ ᱧᱟᱢ ᱮᱫᱟ, ᱱᱚᱜᱼᱚᱭ ᱯᱮ ᱦᱮᱡ ᱠᱟᱱᱟ, ᱧᱩᱛᱩᱢ ᱫᱤᱧ ᱠᱟᱱᱟ, ᱱᱚᱣᱟ ᱜᱮ ᱟᱹᱰᱤ ᱢᱟᱨᱟᱝ ᱯᱷᱚᱞ᱾ ᱦᱮᱸ, ᱯᱚᱭᱥᱟ ᱴᱟᱠᱟ ᱠᱷᱚᱡ ᱦᱚᱸ ᱱᱚᱣᱟ ᱜᱮ ᱱᱤᱛᱚᱜ ᱫᱚ ᱥᱚᱨᱚᱥᱤᱧ ᱢᱮᱛᱟᱜ ᱠᱟᱱᱟ, ᱦᱮᱸ᱾ ᱟᱫᱚ ᱡᱟᱭᱦᱳᱠ, ᱟᱹᱰᱤ ᱫᱤᱱ ᱫᱚ ᱚᱱᱠᱟ ᱫᱚ ᱵᱟᱝ ᱦᱩᱭᱩᱜ ᱠᱟᱱ ᱛᱟᱦᱮᱸᱜᱼᱟ᱾ ᱟᱨ ᱚᱱᱟ ᱱᱤᱭᱮ ᱡᱟᱦᱟᱱᱟᱜ ᱡᱮ ᱤᱧᱟᱹᱜ ᱞᱟᱭᱤᱯᱷ ᱨᱮ ᱡᱟᱦᱟᱱᱟᱜ ᱤᱧ ᱪᱤᱠᱟᱹᱭᱟ, ᱚᱱᱠᱟᱱᱟᱜ ᱫᱚ ᱵᱟᱝ᱾ ᱟᱪᱪᱷᱟ᱾ ᱠᱩᱥᱤ ᱨᱟᱹᱥᱠᱟᱹ ᱞᱟᱹᱜᱤᱫ ᱜᱮ, ᱦᱚᱲ ᱠᱩᱥᱤ ᱦᱚᱪᱚ, ᱨᱟᱹᱥᱠᱟᱹ ᱦᱚᱪᱚ ᱠᱚ ᱞᱟᱹᱜᱤᱫ ᱜᱮ, ᱱᱚᱣᱟ ᱠᱚ ᱞᱟᱹᱜᱤᱫ ᱜᱮ᱾ ᱟᱨ ᱱᱟᱦᱟᱜ ᱡᱩᱜᱽ ᱫᱚ ᱚᱱᱟ ᱨᱮᱫᱚ ᱵᱟᱝ, ᱟᱹᱰᱤ ᱯᱚᱨᱤᱵᱚᱨᱛᱚᱱ᱾ ᱴᱟᱠᱟ ᱪᱷᱟᱲᱟ ᱚᱠᱟᱴᱟᱜ ᱜᱮ ᱵᱟᱝ ᱦᱩᱭᱩᱜᱼᱟ᱾ ᱦᱮᱸ, ᱦᱮᱸ᱾ ᱦᱮᱸ, ᱴᱟᱠᱟ ᱪᱷᱟᱲᱟ ᱚᱠᱟᱴᱟᱜ ᱜᱮ ᱵᱟᱝ ᱦᱩᱭᱩᱜᱼᱟ᱾ ᱟᱨ ᱱᱤᱛᱚᱜ ᱫᱚ ᱞᱟᱦᱟ ᱟᱨ ᱱᱤᱛᱚᱜ ᱫᱚ ᱟᱹᱰᱤ ᱚᱱᱛᱚᱨ ᱦᱩᱭᱱᱟ᱾ ᱱᱤᱛᱚᱜ ᱱᱚᱣᱟ ᱫᱚ ᱵᱤᱡᱽᱱᱮᱥ ᱨᱮ ᱱᱤᱛᱚᱜ ᱫᱚ ᱯᱨᱚᱯᱷᱮᱥᱚᱱᱟᱞ ᱤᱭᱟᱹ ᱨᱮ ᱯᱷᱮᱰ ᱮᱱᱟ ᱱᱤᱛᱚᱜ ᱫᱚ᱾ ᱦᱮᱸ, ᱮᱡ ᱮ ᱠᱮᱨᱤᱭᱟᱨ ᱡᱚᱛᱚ ᱦᱚᱲ ᱠᱚ ᱦᱟᱛᱟᱣ ᱫᱟᱠᱚ᱾ ᱦᱮᱸ, ᱢᱟ ᱵᱷᱟᱞᱮ᱾ ᱟᱨ ᱩᱱ ᱥᱚᱢᱚᱭ ᱡᱟᱦᱟᱸ ᱛᱤᱱᱟᱹᱜ ᱜᱮ ᱟᱸᱡᱚᱢ ᱟᱠᱟᱱᱟ, ᱵᱟᱝᱢᱟ ᱟᱹᱰᱤ ᱫᱤᱱ ᱦᱟᱹᱵᱤᱡ ᱟᱢ ᱱᱚᱣᱟ ᱠᱚᱨᱮᱱᱟᱜ ᱢᱟᱱᱮ ᱟᱲᱟᱝ, ᱱᱚᱣᱟ ᱠᱚᱨᱮᱱᱟᱜ ᱥᱮᱨᱮᱧ ᱡᱟᱦᱟᱸ ᱜᱮ ᱱᱮᱯᱟᱞ ᱦᱟᱹᱵᱤᱡ, ᱵᱟᱝᱞᱟᱫᱮᱥ ᱦᱟᱹᱵᱤᱡ, ᱮᱴᱟᱜ ᱮᱴᱟᱜ ᱫᱤᱥᱚᱢ ᱨᱮᱦᱚᱸ ᱪᱟᱞᱟᱣ ᱞᱮᱱᱟ᱾ ᱟᱨ ᱚᱸᱰᱮ ᱠᱷᱚᱱ ᱵᱟᱝᱢᱟ ᱩᱱ ᱥᱚᱢᱚᱭ ᱫᱚ ᱪᱤᱴᱷᱤ ᱡᱩᱜᱽ ᱛᱟᱦᱮᱸ ᱞᱮᱱᱟ, ᱟᱫᱚ ᱡᱟᱦᱟᱸ ᱞᱮᱠᱟ ᱜᱮ ᱟᱢ ᱠᱚ ᱯᱟᱸᱡᱟ ᱨᱮᱱᱟᱜ ᱠᱚ ᱪᱮᱥᱴᱟ ᱞᱮᱫᱟ᱾ ᱟᱫᱚ ᱢᱟᱱᱮ ᱱᱤᱛᱚᱜ ᱪᱮᱫ ᱮᱢ ᱢᱮᱱ ᱛᱟᱵᱚᱱᱟ, ᱡᱩᱫᱤ ᱚᱱᱟ ᱨᱩᱣᱟᱹᱲᱟ ᱯᱷᱤᱨ ᱛᱮ, ᱥᱮ ᱠᱚ ᱟᱢᱟᱜ ᱟᱥ ᱡᱟᱦᱟᱸᱭ ᱠᱚ ᱫᱚᱦᱚᱭᱟ, ᱛᱟᱦᱚᱞᱮ ᱚᱱᱠᱟ ᱡᱟᱦᱟᱱᱟᱜ ᱜᱟᱱᱚᱜᱼᱟ ᱥᱮ ᱯᱨᱳᱜᱨᱟᱢ ᱮᱢ ᱮᱢ ᱛᱟᱵᱚᱱᱟ, ᱛᱟᱠᱤ ᱯᱷᱤᱨ ᱛᱮ ᱢᱟᱱᱮ ᱟᱢᱟᱜ ᱜᱮ ᱡᱟᱦᱟᱸ ᱠᱟᱹᱢᱤ ᱠᱟᱱ ᱚᱱᱟ ᱫᱤᱥᱚᱢ ᱫᱩᱱᱤᱭᱟᱹ ᱨᱮ ᱟᱨᱦᱚᱸ ᱯᱟᱥᱱᱟᱜ? ᱦᱮᱸ, ᱱᱚᱝᱠᱟ ᱦᱚᱸ ᱩᱱ ᱡᱚᱠᱷᱟᱡ ᱫᱚ ᱪᱤᱴᱷᱤ ᱛᱮ ᱚᱞ ᱛᱟᱦᱮᱸ ᱠᱟᱱᱟ᱾ ᱦᱮᱸ, ᱦᱮᱸ, ᱦᱮᱸ᱾ ᱯᱷᱳᱱ ᱫᱚ ᱮᱠᱟᱞ ᱛᱮᱜᱮ ᱵᱟᱝ ᱛᱟᱦᱮᱸ ᱠᱟᱱᱟ᱾ ᱦᱳᱭ, ᱦᱳᱭ᱾ ᱦᱮᱸ, ᱪᱮᱫ ᱯᱷᱳᱱ ᱦᱚᱸ ᱵᱟᱝ ᱛᱟᱦᱮᱸ ᱠᱟᱱᱟ ᱩᱱ ᱡᱚᱠᱷᱟᱡ ᱫᱚ, ᱪᱤᱴᱷᱤ ᱛᱮᱜᱮ᱾ ᱟᱫᱚ ᱡᱟᱦᱟᱸ ᱠᱷᱚᱡ ᱠᱚ ᱪᱤᱴᱷᱤᱭᱟᱹᱧ ᱠᱟᱱ ᱛᱟᱦᱮᱸᱜᱼᱟ, ᱦᱮᱸ, ᱦᱮᱸ᱾ ᱵᱚᱞᱮ ᱚᱠᱟ ᱦᱟᱸᱰᱮ ᱤᱧ ᱴᱷᱮᱱ ᱛᱟᱦᱮᱸ ᱠᱟᱱᱟ ᱵᱟᱠᱥᱟ, ᱚᱱᱟ ᱵᱟᱠᱥᱟ ᱨᱮ, ᱚᱸᱰᱮ ᱠᱷᱚᱡ ᱤᱧᱟᱹᱜ ᱵᱟᱠᱥᱟ ᱵᱚᱞᱮ ᱢᱤᱫ ᱵᱟᱠᱥᱟ ᱯᱮᱨᱮᱡ ᱠᱟᱛᱮ ᱦᱚᱸ ᱪᱤᱴᱷᱤ ᱵᱚᱞᱮ ᱵᱟᱹᱲᱛᱤᱜ ᱠᱟᱱᱟ ᱱᱚᱝᱠᱟ ᱱᱚᱝᱠᱟ᱾ ᱟᱪᱪᱷᱟ, ᱟᱪᱪᱷᱟ, ᱦᱮᱸ᱾ ᱦᱮᱸ, ᱱᱚᱝᱠᱟ ᱦᱮᱡ ᱟᱠᱟᱱᱟ᱾ ᱦᱮᱸ, ᱦᱮᱸ᱾ ᱩᱱ ᱡᱚᱠᱷᱟᱡ ᱫᱚ ᱫᱩᱢᱠᱟ ᱠᱷᱚᱡ ᱦᱚᱸ ᱟᱹᱰᱤ ᱩᱛᱟᱹᱨ ᱪᱤᱴᱷᱤ, ᱱᱚᱰᱮ ᱠᱷᱚᱡ ᱪᱤᱴᱷᱤ ᱪᱟᱞᱟᱣ ᱠᱟᱱᱟ᱾ ᱵᱟᱝᱞᱟᱫᱮᱥ ᱠᱷᱚᱡ, ᱡᱚᱛᱚ ᱠᱷᱚᱡ ᱦᱮᱡ ᱠᱟᱣᱫᱤᱧᱟ ᱟᱹᱰᱤ ᱩᱛᱟᱹᱨ᱾ ᱟᱭᱢᱟ ᱟᱭᱢᱟ thanks, ᱟᱵᱚ ᱦᱚᱲ ᱵᱚᱭᱦᱟ ᱠᱚ ᱟᱹᱰᱤ ᱩᱛᱟᱹᱨ ᱤᱭᱟᱹ ᱠᱚ ᱮᱢᱟᱫᱤᱧᱟ ᱵᱚᱞᱮ ᱥᱟᱨᱦᱟᱣ᱾ ᱵᱚᱞᱮ ᱱᱚᱝᱠᱟ ᱜᱮ ᱫᱟᱫᱟ ᱥᱮ ᱵᱟᱹᱵᱩ ᱱᱚᱝᱠᱟ ᱜᱮ ᱟᱨᱦᱚᱸ ᱠᱟᱹᱢᱤ ᱞᱟᱦᱟᱭ ᱛᱟᱵᱚᱱ ᱢᱮ᱾ ᱟᱹᱰᱤ ᱢᱚᱡᱽ, ᱟᱵᱚ ᱦᱚᱲ ᱛᱟᱞᱟᱨᱮ ᱵᱟᱝ ᱦᱩᱭᱩᱜ ᱠᱟᱱ ᱛᱟᱦᱮᱸ ᱢᱤᱫᱴᱮᱡ ᱱᱟᱣᱟ ᱜᱮ ᱩᱰᱩᱠ ᱠᱟᱱᱟ ᱵᱚᱞᱮ, ᱟᱹᱰᱤ ᱵᱮᱥ ᱞᱮ ᱵᱩᱡᱷᱟᱹᱣᱮᱫ ᱠᱟᱱᱟ ᱱᱚᱣᱟ ᱠᱚ ᱥᱮᱨᱮᱧ ᱤᱭᱟᱹ ᱠᱟᱛᱮ᱾ ᱟᱫᱚ ᱚᱱᱠᱟ ᱠᱟᱛᱮ ᱜᱮ ᱱᱤᱛ ᱦᱚᱸ ᱵᱚᱞᱮ ᱢᱚᱱᱮ ᱨᱮ ᱦᱮᱱᱟᱜ ᱛᱤᱧᱟᱹ᱾ ᱱᱤᱛᱚᱜ ᱡᱮᱭᱥᱮ ᱵᱟᱝᱞᱟᱫᱮᱥ ᱦᱮᱱᱟᱜ ᱠᱚᱣᱟ, ᱥᱮ ᱱᱚᱜᱼᱚᱭ ᱜᱚᱴᱟ ᱜᱮ ᱦᱮᱱᱟᱜ ᱵᱚᱱᱟ᱾ ᱟᱵᱚ ᱱᱤᱛᱚᱜ ᱡᱮᱭᱥᱮ ᱩᱱᱠᱩ ᱱᱚᱣᱟ ᱫᱩᱞᱟᱹᱲ ᱥᱚᱫᱚᱨ ᱠᱚ ᱞᱟᱹᱜᱤᱫ ᱛᱮᱫᱚ ᱱᱤᱛᱚᱜ ᱫᱚ ᱟᱨᱦᱚᱸ ᱯᱷᱤᱞᱰ ᱨᱮᱜᱮ ᱯᱷᱮᱰᱚᱜ ᱦᱩᱭᱩᱜᱼᱟ᱾ ᱵᱟᱦᱨᱮ ᱱᱤᱛᱚᱜ ᱫᱚ ᱵᱤᱡᱽᱱᱮᱥ ᱠᱟᱛᱮ ᱡᱚᱛᱚ ᱪᱟᱞᱟᱜ ᱠᱟᱱᱟ᱾ ᱢᱮᱱᱠᱷᱟᱡ ᱟᱭᱢᱟ ᱦᱚᱸ ᱱᱚᱝᱠᱟ ᱵᱟᱵᱚᱱ ᱪᱤᱠᱟᱹᱭᱟ, ᱟᱫᱚ ᱡᱚᱛᱚ ᱦᱚᱲ ᱛᱮ ᱛᱚ ᱵᱟᱝ ᱦᱩᱭᱩᱜᱼᱟ, ᱴᱟᱠᱟ ᱵᱟᱝ ᱦᱮᱡ ᱞᱮᱱᱠᱷᱟᱡ ᱵᱮᱱᱟᱣ ᱦᱚᱸ ᱢᱩᱥᱠᱤᱞ ᱜᱮᱭᱟ᱾ ᱦᱳᱭ, ᱦᱳᱭ, ᱦᱮᱸ, ᱢᱮᱱᱠᱷᱟᱡ ᱡᱩᱫᱤ ᱵᱚᱱ ᱫᱟᱲᱮᱭᱟᱜ ᱠᱷᱟᱡ ᱡᱟᱦᱟᱸᱭ ᱚᱱᱠᱟ ᱦᱚᱲ ᱡᱮ ᱵᱮᱱᱟᱣ ᱠᱟᱛᱮ ᱵᱚᱱ ᱚᱰᱚᱠ ᱫᱟᱲᱮᱭᱟᱜ ᱠᱷᱟᱡ ᱢᱚᱡᱽ ᱢᱚᱡᱽ ᱠᱟᱛᱷᱟ ᱠᱚ, ᱛᱚᱵᱮ ᱫᱚ ᱟᱨ ᱵᱚᱱ ᱦᱟᱹᱴᱤᱧ ᱫᱟᱲᱮᱭᱟᱠᱚᱣᱟ ᱮᱴᱟᱜ ᱫᱤᱥᱚᱢ ᱦᱚᱸ, ᱟᱨ ᱟᱵᱚ ᱱᱚᱛᱮᱱ ᱠᱚᱦᱚᱸ ᱡᱚᱛᱚ ᱵᱚᱱ ᱦᱟᱹᱴᱤᱧ ᱡᱚᱝ ᱫᱟᱲᱮᱭᱟᱜᱼᱟ᱾ ᱦᱮᱸ, ᱵᱟᱝ, ᱚᱱᱟ ᱫᱚ ᱴᱷᱤᱠ ᱜᱮ᱾ ᱤᱧ ᱱᱚᱰᱮ ᱚᱱᱠᱟ ᱜᱮ ᱟᱭᱢᱟ, ᱢᱟᱱᱮ, ᱠᱮᱥᱮᱴ, ᱡᱟᱦᱟᱸ ᱫᱚ ᱥᱮ ᱢᱮᱱᱛᱮ ᱮᱞᱵᱟᱢ ᱠᱚᱧ ᱧᱮᱞ ᱮᱫᱟ, ᱢᱟᱱᱮ, ᱠᱩᱪ ᱠᱩᱪ ᱥᱮᱨᱮᱧ ᱫᱚ, ᱢᱟᱱᱮ, 7 ᱞᱟᱠᱷ, 8 ᱞᱟᱠᱷ ᱵᱷᱤᱭᱩᱣᱟᱨ ᱢᱮᱱᱟᱜ ᱠᱚᱣᱟ᱾ ᱦᱮᱸ, ᱟᱫᱚ ᱚᱱᱟ ᱨᱮᱦᱚᱸ ᱠᱩᱪ ᱡᱮᱥᱮ ᱦᱟᱦᱟᱲᱟ ᱜᱮ ᱥᱤᱨᱡᱚᱱ ᱢᱤᱫᱴᱮᱱ, ᱢᱟᱱᱮ, ᱧᱮᱞᱮᱫ ᱛᱟᱢᱟᱹᱧ, ᱢᱤᱫᱴᱮᱱ ᱵᱟᱦᱟ, ᱪᱮᱫ ᱠᱟᱱᱟ, ᱥᱮᱫ ᱜᱟᱛᱮ᱾ ᱵᱟᱦᱟ ᱥᱮᱫᱟᱭ ᱜᱟᱛᱮ᱾ ᱵᱟᱦᱟ ᱥᱮᱫᱟᱭ ᱜᱟᱛᱮ, ᱱᱚᱜᱼᱚ ᱱᱚᱣᱟ ᱠᱚ᱾ ᱚᱠᱟ ᱠᱩᱞᱤ ᱢᱮᱭᱟ ᱢᱟᱹᱫᱟᱹᱲᱤᱭᱟᱹ ᱢᱤᱫᱴᱮᱱ ᱥᱮᱨᱮᱧ᱾ ᱦᱮᱸ, ᱤᱥᱠᱮ ᱵᱟᱫ ᱢᱤᱫᱴᱮᱱ ᱟᱨᱚ ᱤᱭᱟᱹ ᱛᱟᱦᱮᱸ ᱞᱮᱱᱟ, ᱢᱟᱱᱮ, ᱠᱩᱲᱤ ᱵᱤᱫᱟᱹᱭ ᱥᱮᱨᱮᱧ᱾ ᱡᱚᱠᱷᱚᱱ ᱵᱟᱹᱦᱩ ᱠᱩᱲᱤ ᱥᱮ ᱵᱤᱴᱤ ᱜᱤᱫᱽᱨᱟᱹ ᱢᱤᱫᱴᱮᱱ ᱵᱟᱯᱞᱟ ᱠᱟᱛᱮ ᱵᱚᱱ ᱵᱤᱫᱟᱹᱭ ᱠᱚᱣᱟ᱾ ᱟᱨ ᱱᱚᱜᱼᱚ ᱱᱚᱣᱟ ᱵᱟᱠᱷᱨᱟ ᱛᱮ ᱟᱸᱡᱚᱢ ᱥᱟᱱᱟᱧ ᱠᱟᱱᱟ, ᱚᱱᱟ ᱥᱮᱨᱮᱧ ᱟᱹᱰᱤ ᱫᱟᱭᱟ ᱜᱮ ᱟᱨ ᱢᱟᱭᱟ ᱜᱮ ᱠᱟᱱᱟ, ᱚᱠᱟᱭ ᱱᱟᱯᱮ ᱱᱟ ᱜᱟᱛᱮ ᱠᱩᱲᱤ, ᱱᱚᱜᱼᱚ ᱱᱚᱝᱠᱟ ᱢᱤᱫᱴᱮᱱ ᱥᱮᱨᱮᱧ ᱢᱮᱱᱟᱜᱼᱟ᱾ ᱱᱚᱜᱼᱚ ᱱᱚᱣᱟ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱛᱟᱵᱚᱱ ᱯᱮ᱾ ᱦᱮᱸ, ᱴᱷᱤᱠ ᱜᱮᱭᱟ᱾ ᱱᱚᱜᱼᱚᱭ ᱡᱮᱭᱥᱮ ᱱᱚᱣᱟ ᱠᱚ ᱥᱮᱨᱮᱧ ᱤᱧ ᱵᱮᱱᱟᱣ ᱞᱮᱫᱟ, ᱚᱠᱟᱭ ᱱᱟᱯᱮ ᱱᱟ ᱜᱟᱛᱮ ᱠᱩᱲᱤ, ᱤᱧ ᱠᱚ ᱱᱤᱫᱤᱧ ᱠᱟᱱ ᱡᱟᱶᱟᱭ ᱚᱲᱟᱜ᱾ ᱡᱟᱶᱟᱭ ᱚᱲᱟᱜ, ᱦᱮᱸ᱾ ᱦᱮᱸ, ᱚᱸᱰᱮ ᱫᱚ ᱟᱹᱰᱤ ᱫᱩᱞᱟᱹᱲ, ᱢᱟᱱᱮ ᱟᱹᱰᱤ ᱢᱚᱡᱽ᱾ ᱵᱟᱠᱚ ᱢᱮᱱᱟ ᱢᱤᱫᱴᱮᱡ ᱠᱩᱲᱤ ᱜᱤᱫᱽᱨᱟᱹ ᱢᱤᱫᱴᱮᱡ ᱟᱛᱳ ᱨᱮ ᱡᱟᱱᱟᱢᱚᱜ ᱠᱟᱱᱟ᱾ ᱩᱱᱤ ᱫᱚ ᱠᱟᱹᱴᱤᱡ ᱠᱷᱚᱡ ᱜᱮ ᱟᱡ ᱨᱮᱱ ᱜᱟᱛᱮ ᱠᱩᱲᱤ ᱠᱚ ᱥᱟᱶ, ᱥᱮ ᱢᱟᱱᱞᱤᱭᱟ ᱠᱚᱲᱟ ᱢᱤᱫ ᱵᱮᱪ ᱨᱮᱱ ᱦᱮᱱᱟᱜ ᱠᱚᱣᱟ, ᱡᱚᱛᱚ ᱜᱮ ᱵᱚᱭᱦᱟ ᱞᱮᱠᱟ᱾ ᱦᱮᱸ, ᱦᱮᱸ, ᱦᱮᱸ᱾ ᱩᱱᱟᱹᱜ ᱠᱟᱹᱴᱤᱡ ᱠᱷᱚᱡ ᱠᱚ ᱦᱟᱨᱟᱭᱮᱱᱟ ᱢᱤᱫᱴᱮᱡ ᱡᱩᱣᱟᱹᱱ ᱦᱟᱹᱵᱤᱡ, ᱢᱟᱱᱮ ᱵᱟᱯᱞᱟ ᱵᱚᱭᱮᱥ ᱦᱟᱹᱵᱤᱡ᱾ ᱩᱱᱠᱩᱣᱟᱜ ᱫᱟᱭᱟ ᱫᱩᱞᱟᱹᱲ ᱱᱩᱠᱩ ᱠᱩᱲᱤᱭᱟᱜ, ᱡᱮᱭᱥᱮ ᱟᱠᱚ ᱜᱟᱛᱮ ᱠᱩᱲᱤ ᱢᱮᱞᱟ ᱠᱟᱱ, ᱥᱚᱦᱨᱟᱭ ᱮᱱᱮᱡ ᱠᱟᱱ, ᱞᱟᱜᱽᱬᱮ ᱮᱱᱮᱡ ᱠᱟᱱ, ᱡᱚᱛᱚᱣᱟᱜ ᱱᱩᱠᱩ ᱫᱚᱠᱚ ᱢᱤᱫ ᱛᱮᱠᱚ ᱪᱟᱞᱟᱜ ᱠᱟᱱ ᱛᱟᱦᱮᱸᱜᱼᱟ᱾ ᱵᱚᱞᱮ ᱩᱱᱠᱩᱣᱟᱜ ᱢᱚᱱᱮ ᱫᱚ ᱛᱚᱞ ᱴᱷᱤᱠ ᱮᱱᱟ᱾ ᱟᱫᱚ ᱩᱱᱤ ᱠᱩᱲᱤ ᱡᱚᱵ ᱚᱸᱰᱮ ᱠᱷᱚᱡ ᱠᱚ ᱵᱤᱫᱟᱹᱭ ᱫᱮᱭᱟ, ᱟᱭᱟᱜ ᱠᱚᱲᱟᱢ ᱨᱮᱭᱟᱜ ᱚᱠᱟᱴᱟᱜ ᱦᱟᱹᱥᱩᱭ ᱵᱩᱡᱷᱟᱹᱣ ᱮᱫᱟ, ᱩᱱ ᱡᱚᱠᱷᱟᱡ ᱜᱮ ᱩᱱᱤ ᱥᱮᱨᱮᱧ ᱮᱫᱟ, "ᱚᱠᱟᱭᱮᱱᱟ ᱯᱮ ᱱᱟ ᱜᱟᱛᱮ ᱠᱩᱲᱤ, ᱤᱧ ᱠᱚ ᱱᱤᱫᱤᱧ ᱠᱟᱱ ᱡᱟᱶᱟᱭ ᱚᱲᱟᱜ᱾" ᱵᱚᱞᱮ ᱪᱮᱫ ᱠᱟᱱᱟ? ᱦᱤᱡᱩᱜ ᱯᱮ, ᱥᱮᱴᱮᱨᱚᱜ ᱯᱮ, ᱤᱧ ᱟᱹᱜᱩᱭᱤᱧ, ᱵᱤᱫᱟᱹᱭ ᱦᱚᱴᱚ ᱠᱟᱹᱧ ᱯᱮ, ᱤᱧ ᱪᱟᱞᱟᱜ ᱠᱟᱱᱟ, ᱢᱩᱪᱟᱹᱫ ᱡᱚᱦᱟᱨ ᱤᱢᱟᱹᱧ ᱯᱮ, ᱥᱮ ᱡᱚᱦᱟᱨ ᱦᱚᱴᱚ ᱟᱯᱮᱭᱟ᱾ ᱟᱫᱚ ᱚᱱᱟ ᱞᱮᱠᱟᱛᱮ ᱚᱱᱟ ᱪᱮᱛᱟᱱ ᱨᱮ ᱥᱮᱨᱮᱧ ᱵᱮᱱᱟᱣ ᱞᱮᱫᱟ ᱵᱚᱞᱮ᱾ ᱟᱪᱪᱷᱟ, ᱦᱮᱸ, ᱦᱮᱸ, ᱦᱮᱸ᱾ ᱟᱨ ᱢᱤᱫᱴᱮᱱ ᱵᱟᱨᱭᱟ ᱥᱮᱨᱮᱧ ᱤᱧ ᱧᱮᱞᱮᱫ ᱛᱟᱢᱟ, ᱡᱮᱥᱮ ᱡᱷᱟᱨᱞᱟ ᱡᱷᱟᱨᱞᱤ ᱥᱤᱛᱩᱝ, ᱦᱟᱥᱟᱞᱟ ᱪᱟᱹᱣᱠᱟᱹ, ᱱᱚᱜᱼᱚ ᱱᱚᱝᱠᱟ ᱠᱟᱛᱮ ᱢᱤᱫᱴᱮᱱ ᱢᱮᱱᱟᱜᱼᱟ᱾ ᱟᱫᱚ ᱥᱟᱹᱨᱤᱜᱮ ᱚᱱᱟ ᱠᱚ ᱧᱮᱞᱛᱮ ᱵᱷᱤᱰᱤᱭᱳ ᱢᱟᱱᱮ ᱫᱟᱭᱟ ᱜᱮ ᱵᱩᱡᱷᱟᱹᱜᱼᱟ᱾ ᱟᱨ ᱟᱹᱭᱠᱟᱹᱜᱼᱟ ᱵᱚᱞᱮ ᱩᱱ ᱥᱚᱢᱚᱭ ᱥᱟᱹᱨᱤᱜᱮ ᱥᱟᱶᱛᱟ ᱯᱟᱥᱮᱱ ᱟᱵᱚᱨᱮᱱ ᱡᱟᱦᱟᱸᱭ ᱠᱚᱜᱮ ᱠᱚ ᱛᱟᱦᱮᱸ ᱞᱮᱱ, ᱦᱟᱥᱟᱞᱟ ᱠᱟᱛᱮᱫ ᱥᱮ ᱮᱱᱛᱮᱫ ᱵᱟᱡᱟᱨ ᱠᱟᱹᱢᱤ ᱠᱟᱛᱮᱫ ᱠᱚ ᱠᱟᱹᱢᱤ ᱠᱟᱱ ᱛᱟᱦᱮᱱᱟ᱾ ᱟᱨ ᱢᱤᱫᱴᱮᱱ ᱥᱮᱛᱟᱜ ᱛᱚᱨᱟ ᱪᱟᱸᱫᱳ ᱨᱟᱠᱟᱵ, ᱦᱮᱸ, ᱥᱟᱶᱛᱮ᱾ ᱦᱮᱸ, ᱥᱟᱶᱛᱮ ᱵᱚᱞᱮ᱾ ᱟᱫᱚ ᱱᱚᱜᱼᱚ ᱱᱚᱝᱠᱟ, ᱱᱚᱜᱼᱚ ᱱᱚᱣᱟ ᱠᱚ ᱥᱮᱨᱮᱧ᱾ ᱟᱫᱚ ᱱᱚᱜᱼᱚ ᱱᱚᱣᱟ ᱵᱟᱨᱭᱟ ᱥᱮᱨᱮᱧ ᱨᱮᱱᱟᱜ ᱛᱷᱚᱲᱟ ᱛᱷᱚᱲᱟᱢ ᱞᱟᱹᱭ ᱞᱮᱠᱷᱟᱱ, ᱡᱷᱟᱨᱞᱟ ᱡᱷᱟᱨᱞᱤ ᱥᱤᱛᱩᱝ ᱟᱨ ᱥᱮᱛᱟᱜ ᱛᱚᱨᱟ ᱪᱟᱸᱫᱳ ᱨᱟᱠᱟᱵ ᱥᱟᱶᱛᱮ᱾ ᱦᱮᱸ, ᱵᱚᱞᱮ, ᱟᱫᱚ ᱱᱚᱣᱟ ᱫᱚ ᱥᱮᱨᱮᱧ ᱵᱮᱱᱟᱣ ᱦᱩᱭ ᱞᱮᱱᱟ, ᱵᱚᱞᱮ, ᱟᱹᱰᱤ ᱦᱩᱫᱤᱥ ᱪᱤᱱᱛᱟᱹ ᱵᱷᱟᱵᱽᱱᱟ ᱠᱟᱛᱮᱧ ᱵᱮᱱᱟᱣ ᱞᱮᱫᱟ᱾ ᱡᱮ ᱠᱮ ᱟᱹᱰᱤ ᱱᱚᱝᱠᱟᱱᱟᱜ ᱤᱧ ᱧᱮᱞ ᱠᱟᱫᱟ, ᱵᱚᱞᱮ, ᱟᱛᱳ ᱚᱲᱟᱜ ᱨᱮ ᱵᱟᱵᱟᱭ ᱵᱟᱹᱲᱤᱡ ᱮᱱᱟ, ᱜᱚᱜᱚ ᱟᱨ ᱟᱡᱨᱮᱱ ᱜᱤᱫᱽᱨᱟᱹ ᱠᱤᱱ ᱥᱟᱨᱮᱡ ᱮᱱᱟ᱾ ᱛᱚᱵᱮ ᱠᱷᱟᱡ ᱟᱹᱰᱤ ᱱᱟᱪᱟᱨ ᱜᱮᱭᱟ ᱠᱤᱱ, ᱟᱹᱰᱤ ᱱᱟᱪᱟᱨ᱾ ᱪᱤᱠᱟ ᱛᱮᱠᱤᱱ ᱟᱹᱥᱩᱞᱚᱜᱼᱟ? ᱵᱟᱵᱟ ᱩᱢᱩᱞ ᱫᱚ ᱟᱹᱰᱤ ᱢᱟᱨᱟᱝ ᱩᱢᱩᱞ, ᱢᱮᱱᱠᱷᱟᱱ ᱵᱟᱵᱟ ᱵᱟᱹᱱᱩᱭᱟ, ᱟᱡ ᱜᱚᱜᱚ ᱛᱟᱹᱠᱤᱱ ᱦᱮᱱᱟᱜ ᱠᱤᱱᱟ᱾ ᱟᱨ ᱟᱡ ᱜᱚᱜᱚ ᱦᱚᱸᱭ ᱠᱷᱚᱡᱽ ᱠᱟᱱᱟ ᱡᱮ ᱠᱮ ᱵᱟᱹᱱᱩᱭᱟ ᱵᱟᱵᱟ ᱦᱚᱸ, ᱟᱞᱟᱝ ᱫᱚ ᱠᱚᱥᱴᱚ ᱠᱟᱛᱮ ᱞᱟᱝ ᱠᱟᱹᱢᱤ ᱦᱩᱭᱩᱜ ᱛᱟᱞᱟᱝᱟ, ᱪᱟᱹᱣᱠᱟᱹ ᱞᱟ ᱦᱩᱭᱩᱜ ᱛᱟᱞᱟᱝᱟ᱾ ᱟᱫᱚ ᱚᱱᱟ ᱤᱭᱟᱹᱛᱮ ᱩᱱᱤ ᱪᱟᱹᱣᱠᱟᱹ ᱞᱟ ᱵᱚᱞᱮ ᱮᱦᱚᱵ ᱮᱱᱟ ᱠᱤᱱ᱾ ᱟᱹᱰᱤ ᱫᱤᱱ ᱫᱚ ᱪᱟᱹᱣᱠᱟᱹ ᱞᱟ ᱠᱟᱹᱢᱤ ᱜᱮ ᱧᱟᱢᱚᱜ ᱠᱟᱱ ᱛᱟᱦᱮᱸᱫ ᱟᱵᱚ ᱫᱚ᱾ ᱦᱮᱸ, ᱨᱮᱸᱜᱮᱡ ᱢᱮᱴᱟᱣ ᱞᱟᱹᱜᱤᱫ ᱫᱚ ᱪᱟᱹᱣᱠᱟᱹ ᱞᱟ ᱜᱮ ᱧᱟᱢᱚᱜ ᱠᱟᱱ ᱛᱟᱦᱮᱸᱫ᱾ ᱟᱫᱚ ᱚᱱᱟ ᱪᱟᱹᱣᱠᱟᱹ ᱞᱟ, ᱟᱫᱚ ᱚᱱᱟᱜᱮ ᱩᱱᱤ ᱟᱡ ᱜᱚᱜᱚ ᱦᱚᱸ ᱚᱱᱟ ᱛᱮᱜᱮ ᱥᱮᱨᱮᱧᱟᱭ ᱠᱟᱱᱟ᱾ ᱟᱪᱪᱷᱟ, ᱦᱮᱸ᱾ ᱡᱷᱟᱨᱞᱟ ᱡᱷᱟᱹᱨᱞᱤ ᱥᱤᱛᱩᱝ, ᱪᱟᱹᱣᱠᱟᱹᱭᱮᱢ ᱞᱟᱞᱟ ᱠᱟᱱ, ᱩᱢᱩᱞ ᱮᱱ ᱢᱮ ᱵᱟᱹᱵᱩ ᱡᱩᱰᱟᱹᱥᱤ ᱨᱮ᱾ ᱚᱱᱟ ᱪᱮᱫ ᱮ ᱢᱮᱛᱟᱭ ᱠᱟᱱᱟ? ᱟᱡ ᱨᱮᱱ ᱜᱤᱫᱽᱨᱟᱹᱭ ᱧᱮᱞᱮ ᱠᱟᱱᱟ ᱡᱮ ᱠᱮ ᱵᱟᱭ ᱦᱟᱨᱚᱱ ᱠᱟᱱᱟ ᱩᱱᱟᱹᱜ ᱛᱤᱥ ᱦᱚᱸ, ᱟᱡ ᱵᱟᱵᱟᱭ ᱛᱟᱦᱮᱸ ᱠᱟᱱ ᱛᱮ᱾ ᱱᱤᱛᱚᱜ ᱩᱱᱤ ᱜᱤᱫᱽᱨᱟᱹ ᱪᱟᱹᱣᱠᱟᱹᱭ ᱞᱟᱭᱮᱫᱟ, ᱱᱩᱱᱟᱹᱜ ᱠᱚᱥᱴᱚᱭ ᱧᱮᱞᱮ ᱠᱟᱱᱟ, ᱢᱮᱱᱠᱷᱟᱱ ᱜᱚᱜᱚᱣᱟᱜ ᱫᱩᱞᱟᱹᱲ ᱫᱚ ᱟᱹᱰᱤ ᱥᱚᱨᱚᱥᱟ᱾ ᱦᱮᱸ, ᱦᱮᱸ᱾ ᱟᱫᱚ ᱩᱱᱤ ᱵᱟᱭ ᱧᱮᱞ ᱥᱟᱦᱟᱣ ᱫᱟ ᱟᱡᱨᱮᱱ ᱜᱤᱫᱽᱨᱟᱹᱣᱟᱜ ᱠᱚᱥᱴᱚ᱾ ᱟᱫᱚ ᱚᱱᱟ ᱛᱮᱜᱮ ᱢᱮᱛᱟᱭ ᱠᱟᱱᱟ, ᱩᱱᱟᱹᱜ ᱥᱤᱛᱩᱝ, ᱩᱱᱟᱹᱜ ᱨᱮ ᱵᱟᱹᱵᱩ, ᱡᱤᱨᱟᱹᱣ ᱞᱮᱱ ᱵᱟᱹᱵᱩ᱾ ᱦᱮᱸ᱾ ᱟᱫᱚ ᱚᱱᱟ ᱤᱭᱟᱹᱛᱮ ᱩᱱᱤ ᱦᱚᱸ ᱚᱱᱟᱜᱮ ᱥᱮᱨᱮᱧ ᱨᱩᱣᱟᱹᱲ ᱟᱫᱮ ᱛᱟᱦᱮᱸᱫ, ᱵᱚᱞᱮ, ᱡᱟᱨᱞᱟ ᱡᱟᱹᱨᱞᱤ ᱥᱤᱛᱩᱝ ᱪᱟᱹᱣᱠᱟᱹᱧ ᱰᱟᱞᱟ ᱠᱟᱱ᱾ ᱟᱫᱚ ᱩᱱᱤ ᱦᱚᱸ ᱚᱱᱠᱟ ᱜᱮ ᱡᱚᱵᱟᱵ ᱮ ᱮᱢᱟᱭ ᱠᱟᱱᱟ, ᱵᱚᱞᱮ, ᱪᱮᱫᱟᱜ ᱮᱱᱛᱮ ᱟᱭᱟᱜ ᱵᱟᱵᱟ ᱩᱢᱩᱞ ᱵᱟᱹᱱᱩᱜᱼᱟ᱾ ᱚᱱᱟ ᱤᱭᱟᱹᱛᱮ ᱵᱟᱵᱟ ᱩᱢᱩᱞ ᱵᱟᱹᱱᱩᱜ ᱛᱮ ᱠᱟᱹᱢᱤ ᱛᱮᱜᱮ ᱦᱩᱭᱩᱜ ᱛᱤᱧᱟᱹ ᱜᱚ᱾ ᱦᱮᱸ, ᱵᱩᱫ ᱟᱹᱠᱤᱞ ᱵᱟᱝ ᱛᱮ ᱪᱮᱫ ᱦᱚᱸ ᱵᱟᱹᱧ ᱦᱟᱹᱨ ᱫᱟᱲᱮᱭᱟᱫᱟ, ᱵᱩᱫ ᱟᱹᱠᱤᱞ ᱦᱚᱸ᱾ ᱦᱮᱸ, ᱵᱟᱵᱟ ᱵᱟᱹᱱᱩᱭ ᱛᱮ᱾ ᱦᱮᱸ, ᱛᱚ ᱠᱷᱟᱴᱟᱜ ᱛᱮᱜᱮ ᱦᱩᱭᱩᱜ ᱛᱤᱧᱟᱹ ᱜᱚ, ᱟᱨ ᱟᱹᱥᱩᱞᱚᱜ ᱛᱮᱜᱮ ᱦᱩᱭᱩᱜᱼᱟ᱾ ᱟᱡ ᱜᱚᱜᱚ ᱚᱱᱟᱭ ᱡᱚᱵᱟᱵᱟᱭ ᱠᱟᱱᱟ᱾ ᱦᱮᱸ ᱜᱮ᱾ ᱟᱨ ᱱᱚᱣᱟ ᱥᱮᱛᱟᱜ ᱛᱚᱨᱟ ᱪᱟᱸᱫᱚ ᱨᱟᱠᱟᱵ ᱥᱟᱶᱛᱮ? ᱦᱮᱸ, ᱱᱚᱣᱟ ᱦᱚᱸ ᱥᱮᱛᱟᱜ ᱛᱚᱨᱟ ᱪᱟᱸᱫᱚ ᱨᱟᱠᱟᱵ ᱥᱟᱶᱛᱮ, ᱱᱚᱣᱟ ᱠᱚᱦᱚᱸ ᱢᱚᱡᱽ ᱢᱚᱡᱽ ᱥᱮᱨᱮᱧ ᱠᱟᱱᱟ᱾ ᱱᱚᱣᱟ ᱠᱚᱦᱚᱸ ᱢᱚᱡᱽ ᱜᱮ᱾ ᱟᱫᱚ ᱱᱚᱣᱟ ᱪᱮᱛᱟᱱ ᱨᱮᱦᱚᱸ ᱟᱭᱢᱟ ᱟᱭᱢᱟ ᱠᱟᱛᱷᱟ ᱢᱮᱱᱟᱜᱼᱟ ᱱᱚᱣᱟ ᱨᱮᱦᱚᱸ᱾ ᱦᱮᱸ, ᱦᱮᱸ᱾ ᱚᱱᱟ ᱪᱮᱛᱟᱱ ᱨᱮ ᱵᱚᱞᱮ ᱪᱟᱸᱫᱚ ᱫᱚ ᱮᱱᱛᱮ ᱱᱚᱣᱟ ᱫᱚ ᱢᱤᱫᱴᱮᱡ ᱚᱱᱚᱬᱦᱮ ᱥᱮᱨᱮᱧ ᱞᱮᱠᱟ ᱵᱚᱞᱮ᱾ ᱟᱪᱪᱷᱟ, ᱟᱪᱪᱷᱟ᱾ ᱦᱮᱸ, ᱟᱫᱚ ᱚᱱᱟ ᱞᱮᱠᱟ ᱵᱚᱞᱮ ᱱᱚᱣᱟ ᱦᱚᱸ ᱟᱹᱰᱤ ᱢᱚᱡᱽ ᱡᱤᱱᱤᱥ ᱠᱟᱱ ᱜᱮᱛᱟᱵᱚᱱᱟ ᱱᱚᱣᱟ ᱦᱚᱸ, ᱚᱱᱟ ᱪᱮᱛᱟᱱ ᱨᱮ᱾ ᱟᱫᱚ ᱟᱭᱢᱟ ᱮᱞᱵᱟᱢ ᱠᱚᱢᱟ ᱢᱮᱱᱟᱜ ᱤᱧ ᱧᱮᱞᱮᱫ ᱜᱮ, ᱢᱟᱱᱮ ᱞᱟᱜᱽᱵᱷᱟᱜᱽ ᱟᱢᱟᱜ ᱥᱮᱨᱮᱧ ᱯᱟᱥᱮᱱ 100-150 ᱠᱷᱚᱡ ᱫᱚ ᱠᱚᱢ ᱵᱟᱝ ᱦᱩᱭᱩᱜᱼᱟ ᱩᱱ ᱥᱚᱢᱚᱭ ᱨᱮᱱᱟᱜ᱾ ᱚᱱᱟᱨᱮ ᱢᱤᱫᱴᱮᱱ ᱢᱟᱨᱠᱷᱟ ᱨᱩᱢᱟᱹᱞ ᱧᱩᱛᱩᱢ ᱛᱮ ᱡᱟᱦᱟᱸ ᱜᱮᱯᱮ ᱢᱟᱱᱮ ᱛᱟᱦᱮᱸ ᱞᱮᱱ, ᱟᱹᱰᱤ ᱢᱟᱱᱮ ᱧᱩᱛᱩᱢ ᱞᱮᱱᱟ ᱚᱱᱟ ᱥᱚᱢᱚᱭ ᱨᱮ, ᱥᱮ ᱱᱤᱛ ᱦᱚᱸ ᱠᱚ ᱦᱚᱲ ᱠᱚ ᱯᱟᱸᱡᱟᱭᱮᱫᱟ ᱥᱮ ᱟᱸᱡᱚᱢ ᱥᱟᱱᱟᱭᱮᱫ ᱠᱚᱣᱟ᱾ ᱟᱫᱚ ᱱᱚᱣᱟ ᱢᱟᱨᱠᱷᱟ ᱨᱩᱢᱟᱹᱞ ᱨᱮᱱᱟᱜ ᱛᱷᱚᱲᱟ ᱜᱟᱱ ᱢᱟᱱᱮ ᱞᱟᱹᱭ ᱥᱚᱫᱚᱨ ᱛᱟᱵᱚᱱ ᱢᱮ᱾ ᱢᱟᱱᱮ ᱪᱮᱫ ᱟᱭᱢᱟ ᱜᱤᱫᱽᱨᱟᱹ ᱵᱟᱠᱚ ᱵᱩᱡᱽ ᱛᱟᱵᱚᱱᱟ ᱢᱟᱨᱠᱷᱟ ᱨᱩᱢᱟᱹᱞ ᱫᱚ ᱪᱮᱫ? ᱨᱩᱢᱟᱹᱞ ᱫᱚ ᱦᱚᱭᱛᱳ ᱠᱚ ᱵᱩᱡᱽ ᱨᱮᱦᱚᱸ, ᱢᱮᱱᱠᱷᱟᱱ ᱢᱟᱨᱠᱷᱟ ᱫᱚ ᱪᱮᱫ? ᱦᱮᱸ, ᱟᱫᱚ ᱢᱟᱨᱠᱷᱟ ᱨᱩᱢᱟᱞ ᱱᱚᱣᱟ ᱠᱚᱫᱚ ᱧᱩᱛᱩᱢᱤᱧ ᱫᱚᱦᱚ ᱞᱮᱫᱟ ᱵᱚᱞᱮ᱾ ᱟᱪᱪᱷᱟ᱾ ᱱᱚᱣᱟ ᱫᱚ ᱟᱹᱰᱤ ᱢᱟᱨᱟᱝ, ᱢᱟᱱᱮ ᱵᱟᱠᱚ ᱢᱮᱱᱟ, ᱠᱩᱲᱤ ᱠᱚᱲᱟ ᱠᱚᱣᱟᱜ ᱟᱹᱰᱤ ᱢᱟᱨᱟᱝ ᱱᱚᱣᱟ ᱫᱚ ᱱᱤᱥᱟᱱᱟ ᱠᱟᱱᱟ᱾ ᱟᱪᱪᱷᱟ, ᱟᱪᱪᱷᱟ, ᱟᱪᱪᱷᱟ᱾ ᱯᱟᱹᱦᱤᱞ ᱡᱩᱜᱽ ᱨᱮ, ᱦᱮᱸ, ᱦᱮᱸ, ᱦᱮᱸ᱾ ᱯᱟᱹᱦᱤᱞ ᱡᱩᱜᱽ ᱨᱮᱫᱚ ᱪᱮᱫ ᱦᱚᱸ ᱵᱟᱝ ᱠᱟᱱᱟ, ᱫᱩᱞᱟᱹᱲᱮᱢ ᱦᱟᱹᱴᱤᱧ ᱠᱷᱟᱡ, ᱟᱪᱪᱷᱟ᱾ ᱫᱩᱞᱟᱹᱲᱮᱢ ᱦᱟᱹᱴᱤᱧ ᱠᱷᱟᱡ ᱪᱮᱫ ᱛᱮᱢ ᱦᱟᱹᱴᱤᱧᱟ? ᱦᱮᱸ, ᱱᱮᱛᱟᱨ ᱡᱩᱜᱽ ᱫᱚ ᱦᱟᱱᱟ ᱱᱚᱣᱟ ᱠᱚᱛᱮ ᱪᱮᱫ ᱪᱚ ᱜᱤᱯᱷᱴ ᱮ ᱠᱤᱨᱤᱧ ᱟᱫᱮᱭᱟ, ᱱᱩᱱ ᱢᱟᱨᱟᱝ ᱜᱟᱱ ᱦᱟᱱᱟ ᱱᱚᱣᱟ ᱠᱚ ᱤᱭᱟᱹ ᱠᱟᱛᱮ ᱮᱢᱟ ᱫᱮᱭᱟ᱾ ᱮᱢᱟ ᱫᱮᱭᱟ᱾ ᱦᱮᱸ, ᱟᱪᱪᱷᱟ, ᱟᱪᱪᱷᱟ᱾ ᱪᱮᱫ ᱪᱩᱲᱤᱫᱟᱨ ᱠᱚ ᱮᱢᱟ, ᱚᱱᱮ ᱠᱤᱨᱤᱧ ᱟᱫᱮᱭᱟ, ᱚᱱᱟ ᱠᱚ ᱮᱢᱟᱭᱟ᱾ ᱦᱮᱸ, ᱢᱮᱱᱠᱷᱟᱱ ᱟᱨ ᱤᱱᱟᱹ ᱠᱟᱛᱮ ᱟᱨ ᱪᱮᱫ ᱠᱚᱪᱚᱭ ᱰᱤᱢᱟᱱᱰᱟ, ᱚᱠᱟ ᱫᱚ ᱢᱮᱱᱟ, "ᱤᱧ ᱫᱚ ᱡᱟᱦᱟᱱᱟᱜ ᱢᱟᱞᱟ ᱠᱤᱨᱤᱧᱟᱹᱧ ᱢᱮ", ᱦᱟᱱᱟ ᱱᱚᱣᱟ, ᱩᱱᱤᱭᱟᱜ ᱢᱚᱱᱮ ᱯᱩᱨᱟᱹᱣ ᱞᱟᱹᱜᱤᱫ᱾ ᱦᱮᱸ ᱜᱮ, ᱦᱮᱸ ᱜᱮ᱾ ᱛᱚᱵᱮ ᱫᱚ ᱩᱱᱤ ᱫᱚ ᱩᱱ ᱡᱚᱠᱷᱟᱡ ᱮ ᱢᱮᱱᱟ, ᱦᱮᱸ, ᱛᱚᱵᱮ ᱟᱹᱱᱤᱡ ᱜᱮ ᱩᱱᱤ ᱫᱩᱞᱟᱹᱲ ᱮ ᱚᱱᱩᱵᱷᱚᱵᱟ᱾ ᱟᱪᱪᱷᱟ, ᱟᱪᱪᱷᱟ᱾ ᱦᱮᱸ, ᱢᱮᱱᱠᱷᱟᱱ ᱩᱱ ᱡᱚᱠᱷᱟᱡ ᱡᱩᱜᱽ ᱫᱚ ᱚᱱᱟ ᱫᱚ ᱵᱟᱝ ᱛᱟᱦᱮᱸ ᱠᱟᱱᱟ᱾ ᱩᱱ ᱡᱚᱠᱷᱟᱡ ᱫᱚ ᱡᱚᱛᱚ ᱜᱮ ᱞᱮᱞᱦᱟ ᱫᱩᱸᱫᱷᱤ ᱦᱚᱲ, ᱦᱮᱸ, ᱦᱮᱸ᱾ ᱩᱱᱟᱹᱜ ᱵᱟᱝ, ᱡᱚᱛᱚ ᱜᱮ ᱱᱚᱜᱼᱚ ᱱᱚᱝᱠᱟ ᱟᱛᱳ ᱠᱷᱚᱱ ᱦᱟᱨᱟ, ᱯᱟᱲᱦᱟᱣ ᱞᱮᱠᱷᱟ ᱫᱚ ᱟᱹᱰᱤ ᱠᱚᱢ ᱠᱚ ᱛᱟᱦᱮᱸ ᱠᱟᱱᱟ᱾ ᱢᱮᱱᱠᱷᱟᱱ ᱫᱩᱞᱟᱹᱲ ᱫᱚ ᱟᱹᱰᱤ ᱠᱷᱟᱹᱴᱤ ᱫᱩᱞᱟᱹᱲ ᱛᱟᱦᱮᱸ ᱠᱟᱱᱟ᱾ ᱟᱪᱪᱷᱟ᱾ ᱟᱹᱰᱤ ᱫᱤᱱ ᱫᱚ ᱥᱟᱫᱟ ᱨᱩᱢᱟᱞ᱾ ᱟᱪᱪᱷᱟ, ᱦᱮᱸ᱾ ᱡᱟᱦᱟᱸᱭ ᱜᱮ ᱡᱩᱫᱤ ᱪᱟᱦᱮ ᱟᱢ ᱨᱩᱢᱟᱞ ᱤᱭᱟᱹ ᱠᱟᱛᱮᱢ ᱢᱟᱨᱠᱷᱟ ᱠᱮᱫᱟᱢ, ᱢᱤᱫᱴᱮᱡ ᱢᱟᱨᱠᱷᱟ ᱠᱮᱫᱟᱢ, ᱢᱟᱱᱮ ᱱᱤᱥᱟᱱ᱾ ᱥᱟᱫᱟ, ᱦᱮᱸ, ᱱᱤᱥᱟᱱ᱾ ᱟᱪᱪᱷᱟ, ᱟᱪᱪᱷᱟ᱾ ᱦᱮᱸ, ᱚᱱᱟ ᱨᱮ ᱪᱮᱫ ᱪᱚ ᱟᱡ ᱮ ᱵᱟᱰᱟᱭ, ᱚᱱᱟ ᱜᱮ, ᱛᱤ ᱛᱮ ᱜᱟᱜ, ᱦᱮᱸ, ᱛᱤ ᱛᱮ ᱜᱟᱜ ᱵᱮᱱᱟᱣ ᱠᱟᱛᱮ ᱢᱚᱡᱽ ᱜᱮ᱾ ᱦᱮᱸ, ᱦᱮᱸ, ᱛᱚ ᱚᱱᱟ ᱵᱮᱱᱟᱣ ᱟᱹᱰᱤ ᱢᱮᱦᱱᱚᱛ ᱠᱟᱛᱮ ᱢᱤᱫ ᱦᱟᱯᱛᱟ ᱜᱟᱱᱮ ᱵᱮᱱᱟᱣᱟ᱾ ᱟᱪᱪᱷᱟ᱾ ᱛᱚᱵᱮ ᱚᱱᱮ ᱟᱡ ᱫᱩᱞᱟᱹᱲᱤᱭᱟᱹ ᱢᱤᱫᱴᱮᱡ ᱚᱠᱚᱭ ᱫᱩᱞᱟᱹᱲ ᱤᱫᱤ ᱠᱟᱱ ᱜᱟᱛᱮ ᱠᱩᱲᱤ, ᱟᱪᱪᱷᱟ, ᱮᱢᱟᱭᱟ᱾ ᱮᱢᱟᱭᱟ᱾ ᱟᱫᱚ ᱡᱮ ᱚᱱᱟ ᱮᱢᱟ ᱫᱮᱭᱟ, ᱦᱮᱸ, ᱵᱚᱞᱮ ᱩᱱᱤ ᱫᱚ ᱚᱱᱟ ᱮᱢᱟ ᱫᱮ ᱠᱷᱟᱡ, ᱩᱱᱤ ᱟᱛᱟᱝ ᱠᱮᱫ ᱠᱷᱟᱡ, ᱟᱢ ᱫᱚ ᱵᱩᱡᱷᱟᱹᱣ ᱢᱮ, ᱦᱮᱸ, ᱵᱚᱞᱮ ᱴᱷᱤᱠ ᱜᱮ ᱫᱩᱞᱟᱹᱲ ᱫᱤᱧᱟ ᱱᱩᱭ ᱫᱚ ᱵᱚᱞᱮ᱾ ᱟᱪᱪᱷᱟ᱾ ᱛᱤᱱᱟᱹᱜ ᱢᱮᱦᱱᱚᱛ ᱠᱟᱛᱮ ᱩᱱᱤ ᱧᱟᱢᱮ ᱠᱟᱱᱟ ᱵᱚᱞᱮ, ᱦᱮᱸ᱾ ᱟᱪᱪᱷᱟ, ᱟᱪᱪᱷᱟ, ᱦᱮᱸ, ᱟᱪᱪᱷᱟ᱾ ᱚᱱᱮ ᱚᱱᱠᱟ ᱠᱟᱛᱮ᱾ ᱦᱮᱸ, ᱤᱱᱟᱹ ᱠᱟᱛᱮ ᱛᱟᱭᱚᱢ ᱛᱮᱫᱚ ᱢᱟᱱ ᱞᱤᱭᱟ ᱚᱱᱟ ᱥᱮᱫᱟᱭ ᱡᱩᱜᱽ ᱨᱮᱭᱟᱜ ᱚᱱᱟ ᱫᱚ ᱠᱟᱱᱟ᱾ ᱦᱮᱸ ᱜᱮ, ᱟᱫᱚ ᱚᱱᱟ ᱜᱮ ᱟᱹᱰᱤ ᱛᱮ ᱟᱹᱰᱤ ᱢᱟᱨᱟᱝ ᱫᱩᱞᱟᱹᱲ ᱛᱮ ᱮᱢᱟ ᱫᱮᱭᱟ, ᱟᱛᱟᱝ ᱠᱮᱫ ᱠᱷᱟᱡ ᱩᱱᱤ ᱮᱠᱫᱚᱢ ᱩᱱᱤ ᱫᱚ ᱵᱚᱞᱮ ᱢᱚᱡᱽ ᱜᱮ ᱟᱹᱰᱤ ᱨᱟᱹᱥᱠᱟᱹᱭ ᱵᱩᱡᱷᱟᱹᱣ ᱮᱱᱟ, ᱥᱮ ᱤᱧ ᱫᱚ ᱠᱷᱟᱹᱴᱤ ᱫᱩᱞᱟᱹᱲ ᱫᱤᱧ ᱠᱟᱱᱟ᱾ ᱟᱪᱪᱷᱟ, ᱟᱪᱪᱷᱟ᱾ ᱦᱮᱸ, ᱟᱨ ᱱᱚᱜᱼᱚ ᱱᱚᱝᱠᱟ ᱛᱮᱜᱮ ᱠᱚ ᱮᱯᱮᱢ ᱠᱟᱱ ᱛᱟᱦᱮᱸᱫ᱾ ᱟᱫᱚ ᱢᱟᱨᱠᱷᱟ ᱨᱩᱢᱟᱞ, ᱚᱱᱟ ᱫᱚ ᱢᱤᱫᱴᱮᱡ ᱫᱩᱞᱟᱹᱲ ᱨᱮᱭᱟᱜ ᱢᱤᱫᱴᱮᱡ ᱟᱹᱰᱤ ᱢᱟᱨᱟᱝ ᱥᱚᱝᱠᱮᱛ ᱤᱭᱟᱹ ᱠᱟᱱᱟ ᱚᱱᱟ ᱫᱚ᱾ ᱦᱮᱸ, ᱚᱱᱟ ᱫᱚ ᱵᱚᱞᱮ, ᱦᱮᱸ, ᱱᱤᱥᱟᱱ ᱛᱟᱦᱮᱸ ᱠᱟᱱᱟ ᱚᱱᱟ ᱫᱚ᱾ ᱵᱚᱞᱮ ᱱᱚᱣᱟ ᱮᱢᱟᱭ ᱠᱷᱟᱡ ᱥᱮ ᱱᱚᱝᱠᱟ ᱱᱚᱝᱠᱟ, ᱚᱱᱟᱜᱮ ᱢᱟᱨᱠᱷᱟ ᱨᱩᱢᱟᱞ᱾ ᱟᱪᱪᱷᱟ, ᱟᱪᱪᱷᱟ᱾ ᱱᱟᱦᱟᱜ ᱡᱩᱜᱽ ᱫᱚ ᱚᱱᱟ ᱫᱚ ᱵᱟᱠᱚ ᱵᱩᱡᱷᱟᱹᱣᱟ, ᱵᱟᱠᱚ ᱵᱩᱡᱷᱟᱹᱣᱟ᱾ ᱦᱮᱸ ᱜᱮ, ᱦᱳᱭ, ᱦᱳᱭ᱾ ᱦᱮᱸ᱾ ᱦᱮᱸ ᱜᱮ, ᱦᱮᱸ᱾ ᱟᱫᱚ ᱡᱟᱭᱦᱳᱠ, ᱚᱱᱟ ᱠᱚᱜᱮ ᱠᱩᱞᱤ ᱵᱩᱡᱷᱟᱹᱣ᱾ ᱟᱫᱚ ᱤᱧ ᱟᱥᱚᱜ ᱠᱟᱹᱱᱟᱹᱧ ᱟᱢ ᱴᱷᱮᱱ ᱵᱚᱞᱮ ᱱᱚᱣᱟ ᱠᱚ ᱥᱮᱨᱮᱧ ᱟᱢ ᱱᱚᱝᱠᱟ ᱡᱮ ᱵᱟᱢ ᱦᱩᱫᱤᱥ ᱮᱫᱟ ᱵᱚᱞᱮ ᱯᱷᱤᱨ ᱛᱮ ᱟᱨᱦᱚᱸ ᱱᱟᱣᱟ ᱡᱩᱜᱽ ᱞᱮᱠᱟᱛᱮ ᱱᱚᱣᱟ ᱠᱚ ᱥᱮᱨᱮᱧ ᱜᱮ ᱦᱚᱭᱛᱳ ᱟᱨᱦᱚᱸ ᱨᱩ ᱨᱟᱦᱟ ᱛᱮ ᱟᱨᱦᱚᱸ ᱢᱚᱡᱽ ᱱᱟᱯᱟᱭ ᱛᱮ, ᱡᱮᱢᱚᱱ ᱥᱟᱶᱛᱟ ᱨᱮ ᱩᱱᱟᱹᱜ ᱜᱮ ᱢᱮᱱᱟᱜᱼᱟ, ᱱᱤᱛ ᱦᱚᱸ ᱟᱵᱚᱣᱟᱜ ᱢᱟᱱᱮ ᱡᱤᱞ ᱡᱟᱝ ᱨᱮ ᱵᱷᱤᱡᱟᱹᱣ ᱟᱠᱟᱱᱟ ᱡᱚᱠᱷᱚᱱ, ᱦᱮᱸ, ᱟᱫᱚ ᱟᱨ ᱢᱤᱫ ᱫᱚᱢ ᱛᱮ ᱨᱤᱢᱤᱠᱥ ᱞᱮᱠᱟᱛᱮ ᱵᱮᱱᱟᱣ ᱟᱹᱜᱩ ᱥᱚᱫᱚᱨ ᱞᱮᱠᱷᱟᱱ ᱵᱟᱝ ᱡᱩᱛᱩᱜᱼᱟ? ᱦᱮᱸ, ᱟᱹᱰᱤ ᱡᱩᱛᱩᱜ ᱜᱮᱭᱟ᱾ ᱟᱫᱚ ᱱᱚᱣᱟ ᱠᱚ ᱞᱟᱹᱜᱤᱫ ᱫᱚ ᱟᱯᱮ ᱡᱚᱛᱚ ᱠᱚᱣᱟᱜ ᱜᱚᱲᱚᱧ ᱠᱷᱚᱡᱟ᱾ ᱟᱪᱪᱷᱟ᱾ ᱟᱨ ᱜᱚᱲᱚᱣᱟᱹᱧ ᱠᱷᱟᱡ ᱯᱮ ᱱᱤᱛ ᱦᱚᱸ ᱵᱚᱞᱮ, ᱦᱮᱸ, ᱡᱮ ᱠᱮ ᱤᱧ ᱢᱚᱛᱚ ᱫᱚ ᱵᱟᱝ, ᱟᱨᱦᱚᱸ ᱦᱮᱱᱟᱜ ᱠᱚ ᱛᱟᱵᱚᱱᱟ, ᱟᱵᱚᱨᱮᱱ ᱟᱹᱰᱤ ᱩᱛᱟᱹᱨ ᱜᱟᱹᱠᱷᱩᱲᱤᱭᱟᱹ ᱦᱮᱱᱟᱜ ᱠᱚ ᱛᱟᱵᱚᱱᱟ, ᱟᱹᱰᱤ ᱩᱛᱟᱹᱨ, ᱢᱮᱱᱠᱷᱟᱱ ᱱᱤᱛᱚᱜ ᱥᱚᱢᱚᱭ ᱵᱟᱠᱚ ᱧᱟᱢ ᱮᱫᱟ᱾ ᱦᱮᱸ ᱜᱮ᱾ ᱟᱨ ᱱᱟᱦᱟᱜ ᱡᱩᱜᱽ ᱨᱮ ᱪᱮᱫ ᱞᱮᱠᱟᱜ ᱠᱟᱱᱟ, ᱮᱠᱷᱚᱱ ᱢᱚᱰᱟᱨᱱ ᱜᱤᱫᱽᱨᱟᱹ ᱠᱚ ᱦᱩᱭᱩᱜ ᱠᱟᱱ ᱛᱟᱵᱚᱱ ᱛᱚ, ᱦᱮᱸ, ᱦᱮᱸ᱾ ᱚᱱᱟᱛᱮ ᱡᱟᱹᱥᱛᱤ ᱠᱟᱭᱛᱮ ᱢᱚᱰᱟᱨᱱ ᱨᱮᱭᱟᱜ ᱠᱚ ᱪᱮᱫ ᱮᱫᱟ᱾ ᱦᱮᱸ᱾ ᱚᱱᱛᱮ ᱜᱮ ᱛᱩᱢᱫᱟᱜ ᱴᱟᱢᱟᱠ ᱛᱤᱨᱭᱳ ᱦᱚᱸ ᱟᱛᱳ ᱨᱮᱠᱚ ᱦᱤᱲᱤᱧ ᱠᱮᱫᱟ᱾ ᱦᱳᱭ, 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 ᱦᱳᱭ᱾ ᱠᱟᱹᱴᱤᱡ ᱠᱷᱚᱡ ᱠᱚ ᱯᱟᱲᱦᱟᱣ ᱦᱚᱪᱚᱭᱮᱫ ᱠᱚᱣᱟ, ᱦᱳᱥᱴᱮᱞ ᱨᱮᱠᱚ ᱛᱟᱦᱮᱱ ᱠᱟᱱᱟ, ᱟᱵᱚᱣᱟᱜ ᱨᱤᱛᱤ ᱨᱮᱣᱟᱡᱽ ᱫᱚ ᱵᱟᱠᱚ ᱵᱩᱡᱷᱟᱹᱣ ᱧᱟᱢ ᱮᱫᱟ᱾ ᱵᱟᱝ ᱫᱚ ᱛᱩᱢᱫᱟᱜ ᱨᱩ ᱜᱮ ᱠᱚᱲᱟ ᱠᱚ ᱵᱟᱲᱟᱭᱟ, ᱵᱟᱝ ᱫᱚ ᱠᱩᱲᱤ ᱦᱚᱸ ᱥᱚᱨᱦᱟᱭ ᱮᱱᱮᱡ ᱠᱚ ᱵᱟᱲᱟᱭᱟ᱾ ᱮᱠᱫᱚᱢ, ᱟᱫᱚ ᱪᱮᱫ, ᱚᱠᱚᱭᱟᱜ ᱠᱮᱥᱮᱴ ᱠᱚ ᱧᱟᱢ ᱮᱫᱟ? ᱡᱟᱹᱥᱛᱤ ᱠᱷᱚᱡ ᱡᱟᱹᱥᱛᱤ ᱠᱮᱥᱮᱴ ᱢᱚᱰᱟᱨᱱ ᱠᱚ ᱧᱟᱢ ᱮᱫᱟ, ᱵᱟᱦᱨᱮ ᱠᱷᱚᱡ ᱦᱤᱡᱩᱜ ᱠᱟᱱᱟ᱾ ᱟᱫᱚ ᱢᱚᱰᱟᱨᱱ ᱪᱮᱛᱟᱱ ᱨᱮ ᱡᱟ ᱠᱚ ᱪᱮᱫ ᱮᱫᱟ, ᱚᱱᱟ ᱜᱮᱠᱚ ᱰᱟᱱᱥ ᱮᱫᱟ, ᱚᱱᱟ ᱜᱮ ᱪᱤᱠᱟᱹᱜᱼᱟ᱾ ᱢᱮᱱᱠᱷᱟᱱ ᱟᱵᱚ ᱥᱮᱫ ᱠᱷᱚᱱ ᱱᱩᱱᱟᱹᱜ ᱵᱟᱵᱚᱱ ᱥᱟᱯᱞᱟᱭ ᱫᱟᱲᱮᱭᱟᱜ ᱠᱟᱱᱟ, ᱵᱟᱵᱚᱱ ᱮᱢ ᱫᱟᱲᱮᱭᱟᱜ ᱠᱟᱱᱟ᱾ ᱟᱵᱚᱣᱟᱜ ᱴᱨᱮᱰᱤᱥᱚᱱᱟᱞ ᱛᱮ ᱡᱩᱫᱤ ᱵᱚᱱ ᱯᱮᱨᱮᱡ ᱞᱮᱠᱷᱟᱱ, ᱴᱨᱮᱰᱤᱥᱚᱱᱟᱞ ᱛᱮᱵᱚᱱ ᱯᱮᱨᱮᱡ ᱞᱮᱠᱷᱟᱱ ᱱᱤᱛᱚᱜ ᱛᱚ ᱩᱱᱠᱩ ᱱᱤᱭᱟᱹ ᱠᱚ ᱡᱤᱱᱤᱥ ᱜᱮᱠᱚ ᱪᱮᱫᱟ᱾ ᱟᱨ ᱱᱚᱜᱼᱚ ᱱᱚᱣᱟ ᱠᱚᱠᱚ ᱞᱟᱦᱟᱭᱟ ᱱᱤᱡ᱾ ᱟᱫᱚ ᱚᱱᱟ ᱠᱚ ᱡᱤᱱᱤᱥ ᱱᱤᱛᱚᱜ ᱵᱟᱠᱚ ᱧᱟᱢᱮᱫ ᱛᱮ, ᱡᱮᱭᱥᱮ ᱟᱫᱷᱤᱠᱛᱟᱨ ᱠᱚ ᱧᱟᱢ ᱮᱫᱟ, ᱢᱚᱰᱟᱨᱱ ᱠᱚ ᱧᱟᱢ ᱮᱫᱟ, ᱚᱱᱛᱮ ᱠᱚ ᱴᱟᱱᱟᱜ ᱠᱟᱱᱟ᱾ ᱟᱨ ᱚᱱᱟᱛᱮ ᱚᱱᱟ ᱠᱚ ᱥᱮᱨᱮᱧ ᱜᱮ ᱰᱟᱱᱥ ᱚᱱᱟ ᱠᱚ ᱞᱟᱦᱟᱭᱮᱫᱟ᱾ ᱦᱮᱸ, ᱚᱱᱟ ᱠᱚ ᱞᱟᱦᱟ ᱦᱚᱸ ᱴᱷᱤᱠ ᱜᱮᱭᱟ, ᱡᱟᱭᱦᱳᱠ, ᱢᱮᱱᱠᱷᱟᱱ ᱟᱯᱱᱟᱨᱟᱜ ᱥᱟᱵ ᱫᱚᱦᱚ ᱠᱟᱛᱮ ᱵᱚᱞᱮ᱾ ᱟᱫᱚ ᱱᱤᱛᱚᱜ ᱟᱵᱚ ᱚᱱᱟ ᱡᱟᱭᱜᱟ ᱨᱮᱵᱚᱱ ᱥᱮᱴᱮᱨᱚᱜ ᱠᱷᱟᱡ ᱱᱤᱛᱚᱜ ᱡᱮ ᱡᱚᱛᱚ ᱠᱚᱛᱮ ᱵᱚᱱ ᱠᱩᱨᱩᱢᱩᱴᱩᱭ ᱢᱟ, ᱡᱮ ᱟᱵᱚᱣᱟᱜ ᱴᱨᱮᱰᱤᱥᱚᱱ ᱨᱮᱵᱚᱱ ᱦᱤᱡᱩᱜ ᱢᱟ, ᱛᱩᱢᱫᱟᱜ ᱴᱟᱢᱟᱠ ᱛᱤᱨᱭᱳ ᱵᱟᱱᱟᱢ ᱥᱮᱫᱟᱭ ᱪᱮᱫ ᱞᱮᱠᱟ ᱛᱟᱦᱮᱸ ᱠᱟᱱ ᱢᱚᱡᱽ ᱜᱮ᱾ ᱟᱵᱚ ᱱᱤᱛ ᱠᱚ ᱜᱤᱫᱽᱨᱟᱹ ᱵᱚᱱ ᱩᱫᱩᱜ ᱟᱠᱚ ᱠᱷᱟᱡ, ᱤᱱᱟᱹ ᱠᱟᱛᱮ ᱛᱚ ᱱᱤᱛ ᱚᱱᱟ ᱜᱤᱫᱽᱨᱟᱹ ᱵᱚᱱ ᱩᱫᱩᱜ ᱟᱠᱚ ᱠᱷᱟᱡ ᱛᱚ ᱩᱱᱠᱩ ᱡᱟᱹᱨᱩᱲ ᱠᱚ ᱯᱟᱸᱡᱟᱭᱟ ᱱᱚᱣᱟ ᱨᱮ᱾ ᱟᱫᱚ ᱱᱚᱣᱟ ᱫᱚ ᱮᱥᱠᱟᱨ ᱫᱚ ᱤᱧ ᱵᱟᱹᱧ ᱫᱟᱲᱮᱭᱟᱜᱼᱟ, ᱱᱤᱛ ᱟᱨ ᱢᱤᱫ ᱡᱩᱴ ᱞᱮᱱ ᱠᱷᱟᱡ ᱵᱚᱱ ᱱᱚᱜᱼᱚ ᱱᱚᱝᱠᱟ ᱡᱚᱛᱚ ᱠᱚ ᱢᱤᱞᱟᱹᱣ ᱠᱟᱛᱮ᱾ ᱟᱨ ᱤᱧ ᱟᱥᱚᱜ ᱠᱟᱱᱟ ᱡᱚᱛᱚ ᱟᱵᱚ ᱦᱚᱲ ᱦᱚᱯᱚᱱ ᱴᱷᱮᱡ ᱠᱷᱚᱡ ᱡᱮ ᱟᱵᱚᱣᱟᱜ ᱴᱨᱮᱰᱤᱥᱚᱱ ᱵᱚᱱ ᱫᱚᱦᱚᱭ ᱛᱟᱵᱚᱱ, ᱟᱵᱚᱱᱟᱜ ᱴᱨᱮᱰᱤᱥᱚᱱᱟᱞ ᱪᱮᱛᱟᱱ ᱨᱮ ᱡᱚᱛᱚ ᱵᱚᱱ ᱠᱟᱹᱢᱤ, ᱟᱨ ᱚᱱᱠᱟ ᱛᱮ ᱡᱮ ᱟᱵᱚ ᱞᱟᱦᱟ ᱫᱟᱲᱮᱭᱟᱜ ᱟᱵᱚᱣᱟᱜ ᱥᱚᱢᱟᱡᱽ ᱨᱮᱭᱟᱜ᱾ ᱦᱮᱸ, ᱵᱟᱝ, ᱥᱟᱹᱨᱤ ᱜᱮ, ᱚᱱᱟ ᱫᱚ ᱦᱮᱸ ᱜᱮ, ᱚᱱᱟ ᱡᱮᱢᱚᱱ ᱫᱟᱲᱮ ᱦᱩᱭᱩᱜ ᱛᱟᱵᱚᱱ ᱢᱟ᱾ ᱤᱥᱠᱮ ᱵᱟᱫ ᱢᱩᱪᱟᱹᱫ ᱠᱟᱛᱷᱟ, ᱚᱱᱟ ᱫᱚ ᱦᱩᱭᱩᱜ ᱠᱟᱱᱟ ᱥᱟᱶᱛᱟ ᱞᱮᱠᱟᱛᱮ ᱱᱤᱛᱚᱜ ᱟᱢ ᱢᱟᱱᱮ ᱱᱟᱦᱟᱜ ᱡᱩᱜᱽ ᱨᱮᱱ ᱥᱮ ᱱᱤᱛᱚᱜ ᱡᱩᱜᱽ ᱞᱮᱠᱟᱛᱮ ᱟᱨ ᱪᱮᱫ ᱥᱟᱸᱫᱮᱥᱮᱢ ᱮᱢ ᱛᱟᱵᱚᱱᱟ, ᱱᱚᱣᱟ ᱠᱚ ᱢᱟᱱᱮ ᱥᱟᱶᱛᱟ ᱨᱮ ᱪᱮᱫ ᱥᱟᱸᱫᱮᱥᱮᱢ ᱮᱢ ᱛᱟᱵᱚᱱᱟ ᱱᱚᱝᱠᱟ ᱱᱤᱛᱚᱜ? ᱱᱚᱣᱟ ᱫᱚ ᱱᱤᱭᱟᱹ ᱜᱮ ᱥᱟᱸᱫᱮᱥᱤᱧ ᱮᱢᱟ ᱟᱵᱚ ᱫᱤᱥᱚᱢ ᱵᱚᱭᱦᱟ, ᱟᱵᱚ ᱦᱚᱲ ᱠᱚ ᱦᱚᱯᱚᱱ ᱠᱚ ᱞᱟᱹᱜᱤᱫ ᱛᱮ, ᱡᱮ ᱠᱮ ᱢᱟ ᱟᱵᱚ ᱡᱚᱛᱚ ᱠᱚ ᱟᱨᱦᱚᱸ ᱵᱚᱱ ᱛᱤᱸᱜᱩ ᱫᱟᱨᱟᱢ ᱢᱟ ᱟᱵᱚᱣᱟᱜ ᱥᱚᱢᱟᱡᱽ, ᱟᱵᱚᱣᱟᱜ ᱴᱨᱮᱰᱤᱥᱚᱱᱟᱞ, ᱟᱵᱚᱣᱟᱜ ᱢᱤᱢᱤᱫ ᱞᱮᱠᱟᱱ ᱞᱮᱠ ᱞᱮᱠᱪᱟᱨ, ᱮᱱᱮᱡ ᱥᱮᱨᱮᱧ, ᱡᱚᱛᱚᱣᱟᱜ ᱡᱮᱢᱚᱱ ᱵᱚᱱ ᱨᱚᱯᱷᱟ ᱫᱚᱦᱚᱭ ᱛᱟᱵᱚᱱ᱾ ᱟᱨ ᱤᱱᱟᱹ ᱠᱟᱛᱮ ᱢᱚᱡᱽ ᱜᱮ ᱚᱱᱠᱟ ᱥᱮᱫᱟᱭ ᱞᱮᱠᱟ ᱜᱮᱵᱚᱱ ᱟᱹᱜᱩ ᱨᱩᱣᱟᱹᱲ᱾ ᱟᱨ ᱚᱠᱟ ᱚᱠᱟ ᱵᱟᱹᱲᱤᱡ ᱟᱠᱟᱱ ᱱᱤᱛᱚᱜ ᱥᱮ ᱚᱠᱟ ᱥᱟᱭᱤᱰ ᱵᱚᱱ ᱪᱟᱞᱟᱜ ᱠᱟᱱ ᱡᱟᱦᱟᱸᱴᱟᱜ ᱨᱮᱜᱮ, ᱚᱱᱟ ᱠᱷᱚᱡ ᱛᱷᱚᱲᱟ ᱵᱚᱱ ᱵᱟᱧᱪᱟᱣ ᱠᱟᱛᱮ ᱵᱚᱱ ᱛᱟᱦᱮᱱ᱾ ᱟᱨ ᱫᱤᱥᱚᱢ ᱦᱚᱲ ᱴᱷᱮᱱ ᱱᱤᱭᱟᱹ ᱜᱤᱧ ᱱᱮᱦᱚᱨᱚᱜᱼᱟ ᱡᱮ ᱠᱮ ᱟᱵᱚ ᱡᱚᱛᱚ ᱫᱮ ᱢᱤᱫ ᱢᱚᱛ ᱠᱟᱛᱮ ᱥᱚᱢᱟᱡᱽ ᱞᱟᱹᱜᱤᱫ ᱛᱮᱵᱚᱱ ᱠᱟᱹᱢᱤᱭᱟ᱾ ᱟᱨ ᱤᱧ ᱦᱚᱸ ᱥᱚᱢᱟᱡᱽ ᱞᱟᱹᱜᱤᱫ ᱛᱮ ᱱᱤᱛ ᱦᱚᱸ ᱦᱤᱱᱟᱹᱧ ᱜᱮᱭᱟ, ᱠᱟᱹᱢᱤᱭᱟᱹᱧ ᱛᱤᱱᱟᱹᱜ ᱤᱧ ᱫᱟᱲᱮᱭᱟᱜᱼᱟ᱾ ᱢᱮᱱᱠᱷᱟᱱ ᱟᱯᱮ ᱡᱚᱛᱚ ᱦᱚᱲᱟᱜ ᱜᱚᱲᱚ ᱜᱚᱯᱚᱲᱚ ᱫᱚᱨᱠᱟᱨ᱾ ᱟᱨ ᱡᱚᱛᱚ ᱠᱚᱛᱮ ᱫᱮᱱ ᱟᱵᱚᱣᱟᱜ ᱥᱚᱢᱟᱡᱽ ᱵᱚᱱ ᱵᱟᱧᱪᱟᱣᱟ, ᱟᱵᱚᱣᱟᱜ ᱴᱨᱮᱰᱤᱥᱚᱱ ᱵᱚᱱ ᱫᱚᱦᱚᱭᱟ, ᱟᱵᱚᱣᱟᱜ ᱮᱱᱮᱡ ᱥᱮᱨᱮᱧ ᱡᱚᱛᱚ ᱜᱮᱵᱚᱱ ᱨᱚᱯᱷᱟ ᱫᱚᱦᱚᱭ ᱛᱟᱵᱚᱱᱟ᱾ ᱧᱮᱞ ᱠᱮᱫᱮᱭᱟᱵᱚᱱ ᱛᱮᱦᱮᱧ ᱢᱟᱱᱚᱛᱟᱱ ᱪᱟᱨᱞᱮᱥ ᱴᱩᱰᱩ, ᱩᱱᱤᱭᱟᱜ ᱟᱭᱢᱟ ᱨᱚᱠᱚᱢ ᱠᱟᱛᱷᱟ, ᱟᱭᱢᱟ ᱨᱚᱠᱚᱢ ᱢᱟᱱᱮ ᱵᱩᱡᱷᱟᱹᱣ, ᱟᱵᱚ ᱵᱩᱡᱷᱟᱹᱣ ᱨᱮᱱᱟᱜ ᱮ ᱪᱮᱥᱴᱟ ᱠᱮᱫ ᱵᱚᱱᱟ ᱥᱮ ᱠᱩᱞᱤ ᱠᱮᱫᱮᱭᱟᱵᱚᱱ, ᱞᱟᱹᱭ ᱠᱮᱫᱟᱭ, ᱟᱭᱟᱜ ᱢᱚᱱᱮ ᱨᱮᱱᱟᱜ ᱠᱟᱛᱷᱟᱭ ᱥᱚᱫᱚᱨ ᱠᱮᱫᱟ᱾ ᱟᱨ ᱚᱱᱟ ᱞᱟᱹᱜᱤᱫ ᱩᱱᱤ ᱟᱹᱰᱤ ᱟᱹᱰᱤ ᱡᱚᱦᱟᱨ ᱢᱟᱱᱚᱛᱟᱱ᱾ ᱡᱚᱦᱟᱨ ᱜᱮ᱾ ᱦᱮᱸ, ᱟᱨ ᱟᱢ ᱦᱚᱸ ᱟᱹᱰᱤ ᱡᱤᱭᱟᱹᱲ ᱛᱟᱦᱮᱱ ᱛᱟᱵᱚᱱ ᱢᱮ, ᱱᱚᱝᱠᱟ ᱜᱮ ᱦᱟᱹᱨᱭᱟᱹᱲ ᱛᱟᱦᱮᱱ ᱛᱟᱵᱚᱱ ᱢᱮ, ᱟᱨᱦᱚᱸ ᱥᱟᱶᱛᱟ ᱞᱟᱹᱜᱤᱫ ᱢᱟᱱᱮ ᱱᱚᱝᱠᱟ ᱚᱞ ᱛᱟᱵᱚᱱ ᱢᱮ, ᱡᱮᱢᱚᱱ ᱦᱤᱡᱩᱜ ᱠᱟᱱ ᱡᱟᱦᱟᱸ ᱛᱤᱱᱟᱹᱜ ᱫᱤᱱ ᱥᱟᱶᱛᱟ ᱥᱚᱢᱟᱡᱽ ᱛᱟᱦᱮᱱ ᱛᱟᱵᱚᱱ, ᱡᱮᱢᱚᱱ ᱟᱢᱟᱜ ᱥᱮᱨᱮᱧ ᱱᱚᱝᱠᱟ ᱜᱮ ᱥᱚᱢᱟᱡᱽ ᱨᱮ ᱛᱟᱦᱮᱱ ᱢᱟ ᱡᱮᱢᱚᱱ᱾ ᱦᱮᱸ, ᱡᱟᱹᱨᱩᱲᱤᱧ ᱛᱟᱦᱮᱱᱟ᱾ ᱡᱚᱦᱟᱨ ᱜᱮ᱾